ᱮᱛᱚᱦᱚᱵ ᱥᱮᱨᱮᱧ ᱵᱚᱱ ᱟᱸᱡᱚᱢ ᱠᱮᱫᱟ᱾ ᱟᱫᱚ ᱠᱟᱹᱴᱤᱡ ᱟᱸᱡᱚᱢ ᱨᱮ ᱚᱠᱟ ᱞᱮᱠᱟ ᱪᱚᱝ ᱟᱯ ᱰᱟᱣᱩᱱ ᱮᱫ ᱛᱟᱦᱮᱸᱫ, ᱦᱮᱸ, ᱱᱮᱴᱣᱟᱨᱠ ᱠᱷᱟᱹᱛᱤᱨ ᱛᱮ ᱥᱮ ᱚᱠᱟ ᱞᱮᱠᱟ, ᱚᱠᱚ ᱵᱟᱲᱟᱭ᱾ ᱟᱯ ᱰᱟᱣᱩᱱ ᱟᱸᱡᱚᱢ, ᱦᱮᱸ, ᱦᱮᱸ, ᱦᱮᱸ᱾ ᱱᱮᱴᱣᱟᱨᱠ ᱠᱷᱟᱹᱛᱤᱨ ᱛᱮᱜᱮ ᱯᱟᱥᱮᱡ᱾ ᱦᱮᱸ, ᱴᱷᱤᱠ ᱜᱮ ᱛᱟᱵᱚᱱᱟ᱾ ᱱᱤᱛᱚᱜ ᱫᱚ ᱠᱟᱹᱴᱤᱡ ᱱᱚᱰᱮ ᱠᱟᱹᱴᱤᱡ ᱢᱟ, ᱡᱟᱦᱟᱱᱟᱜ ᱮᱢ ᱞᱟᱹᱭᱮᱫ ᱛᱟᱵᱚᱱᱟ? ᱞᱟᱹᱭ ᱫᱟᱞᱤᱧ ᱡᱮ ᱱᱮᱴᱣᱟᱨᱠ ᱠᱟᱹᱴᱤᱡ ᱰᱤᱥᱴᱟᱨᱵ ᱮᱫ ᱛᱟᱦᱮᱸᱱᱟ᱾ ᱦᱚᱸ, ᱦᱚᱸ, ᱚᱱᱟ ᱫᱚ ᱵᱩᱡᱷᱟᱹᱜ ᱠᱟᱱ ᱜᱮᱭᱟ᱾ ᱟᱪᱪᱷᱟ, ᱮᱛᱚᱦᱚᱵ ᱥᱮᱨᱮᱧ ᱫᱚᱵᱚᱱ ᱟᱸᱡᱚᱢ ᱠᱮᱫᱟ᱾ ᱱᱤᱛᱚᱜ ᱫᱚ ᱥᱟᱨᱦᱟᱣᱱᱟ ᱪᱟᱞ ᱟᱵᱚᱱᱟᱭ ᱱᱤᱨᱚᱧᱡᱚᱱ ᱠᱤᱥᱠᱩ᱾ ᱱᱤᱨᱚᱧᱡᱚᱱ ᱠᱤᱥᱠᱩ᱾ ᱜᱚᱢᱠᱮ, ᱞᱟᱹᱭᱫᱟᱹᱧ ᱥᱟᱨᱦᱟᱣᱱᱟ ᱫᱚ ᱮᱠᱵᱟᱨᱮ ᱢᱩᱪᱟᱹᱫ ᱨᱮᱵᱚᱱ ᱪᱟᱞ ᱦᱚᱪᱚᱭᱮᱭᱟ ᱱᱟᱦᱟᱜ, ᱦᱮᱸ? ᱟᱪᱪᱷᱟ, ᱟᱪᱪᱷᱟ᱾ ᱞᱟᱹᱭᱫᱟᱹᱧ ᱥᱟᱨᱦᱟᱣᱱᱟ ᱫᱚ ᱢᱩᱪᱟᱹᱫ ᱩᱛᱟᱹᱨ ᱨᱮ, ᱮᱠᱵᱟᱨᱮ ᱡᱷᱚᱛᱚ ᱢᱩᱪᱟᱹᱫ ᱨᱮ ᱱᱟᱦᱟᱜ᱾ ᱦᱮᱸ᱾ ᱴᱷᱤᱠ ᱜᱮᱭᱟ, ᱴᱷᱤᱠ ᱜᱮᱭᱟ, ᱢᱟ ᱞᱟᱦᱟ ᱤᱫᱤ ᱛᱟᱵᱚᱱ ᱢᱮ, ᱦᱮᱸ ᱢᱟ᱾ ᱛᱟᱦᱞᱮ ᱵᱚᱱ ᱚᱱᱚᱬᱦᱮ ᱚᱥᱤᱛ ᱵᱚᱨᱚᱱ ᱢᱟᱱᱰᱤ, ᱯᱩᱨᱵᱚ ᱵᱚᱨᱫᱷᱚᱢᱟᱱ, ᱞᱟᱹᱭ ᱟᱵᱚᱱᱟᱭ ᱛᱮᱦᱮᱧᱟᱜ ᱦᱩᱞ᱾ ᱚᱥᱤᱛ ᱵᱚᱨᱚᱱ ᱢᱟᱱᱰᱤ᱾ ᱯᱳᱭᱞᱳ ᱨᱮ ᱟᱹᱰᱤ ᱟᱹᱰᱤ ᱥᱟᱨᱦᱟᱣ ᱤᱧ ᱪᱟᱞᱟᱭ ᱠᱟᱱᱟ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮᱱ ᱠᱩᱨᱩᱢᱩᱴᱩ ᱛᱮᱱᱤᱡ ᱵᱤᱨᱮᱱᱫᱨᱚᱱᱟᱛᱷ ᱢᱩᱨᱢᱩ ᱵᱚᱭᱦᱟ᱾ ᱚᱱᱟ ᱛᱟᱭᱚᱢ ᱛᱮᱦᱮᱧᱟᱜ ᱟᱠᱷᱲᱟ ᱨᱮᱱ ᱯᱟᱨᱥᱮᱛ ᱢᱟᱱᱚᱛᱟᱱ ᱨᱚᱵᱤᱞᱟᱞ ᱴᱩᱰᱩ ᱜᱚᱢᱠᱮ ᱫᱚ ᱤᱧᱟᱹᱜ ᱚᱛ ᱡᱟᱯᱟᱜ ᱜᱚᱰ ᱡᱚᱦᱟᱨᱤᱧ ᱪᱟᱞᱟᱭ ᱠᱟᱱᱟ᱾ ᱚᱱᱟ ᱥᱟᱶᱛᱮ ᱛᱮᱦᱮᱧᱟᱜ ᱟᱠᱷᱲᱟ ᱨᱮᱱ ᱡᱟᱦᱟᱸ ᱛᱤᱱᱟᱹᱜ ᱚᱱᱚᱞᱤᱭᱟᱹ ᱟᱨ ᱥᱮᱨᱮᱧ ᱨᱚᱥᱤᱠᱟ ᱠᱚ ᱥᱮᱴᱮᱨ ᱟᱠᱟᱱ, ᱢᱟᱨᱟᱝ ᱠᱚᱫᱚ ᱤᱧᱟᱹᱜ ᱚᱛ ᱡᱟᱯᱟᱜ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱠᱚ ᱠᱟᱱᱟ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱛᱮᱦᱮᱧᱟᱜ ᱦᱩᱞ᱾ ᱟᱪᱠᱟ ᱜᱮ ᱟᱸᱡᱚᱢᱮᱱᱟ ᱦᱩᱞ ᱦᱩᱞ, ᱜᱚᱴᱟ ᱫᱤᱥᱚᱢ ᱪᱟᱢᱟᱞ ᱪᱩᱢᱩᱞ, ᱦᱩᱞ ᱥᱮᱸᱜᱮᱞ ᱯᱟᱥᱱᱟᱣ ᱞᱮᱱᱛᱮ ᱚᱠᱚᱭ ᱦᱚᱸ ᱵᱟᱠᱚ ᱛᱟᱦᱮᱸ ᱞᱮᱱ ᱛᱷᱤᱨ᱾ ᱯᱩᱲ ᱦᱟᱨᱛᱟ ᱤᱝᱨᱮᱡᱽ ᱠᱚ ᱦᱮᱡ ᱞᱮᱱᱟ ᱱᱚᱣᱟ ᱫᱤᱥᱚᱢ ᱵᱮᱵᱽᱥᱟ ᱵᱟᱹᱱᱤᱡᱽ ᱞᱟᱹᱭᱛᱮ᱾ ᱛᱮᱦᱮᱧ ᱩᱱᱠᱩ ᱜᱮ ᱟᱠᱚᱣᱟᱜ ᱛᱤ ᱛᱮ ᱟᱵᱚᱣᱟᱜ ᱡᱟᱱᱟᱢ ᱫᱤᱥᱚᱢ ᱠᱚ ᱥᱟᱥᱚᱱ ᱠᱮᱫ, ᱟᱵᱚ ᱪᱮᱛᱟᱱ ᱮᱦᱚᱵ ᱠᱮᱫ ᱠᱚ ᱱᱟᱱᱟ ᱦᱩᱱᱟᱹᱨ ᱨᱚᱰᱚᱡ ᱠᱚᱪᱞᱚᱱ ᱱᱟᱦᱟᱪᱟᱨ, ᱡᱚᱢᱤᱫᱟᱨ, ᱢᱚᱦᱟᱡᱚᱱ, ᱥᱩᱫᱽᱠᱷᱳᱨ, ᱫᱷᱟᱥᱩᱲ ᱞᱮᱫ ᱠᱚ ᱛᱤᱨᱞᱟᱹ ᱫᱷᱚᱨᱚᱢ᱾ ᱵᱟᱠᱚ ᱧᱮᱞ ᱥᱟᱦᱟ ᱞᱮᱫ ᱠᱷᱮᱨᱣᱟᱞ ᱵᱚᱭᱦᱟ, ᱥᱤᱫᱩ ᱠᱟᱹᱱᱩ, ᱪᱟᱸᱫᱽ ᱵᱷᱳᱭᱨᱳ ᱯᱩᱱ ᱵᱚᱭᱦᱟ᱾ ᱪᱷᱤᱛᱤᱨ ᱵᱤᱛᱤᱨ ᱚᱴᱟᱝ ᱞᱮᱫ ᱠᱚ ᱦᱩᱞ ᱥᱮᱸᱜᱮᱞ, ᱵᱷᱚᱜᱽᱱᱟᱰᱤ ᱠᱷᱚᱱ ᱫᱟᱢᱤᱱᱤ ᱠᱚ, 1855 ᱥᱟᱞ ᱨᱮᱭᱟᱜ 30 ᱡᱩᱱ ᱢᱟᱦᱟ ᱦᱤᱞᱳᱜ᱾ ᱥᱟᱹᱜᱩᱱ ᱚᱠᱛᱚ ᱠᱨᱤᱭᱟ ᱵᱚᱱ ᱟᱛᱟᱝ, ᱥᱟᱱᱟᱢ ᱯᱚᱱᱚᱛ ᱨᱮᱱ ᱵᱤᱨᱳᱫᱟᱹᱲᱤ ᱵᱚᱭᱦᱟ, ᱟᱫᱚ ᱵᱟᱵᱚᱱ ᱛᱟᱦᱮᱱ ᱦᱤᱨᱤᱡ ᱯᱟᱹᱥᱤ, ᱫᱮ ᱞᱚᱜᱚᱱ ᱥᱟᱺᱦᱤᱡ ᱵᱚᱱ ᱡᱩᱢᱤᱫᱚᱜᱼᱟ᱾ ᱵᱟᱹᱭᱨᱤ ᱵᱤᱨᱩᱫᱽ ᱫᱮᱵᱚᱱ ᱥᱟᱵ ᱟᱜᱼᱥᱟᱨ, ᱠᱟᱹᱯᱤ, ᱵᱷᱟᱹᱞᱩᱣᱟᱹ ᱮᱢᱟᱱ, ᱛᱟᱭᱚᱢ ᱫᱟᱨᱟᱢ ᱫᱟᱨᱟᱭ ᱠᱟᱱ ᱢᱤᱫ ᱵᱚᱛᱚᱨᱟᱱ ᱵᱟᱭᱟᱨ ᱠᱟᱰᱟ᱾ ᱟᱥᱟᱢ, ᱩᱲᱤᱥᱥᱟ ᱯᱚᱱᱚᱛ ᱠᱷᱚᱱ ᱮᱦᱚᱵ ᱠᱟᱛᱮ ᱯᱚᱥᱪᱤᱢ ᱵᱟᱝᱞᱟ ᱯᱚᱱᱚᱛ ᱨᱮ ᱦᱩᱞ ᱢᱟᱦᱟ ᱢᱟᱱᱟᱣ ᱚᱠᱛᱚ ᱨᱳᱰ ᱪᱚᱱᱫᱨᱚᱠᱚᱱᱟ ᱨᱮ ᱟᱨ ᱞᱟᱞᱜᱚᱲ ᱨᱮ ᱟᱵᱚ ᱪᱮᱛᱟᱱ, ᱭᱩ ᱵᱟᱵᱟ, ᱫᱟᱹᱭ ᱫᱟᱫᱟ ᱛᱟᱠᱚ ᱪᱮᱛᱟᱱ ᱯᱩᱞᱤᱥ ᱯᱨᱚᱥᱟᱥᱚᱱ ᱵᱮᱵᱟᱹᱲᱤᱡ ᱠᱚ ᱱᱟᱦᱟᱪᱟᱨ ᱠᱮᱫ᱾ ᱢᱩᱪᱟᱹᱫ ᱨᱮ ᱞᱚᱞᱚ ᱦᱟᱛᱟᱝ ᱨᱮ ᱥᱮᱞᱮᱫ ᱢᱮᱱᱟᱜ ᱵᱚᱱ ᱠᱚ ᱪᱷᱟᱹᱴᱭᱟᱹᱨ ᱠᱮᱫ᱾ ᱱᱚᱝᱠᱟ ᱠᱟᱛᱮᱫ ᱟᱹᱫᱤᱵᱟᱹᱥᱤ ᱪᱮᱛᱟᱱ ᱱᱟᱦᱟᱪᱟᱨ᱾ ᱟᱥᱟᱢ ᱨᱮᱭᱟᱜ ᱫᱤᱥᱯᱩᱨ ᱱᱟᱜᱟᱨ ᱨᱮ ᱢᱤᱫ ᱵᱷᱚᱨ ᱡᱩᱣᱟᱹᱱ ᱛᱤᱨᱞᱟᱹᱣᱟᱜ ᱦᱚᱲᱢᱚ ᱨᱮ ᱵᱟᱹᱱᱩᱜ ᱛᱟᱭᱟ ᱫᱷᱚᱨᱚᱢ ᱮᱥᱮᱫ ᱞᱟᱹᱜᱤᱫ ᱞᱩᱜᱽᱲᱤ᱾ ᱢᱤᱫ ᱰᱟᱦᱟᱨ ᱠᱷᱚᱱ ᱟᱨ ᱢᱤᱫ ᱰᱟᱦᱟᱨ ᱫᱟᱹᱲᱟᱜ ᱠᱟᱱ ᱞᱚᱢᱯᱚᱴ ᱞᱟᱞᱚᱪᱤᱭᱟᱹ ᱠᱚᱣᱟᱜ ᱞᱟᱞᱚᱪᱤᱭᱟᱹ ᱠᱷᱚᱱ ᱟᱯᱱᱟᱨᱟᱜ ᱡᱤᱣᱤ ᱵᱟᱧᱪᱟᱣ ᱞᱟᱹᱜᱤᱫ᱾ ᱟᱨ ᱱᱚᱛᱮ ᱥᱚᱱᱫᱮᱥ ᱠᱷᱟᱹᱞᱤ ᱨᱮᱢᱟ ᱞᱚᱠᱠᱷᱤ ᱵᱷᱟᱱᱰᱟᱨ ᱨᱮᱭᱟᱜ ᱠᱟᱹᱣᱰᱤ ᱟᱨ 100 ᱫᱤᱱ ᱨᱮᱭᱟᱜ ᱠᱟᱹᱢᱤ ᱞᱳᱵᱷ ᱩᱫᱩᱜ ᱠᱟᱛᱮ ᱧᱤᱫᱟᱹ ᱵᱮᱲᱟ ᱦᱚᱦᱚ ᱤᱫᱤ ᱠᱚᱣᱟ ᱠᱚ ᱯᱟᱨᱴᱤ ᱚᱯᱷᱤᱥ ᱛᱮ, ᱛᱤᱨᱞᱟᱹ ᱪᱮᱛᱟᱱ ᱵᱮᱵᱟᱹᱲᱤᱡ ᱠᱚ ᱠᱟᱹᱢᱤ ᱞᱮᱫᱟ᱾ ᱱᱤᱛ ᱦᱚᱸᱧ ᱫᱤᱥᱟᱹ ᱞᱮᱠᱷᱟᱱ ᱦᱚᱲᱢᱚ ᱨᱮᱭᱟᱜ ᱞᱚᱞᱚ ᱢᱟᱭᱟᱢ ᱫᱟᱹᱲᱟᱜ ᱠᱟᱱ ᱨᱟᱹᱜᱤ ᱛᱮ ᱦᱚᱲᱢᱚ ᱨᱮᱭᱟᱜ ᱥᱤᱨ ᱥᱤᱨ ᱛᱮ, ᱮᱦᱳ ᱠᱷᱮᱨᱣᱟᱞ ᱵᱤᱨ, ᱟᱞᱚᱢ ᱛᱟᱦᱮᱱ ᱡᱟᱹᱯᱤᱫ ᱛᱷᱤᱨ, ᱟᱯᱱᱟᱨᱟᱜ ᱦᱚᱠ ᱟᱹᱭᱫᱟᱹᱨ ᱞᱟᱹᱜᱤᱫ ᱟᱢ ᱫᱚ ᱛᱤᱥᱮᱢ ᱮᱵᱷᱮᱱᱚᱜᱼᱟ? ᱥᱤᱫᱩ ᱠᱟᱹᱱᱦᱩ ᱪᱟᱸᱫᱽ ᱵᱷᱳᱭᱨᱳ, ᱟᱯᱮᱭᱟᱜ ᱦᱩᱞᱜᱟᱹᱨᱤᱭᱟᱹ ᱞᱚᱞᱚ ᱢᱟᱭᱟᱝ ᱫᱟᱱᱟᱝ ᱠᱷᱚᱱ ᱜᱮ ᱪᱟᱞᱟᱹᱧ ᱯᱮ᱾ ᱮᱛᱚᱦᱚᱵᱟᱹᱧ ᱱᱟᱦᱟᱜ ᱱᱟᱝ ᱨᱮᱭᱟᱜ ᱛᱮᱦᱮᱧᱟᱜ ᱦᱩᱞ᱾ ᱡᱚᱦᱟᱨ᱾ ᱚᱠᱛᱚ ᱱᱟ ᱠᱚ ᱞᱟᱹᱜᱤᱫ᱾ ᱚᱠᱟ ᱞᱮᱠᱟ ᱜᱚᱢᱠᱮ ᱫᱚ, ᱢᱟᱭᱠᱨᱳᱯᱷᱳᱱ ᱚᱯᱷ ᱠᱟᱱ ᱛᱟᱢᱟ᱾ ᱜᱚᱢᱠᱮ, ᱢᱟᱭᱠᱨᱳᱯᱷᱳᱱ᱾ ᱦᱮᱸ᱾ ᱟᱪᱪᱷᱟ, ᱚᱥᱤᱛ ᱫᱟ ᱫᱚ ᱠᱟᱹᱴᱤᱡ ᱢᱟᱭᱠᱨᱳᱯᱷᱳᱱ ᱚᱯᱷ ᱛᱟᱵᱚᱱ ᱢᱮ᱾ ᱡᱟᱹᱱᱤᱡ ᱚᱱᱟ ᱛᱮᱦᱚᱸ ᱚᱱᱠᱟ ᱦᱩᱭ ᱫᱟᱲᱮᱭᱟᱜᱼᱟ᱾ ᱦᱮᱸ, ᱦᱮᱸ᱾ ᱢᱟᱥᱮ ᱜᱚᱢᱠᱮ ᱞᱟᱹᱭ ᱢᱮ, ᱱᱤᱛᱚᱜ ᱡᱟᱹᱱᱤᱡ ᱟᱸᱡᱚᱢᱚᱜᱼᱟ, ᱢᱟᱥᱮ᱾ ᱦᱳᱭ, ᱱᱤᱛᱚᱜ ᱫᱚ ᱚᱱᱚᱞ ᱯᱟᱲᱦᱟᱣ ᱠᱟᱛᱮ ᱮ ᱟᱸᱡᱚᱢ ᱟᱵᱚᱱᱟ ᱥᱩᱱᱤᱞ ᱪᱚᱱᱫᱨᱚ ᱦᱟᱸᱥᱫᱟ, ᱯᱚᱥᱪᱤᱢ ᱵᱚᱨᱫᱷᱚᱢᱟᱱ᱾ ᱚᱱᱚᱞ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱶᱛᱟ ᱜᱚᱲᱦᱚᱱ ᱨᱮ ᱟᱪᱪᱷᱟ, ᱜᱚᱢᱠᱮ, ᱩᱱᱤ ᱦᱚᱸ ᱵᱟᱭ ᱥᱮᱴᱮᱨ ᱫᱟᱲᱮ ᱠᱟᱣᱫᱟ, ᱩᱱᱤ ᱫᱚ ᱠᱟᱹᱴᱤᱡ ᱯᱷᱳᱱ ᱞᱮᱫᱟᱭ, ᱛᱟᱭᱚᱢ ᱧᱚᱜ ᱛᱮ ᱵᱚᱞᱚᱱᱟᱭ ᱱᱟᱦᱟᱜ, ᱩᱱᱤ ᱫᱚ ᱦᱚᱸ ᱛᱟᱭᱚᱢ ᱦᱟᱛᱟᱲᱮᱭᱟᱵᱚᱱ᱾ ᱩᱱᱤ ᱵᱟᱭ ᱥᱮᱴᱮᱨ ᱫᱟᱲᱮ ᱠᱟᱜ ᱛᱟᱵᱚᱱᱟ᱾ ᱥᱩᱱᱤᱞ ᱪᱚᱱᱫᱨᱚ ᱦᱟᱸᱥᱫᱟ ᱫᱚ ᱱᱤᱭᱟᱹ ᱜᱷᱟᱹᱲᱤᱡ ᱵᱟᱹᱱᱩᱜ ᱜᱮᱛᱟ ᱵᱚᱱᱟ᱾ ᱟᱫᱚ ᱠᱟᱹᱢᱤ ᱫᱚᱵᱚᱱ ᱛᱚᱸᱜᱮ ᱤᱫᱤᱭᱟ᱾ ᱱᱤᱛᱚᱜ ᱫᱚ ᱟᱵᱚᱣᱟᱜ ᱯᱨᱳᱜᱨᱟᱢ ᱛᱮᱫᱚ ᱮᱱᱟᱝ ᱡᱟᱦᱟᱸᱭ ᱟᱸᱡᱚᱢ ᱵᱚᱱ, ᱩᱱᱤᱭᱟᱜ ᱠᱟᱱᱟ ᱟᱸᱡᱚᱢ᱾ ᱥᱤᱛᱟᱹᱱᱤ ᱦᱟᱸᱥᱫᱟ᱾ ᱡᱟᱹᱱᱤᱡ ᱵᱟᱭ ᱟᱸᱡᱚᱢ ᱮᱫᱟ ᱟᱨ ᱵᱟᱭ ᱟᱸᱡᱚᱢ ᱧᱟᱢ ᱮᱫᱟ᱾ ᱦᱮᱸ ᱫᱤᱫᱤ, ᱟᱢ ᱟᱸᱡᱚᱢ ᱮᱫᱟ ᱥᱤᱛᱟᱹᱨᱟᱱᱤ ᱫᱤᱫᱤ? ᱫᱟᱹᱭᱟ, ᱟᱸᱡᱚᱢᱮᱫ ᱠᱷᱟᱱ ᱢᱟ ᱮᱛᱚᱦᱚᱵ ᱛᱟᱵᱚᱱ ᱢᱮ᱾ ᱵᱟᱭ ᱟᱸᱡᱚᱢ ᱧᱟᱢᱮᱫ ᱡᱟᱹᱱᱤᱡ᱾ ᱟᱵᱚᱣᱟᱜ ᱠᱟᱹᱢᱤ ᱡᱮᱞᱮᱠᱟ ᱠᱚ ᱢᱮᱱᱟ, ᱛᱚ ᱫᱚᱝ ᱥᱮᱨᱮᱧ ᱮ ᱟᱸᱡᱚᱢ ᱟᱵᱚᱱᱟ, ᱮᱱᱟᱝ ᱮᱦᱚᱵ ᱥᱮᱨᱮᱧ ᱟᱸᱡᱚᱢᱟᱫ ᱵᱚᱱᱟ ᱥᱤᱛᱟᱹᱨᱟᱱᱤ ᱦᱟᱸᱥᱫᱟ, ᱫᱚᱝ ᱥᱮᱨᱮᱧ᱾ Hello, hello. Hello. ᱟᱸᱡᱚᱢ ᱦᱮᱞᱳ᱾ ᱤᱧ ᱫᱚ ᱱᱤᱛᱚᱜ ᱤᱧ ᱟᱸᱡᱚᱢᱮᱫ ᱜᱮᱭᱟ᱾ ᱠᱟᱹᱴᱤᱡ ᱰᱤᱥᱴᱟᱨᱵ᱾ ᱦᱮᱸ? ᱦᱮᱞᱳ᱾ ᱦᱮᱞᱳ᱾ ᱦᱮᱸ ᱫᱤᱫᱤ, ᱟᱸᱡᱚᱢᱚᱜ ᱠᱟᱱᱟ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱪᱪᱷᱟ, ᱞᱟᱜᱽᱲᱮᱧ ᱥᱮᱨᱮᱧᱮᱫ ᱛᱟᱵᱚᱱᱟ, ᱦᱮᱸ? ᱥᱟᱰᱮ ᱟᱵᱚ ᱢᱮᱱᱟ ᱵᱚᱱ ᱫᱟᱫᱟ ᱟᱹᱰᱤ ᱥᱟᱸᱜᱮ ᱜᱮ᱾ ᱟᱫᱚ ᱫᱚᱝ ᱵᱚᱫᱚᱞ ᱛᱮ ᱚᱵᱚᱥᱥᱳᱭ ᱞᱟᱜᱽᱲᱮ ᱥᱮᱨᱮᱧ ᱠᱮᱫ ᱛᱟᱵᱚᱱᱟ, ᱚᱱᱟ ᱦᱚᱸ ᱜᱩᱨᱩ ᱥᱮᱨᱮᱧ ᱠᱟᱱᱟ᱾ ᱟᱫᱚ ᱤᱧ ᱫᱚ ᱱᱚᱣᱟ ᱤᱭᱟᱹᱨᱮ ᱢᱟᱹᱪᱤ ᱫᱩᱲᱩᱵ ᱟᱠᱟᱱ ᱦᱚᱛᱮᱡ ᱛᱮ, ᱵᱟᱝᱠᱷᱟᱱ ᱟᱞᱮ ᱚᱠᱟ ᱞᱮᱠᱟᱞᱮ ᱨᱟᱦᱟ ᱵᱟᱲᱟᱭᱟ, ᱤᱱᱟᱹ ᱥᱮᱨᱮᱧ ᱜᱮ, ᱤᱱᱟᱹ ᱞᱟᱜᱽᱲᱮ ᱜᱮ, ᱚᱱᱟ ᱦᱩᱛᱠᱟᱹᱢ ᱟᱸᱡᱚᱢ ᱦᱚᱪᱚ ᱞᱮᱠᱷᱟᱱ ᱜᱟᱱ ᱠᱚᱜ ᱜᱮᱭᱟ᱾ ᱚᱱᱟ ᱫᱚ ᱢᱩᱪᱟᱹᱫ ᱥᱮᱫ ᱨᱮ ᱡᱩᱫᱤ ᱯᱮ ᱢᱤᱛᱟᱹᱧᱟ, ᱟᱞᱮ ᱚᱠᱟ ᱞᱮᱠᱟᱞᱮ ᱥᱮᱨᱮᱧᱟ, ᱡᱟᱦᱟᱸ ᱞᱮᱠᱟᱱᱟᱜ ᱜᱮ ᱢᱤᱫᱴᱟᱝ ᱞᱟᱠᱪᱟᱨ ᱤᱭᱟᱹ ᱜᱨᱩᱯ ᱫᱚ ᱢᱮᱱᱟᱜᱼᱟ, ᱟᱫᱚ ᱚᱱᱟᱧ ᱞᱟᱹᱭ ᱠᱮᱵᱚᱱᱟ᱾ ᱠᱟᱹᱴᱤᱡ ᱞᱟᱹᱭ ᱞᱮᱠᱷᱟᱱ ᱵᱷᱟᱜᱮ ᱠᱚᱜᱼᱟ᱾ ᱦᱮᱸ, ᱢᱩᱪᱟᱹᱫ ᱨᱮ ᱡᱩᱫᱤ ᱯᱮ ᱢᱤᱛᱟᱹᱧᱟ, ᱠᱟᱹᱴᱤᱡ ᱤᱧ ᱤᱭᱟᱹ ᱟᱵᱚᱱᱟ᱾ ᱴᱷᱤᱠ ᱜᱮᱭᱟ᱾ ᱠᱟᱹᱴᱤᱡ ᱞᱟᱹᱭ ᱞᱮᱠᱷᱟᱱ ᱵᱷᱟᱜᱮ, ᱟᱞᱮ ᱦᱚᱸ ᱛᱟᱦᱚᱞᱮ ᱥᱮᱬᱟ ᱠᱮᱭᱟ ᱟᱨᱠᱤ᱾ ᱪᱮᱫ ᱮᱢ ᱞᱟᱹᱭᱫᱟ? ᱠᱟᱹᱴᱤᱡ ᱞᱮ ᱥᱮᱬᱟ ᱠᱮᱭᱟ, ᱛᱟᱦᱚᱞᱮ ᱠᱟᱹᱴᱤᱡ ᱞᱟᱹᱭ ᱞᱮᱠᱷᱟᱱ ᱱᱟᱯᱟᱭ ᱠᱚᱜᱼᱟ᱾ ᱠᱟᱹᱴᱤᱡ ᱞᱟᱹᱭ ᱞᱮᱠᱷᱟᱱ ᱱᱟᱯᱟᱭ ᱠᱚᱜᱼᱟ᱾ ᱥᱮᱬᱟ ᱨᱮᱱᱟᱜ ᱚᱱᱮ ᱚᱱᱠᱟᱧ ᱱᱟᱦᱟᱜ, ᱦᱮᱸ, ᱟᱨᱠᱤ ᱡᱟᱦᱟᱱᱟᱜ ᱥᱮᱨᱮᱧ ᱠᱚᱜᱮ, ᱦᱮᱸ, ᱴᱨᱮᱰᱤᱥᱚᱱᱟᱞ ᱨᱟᱦᱟ ᱜᱮ, ᱤᱱᱟᱹ ᱨᱮᱜᱮ ᱠᱟᱹᱴᱤᱡ ᱦᱟᱱᱛᱮ ᱱᱟᱛᱮᱭᱟᱹᱧ ᱟᱨᱠᱤ᱾ ᱦᱮᱸ᱾ ᱟᱪᱪᱷᱟ, ᱟᱪᱪᱷᱟ᱾ ᱠᱟᱹᱴᱤᱡ ᱤᱧ ᱞᱟᱹᱭ ᱛᱟᱵᱚᱱᱟ, ᱡᱚᱛᱚ ᱦᱚᱲ ᱡᱩᱫᱤ ᱯᱮ ᱢᱤᱛᱟᱹᱧᱟ, ᱠᱟᱹᱴᱤᱡ ᱤᱧ ᱞᱟᱹᱭ ᱠᱮᱭᱟᱹᱧ᱾ ᱞᱟᱹᱭ ᱵᱤᱱ ᱥᱮ ᱵᱟᱝᱠᱷᱟᱱ᱾ ᱯᱳᱭᱞᱳ ᱠᱟᱛᱷᱟ ᱫᱚ ᱪᱮᱫ ᱞᱮᱠᱟ? ᱵᱷᱟᱨᱚᱛ ᱫᱤᱥᱚᱢ ᱛᱟᱞᱟᱨᱮ᱾ ᱟᱪᱪᱷᱟ, ᱟᱪᱪᱷᱟ᱾ ᱵᱷᱟᱨᱚᱛ ᱫᱤᱥᱚᱢ ᱛᱟᱞᱟᱨᱮ ᱟᱵᱚ ᱢᱮᱱᱟᱜ ᱵᱚᱱ ᱫᱟᱫᱟ, ᱟᱵᱚ ᱢᱮᱱᱟᱜ ᱵᱚᱱ ᱫᱟᱫᱟ, ᱟᱵᱚ ᱞᱮᱠᱟ ᱜᱮ᱾ ᱟᱵᱚ ᱢᱮᱱᱟᱜ ᱵᱚᱱ ᱫᱟᱫᱟ, ᱟᱵᱚ ᱞᱮᱠᱟ ᱜᱮ᱾ ᱟᱥᱟᱢ ᱠᱷᱚᱱ ᱮᱦᱚᱵ ᱠᱟᱛᱮ ᱵᱮᱝᱜᱚᱞ ᱵᱤᱦᱟᱨ ᱥᱮᱱ ᱛᱮ᱾ ᱩᱲᱤᱥᱥᱟ ᱫᱷᱟᱹᱵᱤᱡ ᱜᱮ ᱫᱟᱫᱟ ᱢᱤᱫ ᱟᱵᱚ ᱞᱮᱠᱟᱜᱮ᱾ ᱩᱲᱤᱥᱥᱟ ᱫᱷᱟᱹᱵᱤᱡ ᱫᱟᱫᱟ ᱟᱵᱚ ᱞᱮᱠᱟᱜᱮ᱾ ᱨᱚᱲ ᱦᱚᱸ ᱛᱟᱵᱚᱱ ᱢᱤᱫ ᱜᱮ, ᱚᱞ ᱦᱚᱸ ᱛᱟᱵᱚᱱ ᱢᱤᱫ ᱜᱮ᱾ ᱪᱮᱫᱟᱜ ᱵᱟᱵᱚᱱ ᱢᱤᱫᱚᱜ ᱫᱟᱫᱟ ᱚᱞᱚᱜ ᱨᱮ, ᱚᱞᱚᱜ ᱨᱮ, ᱚᱞᱚᱜ ᱯᱚᱲᱦᱚᱱ ᱨᱮ? ᱪᱮᱫᱟᱜ ᱵᱟᱵᱚᱱ ᱢᱤᱫᱚᱜ ᱫᱟᱫᱟ ᱚᱞᱚᱜ ᱨᱮ, ᱚᱞᱚᱜ ᱨᱮ, ᱚᱞᱚᱜ ᱯᱚᱲᱦᱚᱱ ᱨᱮ? ᱪᱮᱫᱟᱜ ᱵᱟᱵᱚᱱ ᱢᱤᱫᱚᱜ ᱫᱟᱫᱟ ᱚᱞᱚᱜ ᱨᱮ, ᱚᱞᱚᱜ ᱨᱮ, ᱚᱞᱚᱜ ᱯᱚᱲᱦᱚᱱ ᱨᱮ? ᱦᱮᱸ, ᱦᱟᱲᱟᱢ ᱵᱤᱫᱟᱹᱞ ᱨᱮ ᱟᱫᱚ ᱱᱚᱜᱼᱚᱭ ᱱᱚᱝᱠᱟ ᱞᱮ ᱟᱞᱮ ᱫᱚᱞᱮ ᱨᱟᱦᱟᱭᱟ᱾ ᱤᱱᱟᱹ ᱞᱟᱜᱽᱲᱮ ᱥᱮᱨᱮᱧ ᱜᱮ ᱟᱵᱚᱣᱟᱜ ᱡᱟᱦᱟᱸ ᱴᱨᱮᱰᱤᱥᱚᱱᱟᱞ, ᱚᱱᱟᱜᱮ ᱟᱹᱨᱩ ᱠᱟᱛᱮ ᱱᱟᱣᱟ ᱞᱮᱠᱟᱱᱟᱜ ᱟᱹᱰᱤ ᱟᱭᱢᱟ ᱥᱟᱨᱦᱟᱣ ᱟᱹᱞᱤᱧ ᱯᱟᱦᱴᱟ ᱠᱷᱚᱱᱟᱜ ᱟᱸᱡᱚᱢᱟᱫ ᱞᱮᱭᱟ ᱟᱨᱠᱤ᱾ ᱵᱟᱝ, ᱵᱟᱝ, ᱟᱫᱚ ᱟᱞᱮ ᱫᱚ ᱚᱱᱟ ᱫᱚ ᱚᱱᱠᱟ ᱜᱤᱫᱽᱨᱟᱹ ᱠᱷᱚᱱ ᱵᱟᱞᱮ ᱥᱮᱬᱟ ᱟᱠᱟᱫᱟ ᱛᱚ᱾ ᱦᱳᱭ, ᱞᱟᱹᱭ ᱛᱮᱫᱤᱧ ᱞᱟᱹᱭ ᱟᱠᱚᱣᱟ, ᱤᱧ ᱫᱚ ᱟᱫᱚ ᱱᱮᱛᱟᱨ ᱫᱚ ᱵᱟᱹᱧ ᱥᱮᱨᱮᱧ ᱫᱟᱲᱮᱭᱟᱜ ᱜᱮᱭᱟ, ᱞᱟᱡᱟᱣ ᱯᱟᱲᱟ ᱫᱚ ᱪᱮᱫ ᱮᱢ ᱦᱚᱲ ᱴᱷᱮᱱ ᱮᱢ ᱥᱮᱨᱮᱧ ᱵᱟᱲᱟᱭᱟ᱾ ᱴᱷᱤᱠ ᱜᱮᱭᱟ᱾ ᱴᱷᱤᱠ, ᱴᱷᱤᱠ ᱜᱮᱭᱟ᱾ ᱟᱨ ᱱᱤᱛᱚᱜ ᱫᱚ ᱠᱟᱹᱦᱱᱤ ᱯᱟᱲᱦᱟᱣ ᱠᱟᱛᱮ ᱟᱸᱡᱚᱢ ᱟᱵᱚᱱᱟᱭ ᱢᱟᱥᱴᱟᱨ ᱥᱚᱨᱮᱱ, ᱱᱚᱱᱫᱤᱜᱨᱟᱢ, ᱰᱟᱝᱨᱤ ᱯᱩᱥᱤ ᱵᱚᱸᱜᱟ᱾ ᱜᱚᱢᱠᱮ, ᱱᱩᱭ ᱦᱚᱸ ᱮᱴᱠᱮᱴᱚᱬᱮ ᱠᱷᱟᱹᱛᱤᱨ ᱯᱷᱳᱱ ᱞᱮᱫᱟᱭ, ᱜᱷᱟᱱᱮ ᱢᱟᱲᱟᱝ ᱨᱮᱜᱮ, ᱛᱟᱭᱚᱢ ᱥᱮᱫ ᱮ ᱥᱮᱴᱮᱨᱚᱜᱼᱟ ᱱᱟᱦᱟᱜ, ᱞᱟᱹᱭ ᱫᱟᱭ᱾ ᱟᱪᱪᱷᱟ, ᱟᱪᱪᱷᱟ, ᱴᱷᱤᱠ ᱜᱮᱭᱟ᱾ ᱟᱫᱚ ᱢᱟᱥᱴᱟᱨ ᱥᱚᱨᱮᱱ ᱫᱚ ᱵᱟᱵᱚᱱ ᱧᱟᱢ ᱟᱠᱟᱫᱮᱭᱟ ᱱᱤᱭᱟᱹ ᱜᱷᱟᱹᱲᱤᱡ ᱫᱚ, ᱛᱟᱭᱚᱢ ᱛᱮ ᱦᱚᱭᱛᱚ ᱥᱮᱴᱮᱨᱚᱜᱼᱟᱭ᱾ ᱛᱚ ᱚᱱᱟ ᱛᱟᱭᱚᱢ ᱫᱚ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟ᱾ ᱱᱚᱰᱮ ᱫᱚ ᱠᱤᱱᱛᱩ ᱚᱞ ᱟᱠᱟᱱᱟ ᱫᱚᱥᱚᱨᱚᱛᱷ ᱢᱟᱹᱡᱷᱤ, ᱢᱮᱱᱠᱷᱟᱱ ᱡᱟᱦᱟᱸᱭ ᱧᱮᱞᱮ ᱠᱟᱱᱟ ᱩᱱᱤ ᱫᱚ ᱫᱟᱥᱩᱨᱚᱛᱷᱤ ᱢᱟᱹᱡᱷᱤ᱾ ᱥᱟᱹᱨᱤ ᱥᱮ ᱵᱟᱝ? ᱦᱮᱸ, ᱦᱮᱸ, ᱚᱱᱟᱜᱮ, ᱚᱱᱟᱜᱮ, ᱚᱱᱟᱜᱮ᱾ ᱦᱳᱭ, ᱦᱳᱭ, ᱯᱨᱳᱜᱨᱟᱢ ᱨᱮᱫᱚ ᱚᱞ ᱢᱮᱱᱟᱜᱼᱟ, ᱠᱤᱱᱛᱩ ᱫᱚᱥᱚᱨᱚᱛᱷ ᱢᱟᱹᱡᱷᱤ, ᱢᱮᱱᱠᱷᱟᱱ ᱢᱟᱱᱮ ᱢᱮᱫᱦᱟ ᱫᱚᱧ ᱧᱮᱞ ᱠᱮᱫᱟ ᱫᱟᱥᱚᱨᱚᱛᱷᱤ ᱢᱟᱹᱡᱷᱤᱭᱟᱜ, ᱚᱱᱟ ᱛᱮᱜᱤᱧ ᱞᱟᱹᱭᱫᱟ᱾ ᱫᱟᱥᱚᱨᱚᱛᱷᱤ ᱢᱟᱹᱡᱷᱤ ᱛᱚ? ᱦᱮᱸ, ᱯᱟᱞᱮᱱ ᱚᱱᱠᱟ ᱜᱮ, ᱚᱱᱠᱟ ᱜᱮ, ᱦᱮᱸ, ᱦᱮᱸ᱾ ᱚᱱᱟ ᱫᱚ ᱢᱤᱥᱴᱮᱠ ᱠᱟᱱᱟ ᱦᱚᱭᱛᱳ, ᱦᱮᱸ᱾ ᱴᱷᱤᱠ ᱜᱮᱭᱟ, ᱴᱷᱤᱠ ᱜᱮᱭᱟ᱾ ᱢᱟᱱᱮ ᱯᱨᱤᱱᱴᱤᱝ ᱢᱤᱥᱴᱮᱠ᱾ ᱱᱤᱛᱚᱜ ᱫᱚ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱠᱟᱱᱟᱭ ᱫᱟᱥᱚᱨᱚᱛᱷᱤ ᱢᱟᱹᱡᱷᱤ, ᱵᱟᱸᱠᱩᱲᱟ, ᱢᱩᱦᱤᱢ ᱚᱠᱛᱚ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱰᱚᱵᱚᱜ ᱡᱚᱦᱟᱨ᱾ ᱡᱟᱹᱱᱤᱡ ᱥᱟᱱᱟᱢ ᱠᱚᱜᱮ ᱱᱟᱯᱟᱭ ᱛᱮᱜᱮ ᱢᱮᱱᱟᱜ ᱵᱚᱱᱟ᱾ ᱟᱨ ᱱᱚᱣᱟ ᱡᱟᱦᱟᱸ ᱟᱠᱷᱲᱟᱭ ᱥᱟᱯᱲᱟᱣ ᱠᱟᱫᱟ ᱵᱚᱨᱫᱷᱚᱢᱟᱱ ᱚᱱᱚᱬᱦᱮ ᱯᱟᱲᱦᱟᱣ ᱟᱠᱷᱲᱟ ᱵᱟᱹᱭᱥᱤ, ᱱᱚᱣᱟ ᱡᱟᱦᱟᱸ ᱠᱩᱨᱩᱢᱩᱴᱩ ᱯᱮ ᱮᱦᱚᱵ ᱠᱟᱫ ᱛᱟᱵᱚᱱᱟ, ᱱᱚᱣᱟ ᱞᱟᱹᱜᱤᱫ ᱤᱧ ᱯᱟᱦᱴᱟ ᱠᱷᱚᱱ ᱥᱟᱨᱦᱟᱣ ᱤᱧ ᱪᱟᱞ ᱟᱯᱮ ᱠᱟᱱᱟ᱾ ᱱᱚᱣᱟ ᱟᱠᱷᱲᱟ ᱨᱮ ᱚᱱᱚᱬᱦᱮ ᱯᱟᱲᱦᱟᱣ ᱞᱟᱹᱜᱤᱫ ᱯᱮ ᱦᱚᱦᱚ ᱟᱠᱟᱫᱤᱧᱟ, ᱚᱱᱟ ᱞᱟᱹᱜᱤᱫ ᱛᱮ ᱢᱟᱱᱚᱛᱟᱱ ᱯᱨᱚᱯᱷᱮᱥᱚᱨ ᱫᱷᱤᱨᱮᱱᱫᱨᱚᱱᱟᱛᱷ ᱢᱩᱨᱢᱩ ᱜᱚᱢᱠᱮ ᱥᱟᱨᱦᱟᱣ ᱤᱧ ᱪᱟᱞᱟᱭ ᱠᱟᱱᱟ᱾ ᱩᱱᱤᱭᱟᱜ ᱱᱮᱦᱚᱨ ᱛᱮᱜᱮ ᱱᱚᱣᱟ ᱟᱠᱷᱲᱟ ᱨᱤᱧ ᱥᱮᱴᱮᱨ ᱟᱠᱟᱱᱟ᱾ ᱱᱚᱝᱠᱟ ᱜᱮ ᱛᱟᱭᱚᱢ ᱫᱟᱨᱟᱢ ᱛᱮ ᱥᱟᱯᱲᱟᱣ ᱤᱫᱤ ᱛᱟᱵᱚᱱ ᱯᱮ᱾ ᱟᱫᱚ ᱤᱧᱟᱹᱜ ᱡᱟᱦᱟᱸ ᱚᱱᱚᱬᱦᱮ ᱢᱩᱦᱤᱢ ᱚᱠᱛᱚ, ᱚᱱᱟᱜᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱢᱩᱦᱤᱢ ᱚᱠᱛᱚ᱾ ᱱᱤᱛᱚᱜ ᱫᱚ ᱟᱹᱰᱤ ᱢᱩᱦᱤᱢ ᱚᱠᱛᱚ ᱪᱟᱞᱟᱜ ᱠᱟᱱᱟ᱾ ᱛᱷᱤᱨ ᱛᱷᱟᱨ ᱟᱠᱟᱱᱟ ᱠᱚ ᱥᱟᱱᱟᱢ ᱠᱚ᱾ ᱢᱤᱫ ᱨᱚᱠᱚᱢ ᱪᱚᱢᱚᱞ ᱵᱚᱛᱚᱨ ᱵᱷᱚᱭ, ᱢᱤᱫ ᱨᱚᱠᱚᱢ ᱪᱚᱢᱚᱞ ᱵᱚᱛᱚᱨ ᱦᱚᱭ ᱴᱩᱰᱟᱹᱝ ᱤᱫᱤᱭᱮᱫ ᱠᱚᱣᱟᱭ ᱠᱟᱹᱨᱤᱜᱚᱞ ᱠᱚ᱾ ᱱᱤᱛᱚᱜ ᱫᱚ ᱢᱩᱦᱤᱢ ᱚᱠᱛᱚ ᱪᱟᱞᱟᱜ ᱠᱟᱱᱟ, ᱛᱷᱤᱨ ᱛᱷᱟᱨ ᱟᱠᱟᱱᱟ ᱠᱚ ᱥᱟᱱᱟᱢ ᱠᱚ᱾ ᱢᱤᱫ ᱨᱚᱠᱚᱢ ᱪᱚᱢᱚᱞ ᱵᱚᱛᱚᱨ ᱦᱚᱭ ᱴᱩᱰᱟᱹᱝ ᱤᱫᱤᱭᱮᱫ ᱠᱚᱣᱟᱭ ᱠᱟᱹᱨᱤᱜᱚᱞ ᱠᱚ᱾ ᱠᱤᱪᱷᱩ ᱵᱟᱹᱞᱴᱟᱹ ᱯᱟᱡᱷᱟᱲ ᱨᱟᱪ ᱮᱫᱟ ᱠᱚ, ᱠᱷᱟᱵᱞᱟᱣ ᱮᱫᱟ ᱠᱚ ᱥᱟᱹᱨᱤᱭᱟᱱ ᱦᱚᱲᱟᱜ ᱠᱩᱠᱢᱩ᱾ ᱛᱚᱵᱟᱜ ᱛᱚᱵᱟᱜ ᱛᱮ ᱮᱲᱮ ᱵᱷᱩᱲᱩᱡ ᱨᱮᱱᱟᱝ ᱦᱚᱨ ᱟᱨ ᱦᱚᱨᱟ ᱠᱚ ᱵᱮᱱᱟᱣ ᱮᱫᱟ᱾ ᱱᱤᱛᱚᱜ ᱫᱚ ᱟᱹᱰᱤ ᱢᱩᱦᱤᱢ ᱚᱠᱛᱚ᱾ ᱥᱟᱥᱚᱱᱤᱭᱟᱹ ᱠᱚ ᱱᱚᱝᱠᱟ ᱢᱟᱭᱟ ᱫᱷᱩᱣᱟᱹ ᱠᱚ ᱚᱴᱟᱝ ᱟᱠᱟᱫᱟ᱾ ᱚᱠᱚᱭ ᱚᱠᱟ ᱥᱮᱱ ᱨᱮᱱ ᱠᱟᱱᱟᱭ ᱵᱟᱢ ᱵᱩᱡᱽ ᱫᱟᱲᱮᱭᱟᱜᱼᱟ᱾ ᱡᱚᱛᱚ ᱠᱚᱣᱟᱜ ᱞᱟᱹᱠᱛᱤ ᱚᱱᱮ ᱢᱤᱫ ᱡᱟᱭᱜᱟ ᱨᱮᱜᱮ, ᱢᱟᱹᱪᱤ, ᱥᱤᱨᱯᱟᱹ, ᱠᱟᱹᱣᱰᱤ ᱟᱨ ᱯᱟᱣᱟᱨ, ᱡᱟᱦᱟᱸᱛᱮ ᱱᱚᱛᱮᱱᱟᱜ ᱦᱟᱱᱛᱮ ᱟᱨ ᱦᱟᱱᱛᱮᱱᱟᱜ ᱱᱚᱛᱮ ᱫᱟᱲᱮᱭᱟᱜᱼᱟᱭ᱾ ᱱᱤᱛᱚᱜ ᱫᱚ ᱡᱚᱱᱚᱢ ᱞᱟᱦᱟ ᱠᱷᱚᱱ ᱜᱮ ᱡᱟᱱᱟᱢ ᱠᱩᱥᱴᱤ ᱚᱞᱚᱜᱚᱜ ᱠᱟᱱᱟ᱾ ᱚᱠᱚᱭ ᱪᱮᱫ ᱮ ᱥᱮᱬᱟᱭᱟ, ᱚᱠᱟ ᱞᱮᱠᱟ, ᱚᱠᱚᱭ ᱪᱟᱹᱠᱨᱤ ᱧᱟᱢᱟ ᱚᱠᱟᱨᱮ, ᱛᱤ ᱛᱤ ᱯᱟᱨᱥᱟᱞᱚᱜ ᱠᱟᱱᱟ ᱪᱟᱞᱟᱠᱤ ᱵᱤᱫᱽᱫᱟᱹ᱾ ᱡᱚᱛᱚ ᱜᱮᱠᱚ ᱧᱮᱞ ᱮᱫᱟ, ᱵᱩᱡᱽ ᱮᱫᱟ ᱠᱚ, ᱢᱮᱱᱠᱷᱟᱱ ᱡᱚᱛᱚ ᱜᱮ ᱛᱷᱤᱨ ᱛᱷᱟᱨ᱾ ᱵᱟᱝ ᱫᱚ ᱧᱟᱢ ᱟᱥᱛᱮ, ᱵᱟᱝ ᱫᱚ ᱵᱚᱛᱚᱨ ᱛᱮ᱾ ᱱᱤᱛᱚᱜ ᱫᱚ ᱢᱩᱦᱤᱢ ᱚᱠᱛᱚ ᱪᱟᱞᱟᱜ ᱠᱟᱱᱟ᱾ ᱢᱟ, ᱥᱟᱱᱟᱢ ᱠᱚ ᱡᱚᱦᱟᱨ᱾ ᱚᱱᱚᱬᱦᱮ ᱵᱚᱱ ᱟᱸᱡᱚᱢ ᱠᱮᱫᱟ, ᱞᱟᱹᱭᱟᱫ ᱵᱚᱱᱟᱭ ᱫᱟᱥᱚᱨᱚᱛᱷᱤ ᱢᱟᱹᱡᱷᱤ᱾ ᱮᱠᱟᱞ ᱵᱟᱥᱛᱚᱵ ᱪᱮᱛᱟᱱ ᱨᱮ ᱚᱞᱟᱜ ᱚᱱᱚᱬᱦᱮ ᱠᱟᱱᱟ᱾ ᱦᱳᱭ, ᱟᱫᱚ ᱱᱚᱝᱠᱟᱱᱟᱜ ᱚᱞ ᱦᱚᱸᱛᱚ ᱢᱤᱫᱴᱟᱝ ᱫᱤᱞ ᱫᱟᱲᱮ ᱨᱮᱱᱟᱜ ᱫᱚᱨᱠᱟᱨ ᱢᱮᱱᱟᱜᱼᱟ᱾ ᱟᱫᱚ ᱟᱵᱚᱨᱮᱱ ᱚᱱᱚᱞᱤᱭᱟᱹ ᱠᱚ ᱡᱩᱫᱤ ᱠᱚᱞᱚᱢ ᱫᱚ ᱚᱱᱟ ᱯᱨᱚᱛᱤᱵᱟᱫ ᱦᱚᱸ ᱚᱞᱟ, ᱛᱟᱦᱞᱮ ᱠᱷᱟᱱ ᱫᱚ ᱥᱟᱥᱚᱱᱤᱭᱟᱹ ᱠᱚ ᱢᱮᱫ ᱨᱮ ᱥᱮ ᱞᱩᱛᱩᱨ ᱨᱮᱫᱚ ᱵᱟᱝ ᱥᱮᱱᱚᱜᱼᱟ᱾ ᱡᱚᱛᱚ ᱦᱚᱲ ᱜᱮ ᱡᱩᱫᱤ ᱛᱷᱤᱨ ᱛᱷᱟᱨ ᱵᱚᱱ ᱛᱟᱦᱮᱱᱟ, ᱥᱟᱹᱨᱤ ᱦᱚᱸ ᱱᱚᱣᱟ ᱫᱚ ᱟᱵᱚᱣᱟᱜ ᱢᱩᱦᱤᱢ ᱚᱠᱛᱚ ᱫᱚ ᱞᱟᱹᱭ ᱞᱮᱠᱷᱟᱱ ᱫᱚ ᱥᱟᱱᱟᱢ ᱠᱚᱜᱮ ᱫᱟᱹᱭᱤ ᱠᱟᱱᱟ ᱵᱚᱱ, ᱢᱤᱫ ᱵᱟᱨ ᱦᱚᱲ ᱫᱚ ᱵᱟᱝ᱾ ᱱᱚᱜᱼᱚᱭ ᱡᱮ ᱡᱚᱛᱚᱣᱟᱜ ᱜᱮᱵᱚᱱ ᱧᱮᱞ ᱥᱟᱦᱟᱣ ᱠᱟᱜ, ᱥᱟᱦᱟᱣ ᱤᱫᱤᱭᱮᱫᱟᱵᱚᱱ, ᱱᱚᱣᱟ ᱫᱚ ᱟᱯᱱᱟᱨᱟᱜ ᱜᱮ ᱠᱷᱚᱛᱤ ᱫᱚ ᱦᱩᱭᱩᱜ ᱠᱟᱱᱟ, ᱡᱟᱹᱛᱤ ᱨᱮᱱᱟᱜ, ᱥᱚᱢᱟᱡᱽ ᱨᱮᱱᱟᱜ᱾ ᱟᱫᱚ ᱤᱧ ᱫᱩᱧ ᱟᱥᱚᱜᱼᱟ, ᱟᱵᱚᱣᱟᱜ ᱡᱟᱦᱟᱸ ᱯᱨᱚᱛᱤᱵᱟᱫ, ᱚᱱᱟ ᱫᱚ ᱡᱮᱱᱚ ᱟᱵᱚᱨᱮᱱ ᱚᱱᱚᱞ ᱠᱚᱞᱚᱢ ᱰᱚᱜᱽ ᱛᱮᱦᱚᱸ ᱠᱚ ᱟᱹᱜᱩᱭ ᱛᱟᱵᱚᱱ ᱢᱟ᱾ ᱮᱠᱮᱱ ᱢᱚᱪᱟᱛᱮ ᱡᱟᱦᱟᱸ ᱠᱚᱨᱮ ᱵᱚᱱ ᱞᱟᱹᱭ ᱵᱟᱲᱟᱭᱟ ᱚᱱᱠᱟ ᱫᱚ ᱵᱟᱝ, ᱚᱱᱟ ᱫᱚ ᱨᱮᱠᱚᱨᱰ ᱨᱮᱦᱚᱸ ᱛᱟᱦᱮᱱ ᱢᱟ, ᱚᱞ ᱦᱚᱸ ᱛᱟᱦᱮᱱ ᱢᱟ, ᱡᱮ ᱱᱩᱭ ᱦᱚᱲ ᱫᱚ ᱱᱚᱝᱠᱟᱱᱟᱜ ᱮ ᱚᱞ ᱞᱮᱫᱟ, ᱡᱟᱦᱟᱸ ᱫᱚ ᱮᱠᱟᱞ ᱱᱟᱦᱟᱜ ᱨᱮᱱᱟᱜ ᱵᱟᱥᱛᱚᱵ ᱩᱛᱟᱹᱨᱟᱜ ᱠᱟᱱᱟ᱾ ᱥᱟᱨᱦᱟᱣ ᱜᱮ ᱫᱟᱥᱚᱨᱚᱛᱷᱤ ᱵᱟᱹᱵᱩ᱾ ᱱᱤᱛᱚᱜ ᱫᱚ ᱚᱱᱚᱬᱦᱮ ᱯᱟᱲᱦᱟᱣ ᱟᱵᱚᱱᱟᱭ ᱨᱚᱧᱡᱤᱛ ᱢᱩᱨᱢᱩ, ᱯᱩᱨᱩᱞᱤᱭᱟᱹ᱾ ᱫᱚᱥᱟ᱾ ᱚᱱᱚᱬᱦᱮ ᱨᱚᱧᱡᱤᱛ ᱢᱩᱨᱢᱩ ᱯᱩᱨᱩᱞᱤᱭᱟᱹᱭ ᱞᱟᱹᱭ ᱛᱟᱵᱚᱱᱟ ᱫᱚᱥᱟ᱾ ᱡᱚᱦᱟᱨ᱾ ᱤᱧ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮᱱ ᱥᱚᱵᱷᱟ ᱜᱚᱢᱠᱮ, ᱥᱟᱶᱛᱮ ᱥᱩᱛᱨᱮᱛ, ᱯᱟᱨᱥᱮᱛ, ᱥᱮᱞᱮᱫ ᱟᱠᱟᱱ ᱥᱟᱱᱟᱢ ᱚᱱᱚᱞᱤᱭᱟᱹ, ᱚᱱᱚᱲᱦᱤᱭᱟᱹ, ᱥᱮᱨᱮᱧ ᱨᱩᱥᱤᱠᱟ ᱠᱚ, ᱥᱟᱶᱛᱮ ᱠᱚ ᱟᱸᱡᱚᱢ ᱥᱟᱸᱜᱮᱭᱮᱫ ᱥᱟᱱᱟᱢ ᱯᱟᱹᱨᱥᱤ ᱥᱟᱶᱦᱮᱫ ᱫᱩᱞᱟᱹᱲᱤᱭᱟᱹ, ᱥᱩᱵᱩᱫᱤᱭᱟᱹ ᱠᱚ ᱞᱟᱹᱜᱤᱫ ᱜᱩᱱ ᱢᱟᱱᱟᱣ ᱢᱟᱱᱚᱛ ᱡᱚᱦᱟᱨ ᱪᱟᱞ ᱠᱟᱛᱮ ᱤᱧᱟᱹᱜ ᱚᱞ ᱢᱤᱫᱴᱟᱝ ᱚᱱᱚᱬᱦᱮᱧ ᱯᱟᱲᱦᱟᱣ ᱟᱸᱡᱚᱢ ᱵᱚᱱ ᱠᱟᱱᱟ᱾ ᱚᱱᱚᱬᱦᱮ ᱨᱮᱭᱟᱜ ᱧᱩᱛᱩᱢ ᱫᱚ ᱫᱚᱥᱟ᱾ ᱥᱮᱛᱟᱜ ᱛᱚᱨᱟ ᱥᱩᱛᱩᱜ ᱠᱟᱛᱮ ᱥᱤᱢ ᱮᱸᱜᱟ ᱫᱚ ᱵᱩᱥᱟᱹᱜ ᱡᱚᱢᱟᱜ ᱡᱚᱴᱟᱣ ᱨᱮ ᱡᱚᱦᱚᱲ ᱢᱮᱱᱟᱭ, ᱪᱤᱠᱟᱹᱛᱮ ᱞᱟᱡ ᱴᱷᱩᱥᱟᱹᱜ? ᱦᱤᱲᱤᱧ ᱠᱟᱛᱮ ᱟᱭᱳ ᱩᱢᱩᱞ, ᱞᱮᱵᱲᱟ ᱢᱤᱫ ᱦᱚᱯᱚᱱ, ᱞᱟᱞᱚᱪ ᱨᱤᱪ ᱛᱮᱭ ᱥᱟᱦᱟ ᱞᱮᱱᱟ ᱥᱟᱸᱜᱮ ᱵᱚᱭᱦᱟ ᱠᱚ ᱠᱷᱚᱱ᱾ ᱱᱚᱣᱟ ᱚᱠᱛᱚ ᱛᱟᱺᱜᱤ ᱨᱮᱜᱮ ᱛᱟᱦᱮᱸ ᱠᱟᱱᱟᱭ ᱯᱟᱡᱷᱟᱲ, ᱥᱮᱸᱫᱽᱨᱟ ᱥᱤᱲᱤ, ᱩᱯᱟᱹᱥ ᱛᱤᱨᱟᱹᱥ, ᱯᱟᱞᱚ ᱥᱟᱠᱟᱢ ᱜᱟᱡᱟᱲ᱾ ᱢᱮᱫ ᱢᱚᱱᱮ ᱛᱟᱭ ᱢᱮᱲᱥᱟᱣᱮᱱᱟ ᱩᱱᱤ ᱵᱩᱥᱟᱹᱜ ᱨᱮᱜᱮ, ᱦᱟᱞᱚᱛᱮ ᱦᱟᱹᱱᱤᱡ ᱛᱚᱨᱟ ᱦᱩᱫᱤᱥ ᱟᱹᱣᱨᱤ ᱛᱮᱜᱮ᱾ ᱵᱚᱛᱚᱨ ᱫᱷᱟᱫᱚᱥ ᱥᱤᱢ ᱮᱸᱜᱟ ᱫᱚ ᱛᱚᱸᱜᱮᱭ ᱠᱷᱟᱴ ᱠᱷᱟᱴᱟᱣ, ᱞᱟᱥᱮᱨ ᱴᱷᱚᱱᱴᱟ ᱫᱚᱛᱟᱭ ᱯᱟᱡᱷᱟᱲ, ᱛᱟᱦᱩᱭ ᱨᱟᱴ ᱨᱟᱴᱟᱣ᱾ ᱛᱮᱜᱮ ᱱᱮᱲᱮ ᱢᱟᱥᱮᱲ ᱞᱟᱹᱜᱤᱫ ᱞᱟᱡ ᱛᱟᱭ ᱫᱚᱭ ᱵᱚᱜᱚᱡ, ᱥᱩᱠ ᱡᱤᱣᱤ ᱨᱮ ᱨᱤᱯᱤᱫ ᱡᱟᱹᱯᱤᱫ ᱡᱤᱞ ᱡᱟᱝ ᱫᱚᱭ ᱛᱚᱜᱚᱡ᱾ ᱡᱩᱢᱤᱫ ᱵᱮᱜᱚᱨ ᱡᱮᱣᱮᱫ ᱡᱤᱣᱤ ᱛᱟᱦᱮᱱ ᱫᱚ ᱵᱟᱝ ᱵᱮᱥᱟ, ᱟᱹᱠᱷᱤᱨ ᱥᱤᱢ ᱵᱩᱥᱟᱹᱜ ᱞᱮᱠᱟ ᱵᱟᱝᱠᱷᱟᱱ ᱦᱩᱭᱩᱜ ᱫᱚᱥᱟ᱾ ᱟᱹᱠᱷᱤᱨ ᱥᱤᱢ ᱵᱩᱥᱟᱹᱜ ᱞᱮᱠᱟ ᱵᱟᱝᱠᱷᱟᱱ ᱦᱩᱭᱩᱜ ᱫᱚᱥᱟ᱾ ᱡᱚᱦᱟᱨ, ᱱᱚᱰᱮ ᱠᱷᱚᱱ ᱢᱩᱪᱟᱹᱫ ᱮᱱᱟ᱾ ᱵᱟᱹᱵᱩ, ᱡᱩᱣᱟᱹᱱ ᱚᱱᱚᱞᱤᱭᱟᱹ ᱠᱟᱱᱟᱭ, ᱚᱱᱚᱬᱦᱤᱭᱟᱹ ᱠᱟᱱᱟᱭ᱾ ᱟᱫᱚ ᱚᱞ ᱨᱮᱱᱟᱜ ᱜᱮ ᱠᱟᱹᱴᱤᱡ ᱪᱟᱞᱟᱝ ᱤᱧ ᱞᱟᱹᱭᱟᱜ ᱜᱮ᱾ ᱥᱤᱢ ᱥᱟᱶ ᱟᱵᱚ ᱢᱟᱹᱱᱢᱤᱭᱟᱜ ᱫᱚᱥᱟ ᱦᱚᱸᱭ ᱛᱩᱞᱟᱹᱡᱚᱠᱷᱟ ᱟᱠᱟᱫᱟ᱾ ᱥᱟᱹᱨᱤ ᱦᱚᱸ ᱟᱵᱚ ᱦᱚᱸᱛᱚ ᱢᱟᱹᱱᱢᱤ ᱠᱚ ᱚᱱᱠᱟ ᱜᱮ ᱮᱸᱜᱟᱛ ᱟᱯᱟᱛ ᱠᱷᱚᱱ ᱡᱩᱫᱤ ᱟᱹᱣᱨᱤ ᱦᱟᱨᱟᱜ ᱨᱮᱜᱮ ᱩᱱᱤ ᱪᱷᱟᱰᱟᱭᱮᱱᱟᱭ, ᱟᱫᱚ ᱩᱱᱤ ᱫᱚ ᱠᱤᱱᱛᱩ ᱯᱟᱡᱷᱟᱲ ᱠᱚ ᱦᱟᱞᱚᱭᱮ ᱜᱮᱭᱟ᱾ ᱱᱚᱜᱼᱚᱭ ᱡᱮ ᱢᱤᱫᱴᱟᱝ ᱛᱩᱞᱚᱱᱟ, ᱛᱩᱞᱟᱹ ᱫᱤᱥᱟᱹ ᱫᱚ, ᱫᱚᱥᱟᱨ ᱫᱤᱥᱟᱹ ᱫᱚ ᱱᱚᱣᱟ ᱜᱮ ᱤᱧ ᱱᱚᱣᱟ ᱫᱚᱧ ᱵᱩᱡᱽ ᱮᱫᱟ᱾ ᱟᱨ ᱦᱚᱲ ᱚᱠᱟ ᱞᱮᱠᱟ ᱠᱚ ᱵᱩᱡᱮᱫ ᱚᱦᱚᱧ ᱞᱟᱹᱭ ᱠᱮᱭᱟ᱾ ᱤᱧ ᱫᱚ ᱱᱚᱣᱟ ᱜᱤᱧ ᱵᱩᱡᱷᱟᱹᱣ ᱮᱫᱟ ᱡᱮ ᱢᱤᱫᱴᱟᱝ ᱜᱟᱛᱚᱠ ᱥᱮ ᱟᱭᱳᱼᱵᱟᱵᱟ ᱞᱟᱛᱟᱨ ᱨᱮ ᱜᱤᱫᱽᱨᱟᱹ ᱩᱢᱮᱨ ᱫᱷᱟᱹᱵᱤᱡ ᱛᱟᱦᱮᱸ ᱨᱮᱱᱟᱜ ᱡᱟᱦᱟᱸ ᱜᱩᱨᱩᱛᱛᱚ ᱥᱮ ᱢᱚᱡᱽ ᱛᱮᱫ ᱢᱮᱱᱟᱜᱼᱟ, ᱚᱱᱟ ᱠᱤᱱᱛᱩ ᱜᱤᱫᱽᱨᱟᱹ ᱦᱚᱲ ᱫᱚ ᱵᱟᱠᱚ ᱵᱩᱡᱷᱟᱹᱣᱟ᱾ ᱩᱱᱤ ᱠᱟᱛᱷᱟᱭ ᱢᱚᱱᱮᱭᱮᱫᱟ, ᱤᱧ ᱟᱹᱛᱤᱧᱤᱧ ᱥᱮᱬᱟ ᱜᱚᱫ ᱟᱠᱟᱫᱟ᱾ ᱟᱫᱚ ᱡᱮ ᱢᱤᱫᱴᱟᱝ ᱠᱩᱲᱤᱫ ᱠᱚ ᱯᱟᱡᱷᱟᱲ ᱠᱚ ᱢᱮᱱᱟᱜ ᱠᱚᱣᱟ, ᱚᱱᱟ ᱛᱚ ᱟᱨ ᱩᱭᱦᱟᱹᱨ ᱫᱚ ᱵᱟᱹᱱᱩᱜ ᱛᱟᱭᱟ᱾ ᱢᱮᱱᱠᱷᱟᱱ ᱮᱸᱜᱟᱛ ᱟᱯᱟᱛ ᱫᱚᱠᱤᱱ ᱵᱟᱲᱟᱭ ᱜᱮᱭᱟ, ᱮᱸᱜᱟᱛ ᱫᱚᱭ ᱵᱟᱲᱟᱭ ᱜᱮᱭᱟ᱾ ᱚᱱᱟ ᱛᱮᱜᱮ ᱡᱚᱠᱷᱚᱱ ᱠᱚ ᱢᱟᱸᱰᱨᱟᱜ ᱟᱠᱚ, ᱦᱮᱸ, ᱢᱤᱫᱴᱟᱝ ᱪᱤᱨᱜᱟᱹᱞ ᱟᱲᱟᱝ ᱩᱰᱩᱠᱚᱜ ᱛᱟᱠᱚᱣᱟ ᱮᱸᱜᱟᱛ ᱠᱚᱣᱟᱜ ᱢᱚᱪᱟ ᱠᱷᱚᱱ᱾ ᱱᱚᱣᱟ ᱫᱚ ᱫᱤᱥᱟᱹᱭ ᱛᱟᱵᱚᱱ ᱯᱮ᱾ ᱟᱫᱚ ᱚᱱᱠᱟᱜᱮ ᱛᱩᱞᱚᱱᱟ ᱛᱮᱫ ᱫᱚ ᱟᱹᱰᱤ ᱵᱮᱥᱟ᱾ ᱤᱧ ᱩᱫᱽᱜᱟᱹᱣᱮ ᱠᱟᱹᱱᱟᱹᱧ ᱟᱵᱚᱨᱮᱱ ᱡᱩᱣᱟᱹᱱ ᱚᱱᱚᱞᱤᱭᱟᱹ, ᱚᱱᱚᱬᱦᱤᱭᱟᱹ ᱨᱚᱧᱡᱤᱛ ᱢᱩᱨᱢᱩ, ᱱᱚᱝᱠᱟ ᱜᱮ ᱥᱤᱨᱡᱚᱱ ᱤᱫᱤ ᱛᱟᱵᱚᱱ ᱯᱮ, ᱚᱞ ᱤᱫᱤ ᱛᱟᱵᱚᱱ ᱯᱮ᱾ ᱟᱞᱮ ᱠᱚᱫᱚ ᱱᱤᱛᱚᱜ ᱫᱚ ᱟᱫᱚ ᱚᱱᱠᱟ ᱫᱚ ᱵᱟᱞᱮ ᱠᱟᱹᱢᱤ ᱫᱟᱲᱮᱭᱟᱜ ᱠᱟᱱᱟ᱾ ᱛᱚ ᱛᱟᱭᱚᱢ ᱫᱟᱨᱟᱢ ᱡᱟᱦᱟᱸᱭ ᱯᱮ ᱨᱟᱠᱟᱵ ᱦᱤᱡᱩᱜ ᱠᱟᱱ ᱛᱟᱵᱚᱱᱟ, ᱯᱟᱹᱨᱥᱤ ᱪᱮᱛᱟᱱ ᱨᱮ ᱱᱚᱝᱠᱟ ᱜᱮ ᱢᱤᱫᱴᱟᱝ ᱟᱭᱳ ᱞᱮᱠᱟ ᱫᱩᱞᱟᱹᱲ ᱫᱚ ᱫᱚᱦᱚ ᱤᱫᱤ ᱛᱟᱵᱚᱱ ᱯᱮ᱾ ᱱᱚᱣᱟ ᱜᱮ ᱟᱞᱮ ᱠᱚᱫᱚᱞᱮ ᱟᱥᱚᱜᱼᱟ᱾ ᱢᱟ ᱥᱟᱱᱟᱢ ᱠᱚ ᱡᱚᱦᱟᱨ ᱛᱟᱵᱚᱱ᱾ ᱟᱨᱚ ᱱᱤᱛᱚᱜ ᱫᱚ ᱦᱚᱦᱚᱣᱟᱭ ᱠᱟᱹᱱᱟᱹᱧ᱾ ᱚᱱᱚᱬᱦᱮ ᱜᱮ ᱯᱟᱲᱦᱟᱣ ᱠᱟᱛᱮ ᱟᱸᱡᱚᱢ ᱟᱵᱚᱱᱟᱭ ᱜᱳᱣᱨᱟᱝᱜᱚ ᱢᱩᱨᱢᱩ, ᱡᱷᱟᱲᱜᱨᱟᱢ᱾ ᱦᱩᱞ ᱜᱮ ᱟᱹᱜᱩᱭᱟ ᱟᱹᱭᱫᱟᱹᱨ᱾ ᱚᱱᱚᱬᱦᱮ ᱦᱩᱞ ᱜᱮ ᱟᱹᱜᱩᱭᱟᱭ ᱟᱹᱭᱫᱟᱹᱨ, ᱜᱳᱣᱨᱟᱝᱜᱚ ᱢᱩᱨᱢᱩ, ᱡᱷᱟᱲᱜᱨᱟᱢ᱾ ᱜᱳᱣᱨᱟᱝᱜᱚ ᱵᱟᱹᱵᱩ ᱫᱚ ᱵᱟᱝ ᱚᱱ ᱛᱟᱢᱟ᱾ ᱦᱮᱸ᱾ ᱵᱚᱨᱫᱷᱚᱢᱟᱱ ᱥᱟᱱᱛᱟᱲᱤ᱾ ᱞᱟᱹᱭ ᱫᱟᱹᱧ ᱜᱚᱢᱠᱮ, ᱟᱸᱡᱚᱢᱚᱜ ᱠᱟᱱᱟ? ᱦᱳᱭ, ᱦᱳᱭ, ᱤᱧ ᱫᱩᱧ ᱟᱸᱡᱚᱢ ᱧᱟᱢ ᱮᱫᱟ᱾ ᱟᱨ ᱚᱠᱚᱭ ᱪᱮᱫ ᱞᱮᱠᱟ? ᱦᱚᱸ, ᱦᱚᱸ᱾ ᱢᱟ ᱮᱦᱚᱵ ᱛᱟᱵᱚᱱ ᱢᱮ᱾ ᱜᱳᱨᱟᱝᱜᱚ ᱢᱩᱨᱢᱩ᱾ ᱞᱟᱹᱭᱫᱟᱹᱧ ᱜᱚᱢᱠᱮ, ᱨᱚᱲ ᱟᱸᱡᱚᱢᱚᱜ ᱠᱟᱱᱟ ᱥᱮ ᱵᱟᱝ? ᱤᱧ ᱟᱸᱡᱚᱢ ᱮᱫᱟ, ᱟᱨ ᱠᱚᱫᱚ ᱦᱮᱸ ᱪᱚᱝ ᱠᱚ ᱟᱸᱡᱚᱢ ᱮᱫᱟ ᱥᱮ ᱵᱟᱝ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱤᱧ ᱫᱩᱧ ᱟᱸᱡᱚᱢ ᱮᱫᱟ᱾ ᱟᱸᱡᱚᱢᱚᱜ ᱠᱟᱱᱟ᱾ ᱵᱚᱨᱫᱷᱚᱢᱟᱱ ᱥᱟᱶ ᱥᱮᱞᱮᱫ ᱟᱠᱟᱱ ᱥᱟᱱᱟᱢ ᱚᱱᱚᱬᱦᱤᱭᱟᱹ ᱚᱱᱚᱞᱤᱭᱟᱹ, ᱥᱮᱨᱮᱧ ᱨᱩᱥᱤᱠᱟ ᱟᱨ ᱟᱸᱡᱚᱢᱤᱭᱟᱹ ᱠᱚᱴᱷᱮᱱ ᱢᱟᱱᱟᱣ ᱚᱱᱚᱬᱦᱮ ᱠᱟᱱᱟ᱾ ᱦᱩᱞ ᱜᱮ ᱟᱹᱜᱩᱭ ᱟᱹᱭᱫᱟᱹᱨ᱾ ᱦᱩᱞ ᱦᱩᱞᱥᱟᱹᱭ ᱟᱲᱟᱝ ᱥᱟᱰᱮ ᱛᱟᱠᱮᱨ ᱞᱮᱱᱟ, ᱚᱛ ᱥᱮᱱ ᱨᱟᱦᱞᱟ ᱨᱤᱢᱤᱞ ᱜᱩᱨᱞᱟᱹᱣ ᱟᱹᱪᱩᱨ ᱞᱮᱱᱟ᱾ ᱞᱟᱲ ᱜᱤᱨᱟᱹ ᱥᱟᱨᱡᱚᱢ ᱜᱤᱨᱟᱹ ᱚᱴᱟᱝ ᱞᱮᱫᱟ ᱠᱚ ᱵᱤᱨ, ᱢᱤᱫᱩᱜ ᱟᱲᱟᱝ ᱡᱩᱢᱤᱫᱚᱜ ᱠᱤᱨᱭᱟᱹ ᱟᱛᱟᱝ ᱞᱮᱫᱟ ᱠᱚ᱾ ᱨᱟᱸᱜᱟᱣ ᱛᱮ ᱦᱮᱰᱮᱡᱚᱜ ᱜᱟᱹᱨᱭᱟᱹ ᱠᱚ ᱠᱤᱨᱭᱟᱹ ᱞᱮᱫ, ᱥᱤᱫᱩ ᱠᱟᱹᱱᱦᱩ, ᱪᱟᱸᱫᱽ ᱵᱷᱟᱭᱨᱳ, ᱵᱟᱵᱟ ᱛᱤᱞᱠᱟᱹ ᱢᱟᱹᱡᱷᱤ, ᱯᱷᱩᱞᱳ ᱡᱷᱟᱱᱚ ᱫᱤᱵᱟᱹ ᱠᱤᱥᱩᱱ ᱦᱩᱞ ᱠᱚ ᱮᱦᱚᱵ ᱞᱮᱫ᱾ ᱡᱳᱫᱽᱫᱷᱟ ᱡᱚᱢᱤᱫᱟᱨ ᱠᱚᱣᱟᱜ ᱡᱳᱨ ᱡᱩᱞᱩᱢ ᱵᱟᱝ ᱥᱟᱦᱟᱣᱚᱜ ᱤᱝᱨᱮᱡᱽ ᱠᱚᱣᱟᱜ ᱥᱤᱭᱟᱹᱡᱟᱹᱨᱤ, ᱠᱷᱮᱨᱣᱟᱞ ᱠᱚᱣᱟᱜ ᱚᱛ ᱦᱟᱥᱟ ᱛᱤᱨᱞᱟᱹ ᱵᱷᱚᱨᱚᱢ ᱞᱩᱴ ᱞᱮᱫᱟ ᱠᱚ ᱚᱨᱟᱯᱟᱨᱤ᱾ ᱡᱳᱨ ᱡᱩᱞᱩᱢ ᱥᱤᱭᱟᱹᱡᱟᱹᱨᱤ ᱤᱝᱨᱮᱡᱽ ᱠᱚ ᱵᱤᱨᱩᱫᱽ ᱨᱮ ᱜᱮᱥᱟᱭ ᱜᱮᱥᱟᱭ ᱦᱩᱞᱜᱟᱹᱨᱤᱭᱟᱹ ᱠᱚᱣᱟᱜ ᱢᱟᱭᱟᱢ ᱞᱤᱸᱜᱤ ᱥᱟᱱᱛᱟᱞ ᱯᱚᱨᱜᱚᱱᱟ ᱨᱮᱱᱟᱜ ᱵᱷᱚᱜᱽᱱᱟᱰᱟᱹᱦᱤ ᱨᱮ᱾ ᱡᱩᱢᱤᱫ ᱜᱮ ᱠᱟᱱᱟ ᱢᱟᱨᱟᱝ ᱦᱟᱹᱛᱭᱟᱹᱨ, ᱱᱤᱛ ᱦᱚᱸ ᱫᱮ ᱡᱩᱢᱤᱫᱚᱜ ᱵᱚ ᱠᱤᱨᱭᱟᱹ, ᱦᱩᱞ ᱜᱮ ᱟᱹᱜᱩᱭ ᱟᱹᱭᱫᱟᱹᱨ, ᱚᱱᱟ ᱵᱮᱜᱚᱨ ᱪᱤᱠᱟᱹ ᱵᱚ ᱛᱟᱦᱮᱱ ᱯᱷᱟᱹᱨᱭᱟᱹ᱾ ᱢᱩᱪᱟᱹᱫ ᱮᱱᱟ ᱜᱚᱢᱠᱮ᱾ ᱜᱳᱣᱨᱟᱝᱜᱚ ᱢᱩᱨᱢᱩ ᱢᱤᱫᱴᱟᱝ ᱚᱱᱚᱬᱦᱮ ᱞᱟᱹᱭᱟᱫ ᱵᱚᱱᱟᱭ᱾ ᱟᱫᱚ ᱱᱩᱭ ᱴᱷᱮᱱ ᱦᱩᱞ ᱜᱮ ᱟᱹᱜᱩᱭᱟᱭ ᱟᱹᱭᱫᱟᱹᱨ᱾ ᱱᱩᱭ ᱴᱷᱮᱱ ᱢᱤᱫᱴᱟᱝ ᱱᱮᱦᱚᱨ ᱛᱟᱦᱮᱱ ᱠᱟᱱᱟ, ᱚᱱᱚᱬᱦᱮ ᱚᱞ᱾ ᱟᱨ ᱚᱱᱚᱬᱦᱮ ᱟᱹᱲᱛᱤ, ᱱᱚᱣᱟ ᱫᱚ ᱠᱤᱱᱛᱩ ᱵᱷᱮᱜᱟᱨ ᱧᱚᱜ ᱜᱮᱭᱟ᱾ ᱟᱢ ᱫᱚ ᱡᱟᱦᱟᱸᱢ ᱚᱞ ᱟᱠᱟᱫᱟ, ᱪᱩᱨᱮ ᱢᱟᱨᱮ ᱦᱟᱹᱭ ᱯᱷᱟᱹᱭ ᱡᱟᱦᱟᱸ ᱞᱮᱠᱟᱛᱮᱢ ᱞᱟᱹᱭ ᱢᱩᱪᱟᱹᱫ ᱨᱮᱱᱟᱜ ᱮᱢ ᱠᱩᱨᱩᱢᱩᱴᱩ ᱠᱮᱫᱟ, ᱚᱱᱠᱟ ᱫᱚ ᱵᱟᱝᱟ᱾ ᱱᱚᱣᱟ ᱜᱮ ᱪᱮᱦᱨᱟ ᱥᱟᱺᱦᱤᱡ ᱞᱟᱹᱭ ᱞᱮᱠᱷᱟᱱ ᱫᱚ ᱡᱚᱛᱚ ᱦᱚᱲᱟᱜ ᱢᱚᱱᱮ ᱨᱮ ᱥᱮ ᱢᱟᱭᱟᱢ ᱨᱮ, ᱦᱚᱲᱢᱚ ᱨᱮ ᱵᱷᱤᱡᱟᱹᱜᱼᱟ᱾ ᱟᱫᱚ ᱚᱱᱟ ᱦᱚᱸ ᱟᱵᱚ ᱠᱟᱹᱴᱤᱡ ᱵᱚᱱ ᱦᱮᱣᱟᱜ ᱢᱟ, ᱡᱮ ᱤᱧ ᱡᱟᱦᱟᱸᱧ ᱚᱞ ᱠᱮᱫᱟ, ᱚᱱᱟ ᱡᱩᱫᱤ ᱯᱟᱲᱦᱟᱣᱟᱭ ᱢᱤᱫ ᱦᱚᱲ, ᱚᱠᱟ ᱞᱮᱠᱟᱭ ᱯᱟᱲᱦᱟᱣᱟ? ᱚᱱᱟᱛᱮ ᱟᱹᱲᱛᱤ ᱨᱮᱱᱟᱜ ᱦᱚᱸ ᱚᱱᱠᱟ ᱤᱭᱟᱹ ᱠᱚ ᱦᱮᱣᱟᱜ ᱛᱟᱵᱚᱱ ᱯᱮ᱾ ᱥᱮᱨᱮᱧ ᱡᱮᱢᱚᱱ ᱠᱚ ᱦᱮᱣᱟᱜᱼᱟ, ᱚᱱᱠᱟ ᱚᱠᱟ ᱞᱮᱠᱟ ᱟᱹᱲᱛᱤ ᱦᱩᱭᱩᱜᱼᱟ ᱟᱢᱟᱜ ᱜᱮ ᱚᱞ, ᱚᱱᱟ ᱦᱚᱸ ᱠᱟᱹᱴᱤᱡ ᱦᱮᱣᱟᱜ ᱛᱟᱵᱚᱱ ᱯᱮ᱾ ᱢᱟ, ᱱᱟᱣᱟ ᱦᱚᱲ ᱠᱟᱱᱟ ᱯᱮ ᱦᱤᱥᱟᱹᱵ ᱛᱮᱧ ᱢᱮᱛᱟ ᱵᱚᱱ ᱠᱟᱱᱟ, ᱟᱞᱚᱵᱚᱱ ᱩᱥᱟᱹᱫᱚᱜ ᱢᱟ᱾ ᱟᱪᱪᱷᱟ, ᱱᱤᱛᱚᱜ ᱫᱚ ᱚᱱᱚᱬᱦᱮ ᱜᱮ ᱯᱟᱲᱦᱟᱣ ᱠᱟᱛᱮ ᱟᱸᱡᱚᱢ ᱟᱵᱚᱱᱟᱭ ᱵᱤᱥᱥᱚᱱᱟᱛᱷ ᱴᱩᱰᱩ, ᱵᱟᱸᱠᱩᱲᱟ, ᱛᱚᱯᱟᱜ ᱵᱟᱱᱟᱢ᱾ ᱵᱤᱥᱥᱚᱱᱟᱛᱷ ᱴᱩᱰᱩ, ᱵᱟᱸᱠᱩᱲᱟ, ᱛᱚᱯᱟᱜ ᱵᱟᱱᱟᱢ ᱚᱱᱚᱬᱦᱮ᱾ ᱜᱚᱝᱠᱮ, ᱵᱤᱥᱥᱚᱱᱟᱛᱷ ᱫᱚ ᱵᱟᱝ, ᱵᱤᱥᱥᱚᱡᱤᱛ ᱚᱞ ᱢᱮᱱᱟᱜᱼᱟ᱾ ᱦᱮᱸ? ᱵᱤᱥᱥᱚᱡᱤᱛ ᱚᱞ ᱢᱮᱱᱟᱜᱼᱟ᱾ ᱮᱦᱮ, ᱤᱧ ᱢᱟ ᱵᱤᱥᱥᱚᱱᱟᱛᱷ ᱤᱧ ᱚᱞ ᱦᱮᱸ, ᱠᱟᱫᱟ᱾ ᱴᱷᱤᱠ ᱜᱮᱭᱟ, ᱵᱟᱝ ᱚᱥᱩᱵᱤᱫᱷᱟ᱾ ᱦᱮᱸ᱾ ᱚ, ᱴᱷᱤᱠ ᱜᱮᱭᱟ, ᱵᱤᱥᱥᱚᱡᱤᱛ ᱴᱩᱰᱩ, ᱵᱟᱸᱠᱩᱲᱟ, ᱛᱚᱯᱟᱜ ᱵᱟᱱᱟᱢ᱾ ᱦᱮᱸ᱾ ᱜᱚᱝᱠᱮ, ᱴᱷᱤᱠ ᱜᱮ ᱟᱸᱡᱚᱢᱚᱜ ᱠᱟᱱᱟ ᱛᱚ? ᱦᱮᱸ, ᱤᱧ ᱫᱩᱧ ᱟᱸᱡᱚᱢ ᱮᱫᱟ᱾ ᱱᱚᱰᱮ ᱦᱮᱡ ᱥᱮᱴᱮᱨ ᱟᱠᱟᱱ ᱥᱟᱱᱟᱢ ᱠᱚᱜᱮ ᱡᱚᱛᱷᱟᱛ ᱢᱟᱹᱱ ᱪᱟᱞ ᱠᱟᱛᱮ ᱤᱧ ᱢᱤᱫᱴᱟᱝ ᱦᱩᱰᱤᱧ ᱢᱟᱪᱷᱟ ᱚᱱᱚᱬᱦᱮᱧ ᱯᱟᱲᱦᱟᱣ ᱟᱸᱡᱚᱢ ᱟᱵᱚᱱ ᱠᱟᱱᱟ, ᱛᱚᱯᱟᱜ ᱵᱟᱱᱟᱢ᱾ ᱵᱩᱨᱩ ᱡᱷᱟᱨᱱᱟ ᱠᱟᱫᱟᱢ ᱵᱩᱴᱟᱹ ᱨᱮ ᱵᱟᱱᱟᱢᱤᱧ ᱨᱮᱛᱟᱭ ᱥᱟᱰᱮ ᱨᱟᱹᱲ ᱛᱮ, ᱵᱩᱨᱩ ᱟᱧᱪᱟᱨ ᱛᱤᱧ ᱩᱢᱩᱞ ᱟᱠᱟᱱ ᱪᱮᱬᱮ ᱪᱤᱯᱨᱩᱫ ᱫᱟᱜ ᱠᱚ ᱧᱩᱭᱟ ᱡᱚᱲ ᱛᱮ᱾ ᱥᱟᱹᱨᱫᱤ ᱥᱤᱛᱩᱝ ᱦᱮᱢᱟᱞ ᱵᱩᱨᱩ ᱨᱮ ᱵᱟᱱᱟᱢ ᱨᱟᱣᱟᱜ ᱢᱩᱦᱤᱢ ᱨᱟᱦᱟᱛᱮ, ᱵᱩᱨᱩ ᱠᱚᱪᱟ ᱥᱩᱲᱩᱡ ᱴᱟᱯᱚᱞ ᱜᱟᱰᱟ ᱨᱮ ᱛᱟᱨᱠᱚᱜ ᱠᱟᱱᱟ ᱞᱩᱛᱩᱨ ᱨᱮ ᱩᱨᱜᱩᱢ ᱦᱚᱭ ᱛᱮ᱾ ᱥᱩᱛᱟᱹᱱ ᱴᱟᱺᱰᱤ ᱨᱮᱱ ᱥᱤᱠᱟᱹᱨᱤᱭᱟᱹ, ᱜᱟᱰᱟ ᱫᱟᱜ ᱛᱮ ᱡᱤᱣᱤ ᱠᱚ ᱞᱟᱲᱮᱡ, ᱞᱟᱸᱜᱟ ᱛᱚᱞ ᱢᱚᱡ ᱦᱚᱲᱢᱚ ᱡᱤᱭᱟᱹᱛᱮ, ᱮᱱᱦᱚᱸ ᱠᱚ ᱨᱩᱣᱟᱹᱲ ᱟᱲᱮᱡ ᱫᱷᱟᱲᱮᱡ᱾ ᱵᱟᱱᱟᱢ ᱪᱟᱣᱟᱨ ᱢᱟ ᱛᱚᱯᱟ ᱟᱠᱟᱱ, ᱵᱩᱨᱩ ᱛᱟᱯᱚᱨ ᱨᱮ ᱮᱱᱦᱚᱸ ᱥᱟᱰᱮ ᱫᱩᱞᱠᱟᱹ, ᱦᱚᱦᱚᱭ ᱞᱮᱠᱟ ᱟᱸᱡᱚᱢ ᱦᱤᱡᱩᱜ ᱠᱟᱱᱛᱮ, ᱠᱷᱮᱨᱣᱟᱞ ᱠᱚᱣᱟᱜ ᱢᱚᱱᱮ ᱡᱤᱣᱤ ᱨᱮ ᱵᱷᱩᱞᱠᱟᱹ᱾ ᱟᱛᱮᱱ ᱢᱮ ᱠᱷᱮᱨᱣᱟᱞ ᱥᱩᱛᱟᱹᱱ ᱴᱟᱺᱰᱤ ᱨᱮ, ᱫᱤᱥᱚᱢ ᱦᱚᱲᱟᱜ ᱵᱟᱱᱟᱢ ᱟᱨ ᱥᱟᱠᱣᱟ, ᱵᱤᱨ ᱡᱤᱭᱟᱹᱞᱤᱭᱟᱜ ᱢᱮᱫ ᱫᱟᱜ ᱡᱚᱨᱚ, ᱟᱢ ᱫᱚ ᱥᱟᱹᱨᱤ ᱨᱟᱹᱥᱠᱟᱹ ᱛᱮᱢ ᱢᱟᱠᱣᱟ᱾ ᱡᱚᱦᱟᱨ᱾ ᱜᱚᱢᱠᱮ, ᱚᱱᱚᱬᱦᱮ ᱫᱚ ᱱᱚᱰᱮ ᱜᱮ ᱢᱩᱪᱟᱹᱫ ᱟᱠᱟᱱᱟ᱾ ᱵᱤᱥᱥᱚᱡᱤᱛ ᱴᱩᱰᱩ, ᱵᱟᱸᱠᱩᱲᱟ, ᱛᱚᱯᱟᱜ ᱵᱟᱱᱟᱢ᱾ ᱟᱫᱚ ᱱᱩᱭ ᱫᱚ ᱟᱵᱚᱣᱟᱜ ᱥᱟᱶᱛᱟ ᱪᱮᱛᱟᱱ ᱨᱮ ᱞᱟᱹᱭ ᱠᱮᱫ ᱛᱟᱵᱚᱱᱟᱭ, ᱟᱵᱚᱣᱟᱜ ᱡᱟᱦᱟᱸ ᱯᱨᱚᱠᱨᱤᱛᱤ ᱥᱟᱶ ᱢᱤᱫᱴᱟᱝ ᱡᱤᱭᱚᱱ ᱰᱟᱦᱟᱨ ᱯᱟᱱᱛᱮ ᱢᱮᱱᱟᱜᱼᱟ, ᱚᱱᱟᱜᱮ ᱞᱟᱹᱭ ᱥᱟᱱᱟ ᱠᱮᱫᱮᱭᱟ᱾ ᱵᱤᱨ ᱵᱩᱨᱩ ᱫᱟᱨᱮ ᱱᱟᱹᱲᱤ ᱥᱟᱶ ᱫᱚ ᱮᱱᱛᱮ ᱟᱵᱚᱣᱟᱜ ᱡᱤᱭᱚᱱ ᱫᱚ ᱚᱫᱟᱵᱟᱫᱤ ᱡᱚᱲᱟᱣ ᱢᱮᱱᱟᱜᱼᱟ᱾ ᱟᱫᱚ ᱱᱩᱭᱟᱜ ᱢᱚᱱᱮᱨᱮ ᱢᱤᱫᱴᱟᱝ ᱟᱯᱥᱳᱥ ᱢᱮᱱᱟᱜ ᱛᱟᱭᱟ, ᱵᱟᱱᱟᱢ ᱡᱩᱫᱤ ᱛᱚᱯᱟᱜᱟᱜ ᱵᱟᱝ ᱦᱩᱭ ᱠᱚᱜᱼᱟ, ᱵᱮᱥᱟᱜ ᱵᱟᱱᱟᱢ ᱦᱩᱭ ᱠᱚᱜᱼᱟ, ᱮᱸᱰᱮᱠᱷᱟᱱ ᱦᱚᱭᱛᱳ ᱡᱚᱛᱚ ᱦᱚᱲᱤᱧ ᱠᱩᱥᱤ ᱦᱚᱪᱚ ᱫᱟᱲᱮ ᱠᱮᱠᱚᱣᱟ᱾ ᱱᱚᱣᱟ ᱢᱤᱫᱴᱟᱝ ᱢᱚᱱᱮᱨᱮ ᱠᱟᱥᱛᱟᱣ ᱢᱮᱱᱟᱜ ᱛᱟᱭᱟ, ᱚᱱᱟᱜᱮ ᱠᱚᱞᱚᱢ ᱰᱚᱜᱽ ᱛᱮ ᱚᱱᱚᱬᱦᱮ ᱜᱟᱜ ᱠᱟᱛᱮ ᱮ ᱟᱸᱡᱚᱢᱟᱫ ᱵᱚᱱᱟᱭ᱾ ᱟᱞᱮ ᱪᱩᱨᱮ ᱢᱟᱨᱮᱜ ᱛᱟᱵᱚᱱᱟ, ᱟᱞᱚᱯᱮ ᱦᱟᱹᱭ ᱯᱷᱟᱹᱭᱩᱜ ᱛᱟᱵᱚᱱᱟ᱾ ᱞᱟᱹᱞᱟᱹᱭ ᱡᱚᱠᱷᱚᱡ ᱫᱚ ᱟᱯᱮᱭᱟᱜ ᱢᱚᱱᱮᱨᱮ ᱡᱟᱦᱟᱸ ᱞᱮᱠᱟ ᱢᱮᱱᱟᱜᱼᱟ, ᱚᱱᱟ ᱫᱚ ᱡᱮᱱᱚ ᱟᱲᱟᱝ ᱨᱮᱦᱚᱸ ᱦᱤᱡᱩᱜ ᱢᱟ, ᱱᱚᱝᱠᱟ ᱠᱟᱹᱴᱤᱡ ᱦᱮᱣᱟᱜ ᱛᱟᱵᱚᱱ ᱯᱮ᱾ ᱤᱧᱟᱹᱜ ᱞᱟᱹᱭ ᱛᱮᱱᱟᱜ ᱫᱚ ᱱᱤᱭᱟᱹ ᱜᱮ᱾ ᱟᱪᱪᱷᱟ, ᱱᱤᱛᱚᱜ ᱫᱚ ᱛᱟᱵᱚᱱᱟ ᱯᱩᱨᱵᱚ ᱵᱚᱨᱫᱷᱚᱢᱟᱱ, ᱯᱷᱩᱨᱜᱟᱹᱞ, ᱚᱢᱚᱨ ᱢᱩᱨᱢᱩ, ᱯᱩᱨᱵᱚ ᱵᱚᱨᱫᱷᱚᱢᱟᱱ, ᱯᱷᱩᱨᱜᱟᱹᱞ᱾ ᱡᱚᱦᱟᱨ᱾ ᱵᱷᱟᱨᱪᱩᱭᱟᱞ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮ ᱥᱟᱱᱟᱢ ᱚᱱᱚᱞᱤᱭᱟᱹ, ᱚᱱᱚᱬᱦᱤᱭᱟᱹ, ᱥᱮᱨᱮᱧ ᱨᱩᱥᱤᱠᱟ ᱠᱚ ᱢᱟᱱᱚᱛ ᱡᱚᱦᱟᱨᱤᱧ ᱪᱟᱞ ᱟᱠᱚ ᱠᱟᱱᱟ᱾ ᱚᱱᱟ ᱥᱟᱶᱛᱮ ᱡᱚᱦᱟᱨᱤᱧ ᱪᱟᱞᱟᱭᱟ ᱤᱧᱨᱮᱱ ᱜᱩᱨᱩ ᱟᱨ ᱱᱚᱣᱟ ᱟᱠᱷᱲᱟ ᱨᱮᱱ ᱥᱟᱼᱥᱟᱯᱲᱟᱣᱤᱭᱟᱹ ᱢᱟᱱᱚᱛᱟᱱ ᱯᱨᱚᱯᱷᱮᱥᱚᱨ ᱫᱷᱤᱨᱮᱱᱫᱨᱚᱱᱟᱛᱷ ᱢᱩᱨᱢᱩ ᱜᱚᱢᱠᱮ᱾ ᱤᱧ ᱢᱤᱫᱴᱟᱝ ᱚᱱᱚᱬᱦᱮᱧ ᱥᱟᱯᱲᱟᱣ ᱟᱠᱟᱫᱟ᱾ ᱚᱱᱚᱬᱦᱮ ᱨᱮᱭᱟᱜ ᱚᱢᱚᱨ ᱵᱟᱹᱵᱩ, ᱚᱱᱟ ᱠᱟᱹᱴᱤᱡ ᱪᱤᱛᱟᱹᱨ ᱧᱮᱞ ᱧᱟᱢ ᱦᱚᱪᱚᱭ ᱛᱟᱵᱚᱱ ᱢᱮ᱾ ᱞᱟᱹᱭᱫᱟᱹᱧ ᱠᱟᱹᱴᱤᱡ ᱪᱤᱛᱟᱹᱨ ᱧᱮᱞ ᱧᱟᱢ ᱠᱷᱟᱱ ᱵᱷᱟᱜᱮ ᱠᱚᱜᱼᱟ᱾ ᱢᱟᱱᱮ ᱯᱩᱨᱟᱹ ᱱᱚᱣᱟ ᱯᱷᱮᱥᱵᱩᱠ ᱨᱮᱦᱚᱸ ᱪᱟᱞᱟᱜ ᱠᱟᱱᱟ, ᱤᱭᱩᱴᱤᱭᱩᱵ ᱨᱮᱦᱚᱸ ᱯᱩᱨᱟᱹ ᱪᱟᱞᱟᱜ ᱠᱟᱱᱟ᱾ ᱜᱚᱢᱠᱮ, ᱧᱮᱞ ᱧᱟᱢᱚᱜ ᱠᱟᱱᱟ? ᱦᱮᱸ, ᱦᱮᱸ, ᱧᱮᱞ ᱧᱟᱢᱚᱜ ᱠᱟᱱᱟ᱾ ᱦᱮᱸ, ᱦᱮᱸ, ᱴᱷᱤᱠ ᱜᱮᱭᱟ, ᱴᱷᱤᱠ ᱜᱮᱭᱟ᱾ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱯᱷᱩᱨᱜᱟᱹᱞ᱾ ᱦᱤᱦᱤᱲᱤ ᱯᱤᱯᱤᱲᱤ ᱡᱟᱱᱟᱢ ᱡᱟᱹᱛᱤ, ᱴᱩᱸᱰᱟᱹᱝ ᱮᱱᱟᱢ ᱥᱤᱧᱚᱛ ᱫᱤᱥᱚᱢ, ᱢᱟᱨᱥᱟᱞ ᱠᱮᱫᱟᱢ ᱵᱟᱹᱛᱤ᱾ ᱵᱤᱨ ᱵᱩᱨᱩ ᱜᱟᱰᱟ ᱥᱚᱰᱚᱜ, ᱯᱷᱟᱨᱥᱟᱞ ᱞᱮᱫᱟᱢ ᱟᱢ ᱜᱮ ᱡᱚᱛᱚ, ᱵᱮᱱᱟᱣ ᱠᱮᱫᱟᱢ ᱟᱵᱟᱫ ᱵᱟᱹᱭᱦᱟᱹᱲ, ᱪᱟᱥ ᱞᱮᱫᱟᱭᱮᱢ ᱦᱩᱲᱩ ᱦᱟᱹᱨᱭᱟᱹᱲ᱾ ᱛᱟᱦᱮᱸᱭᱮᱱᱟᱢ ᱱᱤᱨᱟᱹᱭ ᱟᱱᱟᱴ ᱥᱮᱴᱮᱨ, ᱵᱟᱹᱱᱩᱜ ᱦᱟᱭ ᱥᱚᱵᱮᱨ, ᱡᱷᱟᱸᱡᱽᱨᱟᱭᱮᱱᱟ ᱠᱚᱲᱟᱢ ᱨᱩᱠᱷᱟᱹᱲ ᱨᱮ᱾ ᱪᱮᱴᱮᱨ ᱵᱤᱡᱽᱞᱤ ᱫᱟᱜ ᱫᱚ ᱵᱟᱝ, ᱤᱝᱨᱮᱡᱽ ᱠᱚᱣᱟᱜ ᱵᱮᱵᱟᱹᱲᱤᱡ ᱠᱟᱹᱢᱤ ᱠᱟᱱ, ᱧᱮᱞᱛᱮ ᱢᱮᱫ ᱫᱟᱜ ᱡᱚᱨᱚᱜᱼᱟ ᱠᱚᱲᱟᱢ ᱟᱨ ᱨᱟᱹᱜᱤ ᱛᱮ᱾ ᱛᱷᱟᱹᱨᱤ ᱫᱟᱠᱟ ᱠᱚ ᱥᱚᱦᱚᱨ ᱜᱤᱰᱤ ᱞᱮᱫᱟ, ᱥᱟᱵ ᱞᱮᱫᱟ ᱠᱚ ᱟᱜᱼᱥᱟᱨ ᱠᱟᱹᱯᱤ ᱵᱚᱞᱞᱚᱝ ᱜᱮ᱾ ᱦᱚᱦᱚ ᱠᱮᱫᱟ ᱠᱚ ᱦᱩᱞᱮ ᱦᱩᱞᱮ, ᱞᱟᱹᱲᱦᱟᱹᱭ ᱮᱱᱟ ᱠᱚ ᱜᱩᱞᱤ ᱥᱟᱨ ᱟᱛᱮ᱾ ᱜᱚᱡ ᱡᱚᱠᱷᱚᱢ ᱮᱱᱟ ᱠᱚ ᱵᱤᱨ ᱦᱩᱞᱜᱟᱹᱨᱤᱭᱟᱹ, ᱞᱤᱸᱡᱤᱭᱮᱱᱟ ᱢᱟᱭᱟᱢ ᱱᱟᱦᱮᱞ ᱫᱟᱜ ᱞᱮᱠᱟᱜᱮ᱾ ᱢᱤᱫ ᱢᱤᱫ ᱦᱚᱲᱟᱜ ᱴᱷᱚᱯ ᱢᱟᱭᱟᱢ ᱯᱷᱩᱨᱜᱟᱹᱞ ᱰᱟᱦᱟᱨᱮ ᱩᱫᱩᱜ ᱟᱢ, ᱯᱷᱩᱨᱜᱟᱹᱞ ᱰᱟᱦᱟᱨᱮ ᱩᱫᱩᱜ ᱟᱢ᱾ ᱡᱚᱦᱟᱨ᱾ ᱟᱪᱪᱷᱟ, ᱚᱢᱚᱨ ᱢᱩᱨᱢᱩ, ᱱᱩᱭ ᱦᱚᱸ ᱯᱟᱥᱮᱡ ᱱᱟᱣᱟ ᱜᱮ ᱮᱦᱚᱵ ᱟᱠᱟᱫ ᱛᱟᱵᱚᱱᱟᱭ᱾ ᱢᱤᱫ ᱵᱟᱨ ᱟᱹᱲᱟᱹ ᱠᱚ ᱵᱟᱹᱵᱩ ᱛᱟᱠᱚ ᱠᱩᱞᱤ ᱠᱚᱢ ᱯᱟᱪᱮᱫ, ᱚᱱᱟ ᱠᱚᱫᱚ ᱠᱟᱹᱴᱤᱡ ᱟᱹᱨᱩ ᱯᱷᱮᱨᱟᱣ ᱞᱮᱠᱷᱟᱱ ᱜᱟᱱ ᱠᱚᱜ ᱜᱮᱭᱟ᱾ ᱢᱤᱫ ᱵᱟᱨ ᱟᱹᱲᱟᱹ ᱫᱚ ᱠᱟᱹᱴᱤᱡ ᱴᱷᱤᱠ ᱜᱮᱭᱟ ᱜᱚᱢᱠᱮ᱾ ᱥᱮ ᱜᱚᱢᱠᱮ, ᱵᱟᱝ ᱟᱸᱡᱚᱢᱚᱜ ᱠᱟᱱᱟ ᱯᱩᱥᱴᱟᱹᱣ ᱥᱟᱺᱦᱤᱡ᱾ ᱦᱮᱸ, ᱦᱮᱸ᱾ ᱞᱟᱹᱭᱫᱟᱹᱧ, ᱠᱤᱪᱷᱩ ᱣᱟᱨᱰ ᱟᱹᱨᱩ ᱯᱚᱨ ᱞᱟᱹᱭᱫᱟᱹᱧ, ᱚᱢᱚᱨ ᱵᱟᱹᱵᱩ ᱵᱚᱱᱫᱚᱭ ᱛᱟᱢ᱾ ᱦᱮᱸ, ᱴᱷᱤᱠ ᱜᱮᱭᱟ᱾ ᱜᱚᱢᱠᱮ, ᱱᱤᱛ ᱞᱟᱹᱭ ᱢᱮ, ᱟᱸᱡᱚᱢᱚᱜ ᱠᱟᱱᱟ᱾ ᱚᱠᱚᱭ? ᱦᱮᱸ, ᱱᱤᱛᱚᱜ ᱟᱸᱡᱚᱢᱚᱜ ᱠᱟᱱᱟ, ᱢᱟ ᱟᱸᱡᱚᱢᱚᱜ ᱠᱟᱱᱟ, ᱦᱮᱸ᱾ ᱦᱮᱸ, ᱤᱧ ᱢᱟᱧ ᱞᱟᱹᱭᱮᱫ ᱜᱮ, ᱞᱟᱹᱭᱫᱟᱹᱧ ᱚᱢᱚᱨ ᱵᱟᱹᱵᱩ ᱢᱤᱫ ᱵᱟᱨᱭᱟ ᱚᱱᱚᱬᱦᱮ ᱨᱮᱱᱟᱜ ᱣᱟᱨᱰ ᱠᱚ ᱡᱟᱹᱱᱤᱡ ᱠᱤᱪᱷᱩ ᱟᱹᱨᱩ ᱯᱷᱮᱨᱟᱣ ᱨᱮᱱᱟᱜ ᱫᱚᱨᱠᱟᱨ ᱢᱮᱱᱟᱜᱼᱟ᱾ ᱢᱤᱱᱤᱝ ᱛᱮᱫ ᱫᱚ ᱢᱤᱫ ᱜᱮᱭᱟ, ᱢᱮᱱᱠᱷᱟᱱ ᱣᱟᱨᱰ ᱛᱮᱫ ᱫᱚ ᱢᱚᱱᱮ ᱦᱚᱭ ᱟᱹᱨᱩ ᱯᱷᱮᱨᱟᱣ ᱦᱩᱭᱩᱜᱼᱟ, ᱢᱤᱫ ᱵᱟᱨᱭᱟ ᱚᱱᱠᱟᱧ ᱟᱹᱭᱠᱟᱹᱣ ᱠᱮᱫᱟ ᱟᱨᱠᱤ᱾ ᱟᱨ ᱟᱪᱪᱷᱟ, ᱟᱪᱪᱷᱟ, ᱚᱱᱟ ᱦᱮᱸ, ᱦᱮᱸ, ᱴᱷᱤᱠ ᱜᱮᱭᱟ, ᱴᱷᱤᱠ ᱠᱟᱱ ᱜᱮᱭᱟ, ᱴᱷᱤᱠ ᱠᱟᱱ ᱜᱮᱭᱟ᱾ ᱦᱮᱸ, ᱦᱳᱭ, ᱦᱳᱭ᱾ ᱠᱟᱹᱴᱤᱡ ᱱᱚᱣᱟ ᱠᱚᱫᱚ ᱩᱫᱩᱜ ᱟᱠᱚ ᱛᱟᱵᱚᱱ ᱯᱮ, ᱡᱟᱦᱟᱸᱭ ᱠᱚ ᱥᱤᱱᱤᱭᱟᱨ ᱯᱮ ᱢᱮᱱᱟᱜ ᱯᱮᱭᱟ᱾ ᱟᱪᱪᱷᱟ, ᱱᱤᱛᱚᱜ ᱫᱚ ᱟᱨᱦᱚᱸ ᱢᱤᱫ ᱦᱚᱲ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ᱾ ᱠᱚᱢᱞᱟ ᱠᱚᱢᱚᱞ, ᱠᱚᱢᱚᱞᱟ, ᱠᱚᱢᱚᱞᱟ ᱢᱩᱨᱢᱩ᱾ ᱠᱚᱢᱚᱞ ᱢᱩᱨᱢᱩ᱾ ᱡᱷᱟᱲᱜᱨᱟᱢ, ᱫᱷᱟᱹᱨᱛᱤ ᱟᱭᱳ᱾ ᱟᱵᱚᱣᱟᱜ ᱱᱚᱣᱟ ᱡᱚᱯᱲᱟᱣ ᱵᱟᱭ ᱡᱚᱯᱲᱟᱣ ᱫᱟᱲᱮ ᱠᱟᱣᱫᱟ ᱦᱚᱭᱛᱳ᱾ ᱠᱷᱚᱸᱰ ᱪᱚᱯᱚᱡᱟᱢ ᱥᱮ ᱡᱷᱟᱲᱠᱷᱚᱸᱰ ᱫᱚ ᱟᱪᱪᱷᱟ, ᱩᱱᱤ ᱦᱚᱸ ᱡᱟᱹᱱᱤᱡ ᱵᱟᱭ, ᱵᱟᱹᱧ ᱧᱮᱞ ᱠᱟᱱᱟ ᱱᱚᱰᱮ, ᱧᱩᱛᱩᱢ ᱵᱟᱹᱧ ᱴᱷᱟᱹᱣᱠᱟᱹᱭᱮᱫ ᱛᱟᱭᱟ᱾ ᱯᱟᱪᱮ ᱡᱟᱦᱟᱸᱭ ᱠᱚ ᱵᱚᱞᱚ ᱟᱠᱟᱱ ᱮᱴᱟᱜᱟᱜ ᱛᱮ, ᱱᱚᱰᱮ ᱨᱚᱢᱮᱥ ᱵᱮᱥᱨᱟᱧ ᱧᱮᱞᱮ ᱠᱟᱱ ᱜᱮ, ᱤᱧ ᱫᱚ ᱵᱟᱹᱧ ᱵᱩᱡᱽ ᱫᱟᱲᱮᱭᱟᱜ ᱠᱟᱱᱟ᱾ ᱦᱮᱸ᱾ ᱡᱚᱦᱟᱨ ᱜᱮ, ᱤᱧᱟᱹᱜ ᱧᱩᱛᱩᱢ ᱫᱚ ᱨᱚᱢᱮᱥ ᱵᱮᱥᱨᱟ ᱜᱮ᱾ ᱦᱮᱸ, ᱮᱱᱟᱱ ᱠᱷᱚᱱ ᱜᱮ ᱟᱠᱷᱲᱟ ᱫᱚᱧ ᱟᱸᱡᱚᱢᱮᱫ ᱛᱟᱵᱚᱱᱟ᱾ ᱨᱚᱢᱮᱥ ᱪᱤᱞᱤ? ᱨᱚᱢᱮᱥ ᱵᱮᱥᱨᱟ᱾ ᱠᱟᱹᱴᱤᱡ ᱠᱚᱵᱤᱛᱟ ᱯᱟᱲᱦᱟᱣ ᱨᱮᱱᱟᱜ ᱫᱟᱣ ᱧᱟᱢᱚᱜᱼᱟ ᱠᱤ ᱟᱠᱷᱲᱟ ᱨᱮ? ᱟᱫᱚ ᱚᱱᱟ ᱫᱚ ᱡᱚᱛᱚ ᱠᱚ ᱥᱟᱯᱲᱟᱣ ᱟᱠᱟᱫᱟ, ᱫᱷᱤᱨᱮᱱ ᱵᱟᱹᱵᱩ ᱛᱟᱠᱚ ᱥᱟᱶ ᱜᱟᱞᱢᱟᱨᱟᱜ ᱢᱮ᱾ ᱟᱪᱪᱷᱟ᱾ ᱡᱩᱫᱤ ᱱᱤᱛ ᱮᱢᱟᱢᱟ ᱵᱮᱥ ᱜᱮ, ᱛᱟᱭᱚᱢ ᱛᱮ ᱦᱚᱸ᱾ ᱫᱷᱚᱨᱢᱮᱱ ᱵᱟᱹᱱᱩᱜ ᱛᱟᱵᱚᱱ ᱫᱚ ᱩᱱᱤᱭᱟᱜ ᱚᱱᱟ ᱨᱮᱜᱮ ᱛᱟᱦᱚᱞᱮ ᱯᱟᱲᱦᱟᱣ ᱦᱚᱪᱚᱭ ᱜᱮ᱾ ᱟᱪᱪᱷᱟ, ᱫᱷᱚᱨᱢᱮᱱᱡᱚᱭ ᱡᱚᱠᱷᱚᱱ ᱵᱟᱝᱵᱚᱱ ᱧᱟᱢ ᱠᱟᱱᱟ, ᱛᱚ ᱩᱱᱤ ᱡᱟᱭᱜᱟ ᱨᱮ ᱟᱢᱜᱮ ᱢᱟ ᱞᱟᱹᱭ ᱛᱟᱵᱚᱱ, ᱠᱚᱦᱚ ᱞᱟᱹᱭ ᱛᱟᱵᱚᱱ ᱢᱮ᱾ ᱤᱧᱟᱹᱜ ᱚᱲᱟᱜ, ᱱᱤᱛᱚᱜ ᱤᱧ ᱛᱟᱦᱮᱱᱟ ᱱᱚᱫᱤᱭᱟ ᱨᱮ, ᱠᱨᱤᱥᱱᱚᱱᱚᱜᱚᱨ ᱨᱮ᱾ ᱟᱪᱪᱷᱟ, ᱟᱪᱪᱷᱟ, ᱟᱪᱪᱷᱟ᱾ ᱥᱮᱫᱤᱱ ᱜᱮ ᱚᱬᱦᱮ ᱦᱚᱲ ᱥᱟᱢᱟᱝ ᱨᱮ ᱡᱚᱦᱟᱨ ᱡᱟᱱᱟᱢ ᱟᱲᱟᱝ ᱢᱟᱨᱟᱝ ᱵᱩᱨᱩ ᱱᱮᱦᱚᱨ ᱛᱟᱭᱚᱢ ᱤᱧᱟᱹᱜ ᱵᱮᱣᱦᱟᱨ ᱵᱟᱰᱟᱭ ᱢᱮ᱾ ᱫᱤᱱ ᱦᱚᱲᱟᱢ ᱠᱟᱱ ᱨᱮ ᱪᱮᱫᱟᱜ ᱥᱟᱱ ᱥᱤᱧ ᱡᱮ ᱨᱮᱦᱚᱸ ᱩᱠᱩ ᱮ ᱟᱢᱟᱜ ᱟᱹᱱ ᱟᱹᱨᱤ ᱦᱮᱱᱟᱜ ᱞᱟᱭ ᱞᱟᱠᱪᱟᱨ ᱟᱹᱨᱤ ᱥᱟᱵ ᱟᱠᱟᱫᱟᱹᱧ ᱥᱟᱹᱨᱤ ᱫᱷᱚᱨᱚᱢ ᱪᱷᱟᱹᱴᱭᱟᱹᱨ ᱟᱢᱟᱜ ᱤᱧᱟᱹᱜ ᱡᱚᱱᱚᱢ ᱟᱢ ᱠᱷᱟᱹᱛᱤᱨ ᱩᱭᱦᱟᱹᱨ ᱥᱮ ᱜᱟᱹᱦᱤᱨ ᱨᱮᱡ ᱤᱧ ᱠᱟᱱᱟ ᱠᱚ ᱵᱩᱨᱩ ᱵᱤᱨ ᱮᱢ ᱛᱟᱦᱮᱱ ᱥᱟᱹᱨᱤ ᱥᱟᱨᱡᱚᱢ ᱡᱟᱦᱮᱨ ᱛᱷᱟᱱ᱾ ᱛᱤᱱᱟᱹᱜ ᱵᱟᱹᱭᱨᱤ ᱟᱵᱟᱜ ᱠᱟᱛᱮ ᱠᱷᱟᱱ ᱫᱷᱚᱱ ᱠᱚᱨᱤ ᱪᱚᱰᱚᱨ ᱡᱤᱛᱟᱹ ᱦᱚᱲ ᱜᱚᱸᱥᱟᱭ ᱢᱮᱱᱟᱜ ᱛᱟᱢᱟ ᱛᱚ ᱜᱚᱛᱚᱨ᱾ ᱥᱟᱞᱮ ᱥᱟᱞᱮ ᱵᱟᱦᱟ ᱥᱚᱦᱨᱟᱭ ᱫᱷᱚᱨᱚᱢ ᱪᱤᱠᱟᱹᱛᱤᱧ ᱨᱚᱯᱷᱟᱭ? ᱥᱟᱹᱨᱤ ᱞᱚ ᱨᱤᱞᱚ ᱡᱟ ᱜᱚᱸᱥᱟᱭ ᱮᱢ ᱢᱮ ᱥᱟᱹᱨᱤ ᱫᱷᱚᱨᱚᱢ ᱨᱮ ᱥᱟᱭ᱾ ᱡᱚᱦᱟᱨ ᱜᱮ᱾ ᱟᱸᱡᱚᱢ ᱠᱮᱫᱟ ᱵᱚᱱ ᱚᱠᱚᱭ ᱠᱟᱱᱟᱭ ᱩᱱᱤ ᱫᱚ? ᱨᱚᱢᱮᱥ᱾ ᱚᱠᱚᱭᱮᱢ ᱞᱟᱹᱭ? ᱨᱚᱢᱮᱥ ᱵᱮᱥᱨᱟ᱾ ᱟᱫᱚ ᱨᱚᱢᱮᱥ ᱵᱮᱥᱨᱟ ᱚᱱᱟ ᱟᱵᱚᱣᱟᱜ ᱥᱟᱶᱛᱟ ᱨᱮᱱᱟᱜ ᱚᱱᱟ ᱚᱵᱷᱟᱵᱽ ᱢᱮᱱᱟᱜ ᱛᱟᱵᱚᱱᱟ, ᱚᱱᱟ ᱩᱱᱠᱩ ᱢᱮᱛᱟ ᱠᱚᱣᱟ ᱟᱨ ᱚᱱᱠᱟᱱᱟᱜ ᱟᱠᱷᱲᱟ ᱡᱟᱛᱮ ᱥᱟᱯᱲᱟᱣ ᱤᱫᱤᱜ ᱢᱟ᱾ ᱡᱮᱞᱮᱠᱟ ᱥᱮᱨᱮᱧ ᱟᱠᱷᱲᱟ ᱠᱚ ᱱᱤᱛᱚᱜ ᱫᱚ ᱚᱫᱟᱵᱚᱫᱤ ᱮᱦᱚᱵ ᱟᱠᱟᱱ ᱛᱟᱵᱚᱱᱟ, ᱚᱱᱠᱟᱜᱮ ᱥᱟᱶᱦᱮᱫ ᱯᱟᱲᱦᱟᱣ ᱨᱮᱱᱟᱜ ᱟᱠᱷᱲᱟ ᱠᱚᱦᱚᱸ ᱱᱚᱝᱠᱟ ᱵᱚᱱ ᱥᱟᱯᱲᱟᱣ ᱤᱫᱤ ᱞᱮᱠᱷᱟᱱ ᱱᱩᱠᱩ ᱡᱟᱦᱟᱸᱭ ᱠᱚ ᱱᱟᱣᱟ ᱛᱮ ᱩᱱᱠᱩ ᱫᱟᱣ ᱠᱚ ᱧᱟᱢ ᱞᱮᱠᱷᱟᱱ ᱟᱠᱚ ᱛᱮᱠᱚ ᱵᱩᱡᱽ ᱫᱟᱲᱮᱭᱟᱜᱼᱟ ᱛᱚ, ᱚᱠᱟ ᱞᱮᱠᱟᱧ ᱚᱞ ᱮᱫᱟ᱾ ᱯᱚᱛᱨᱤᱠᱟ ᱱᱚᱣᱟ ᱠᱚ ᱠᱟᱹᱢᱤ ᱠᱟᱱᱟ᱾ ᱱᱚᱣᱟ ᱪᱷᱩᱴᱟᱹᱣ ᱩᱱᱠᱩ ᱢᱤᱫᱴᱟᱝ ᱫᱟᱣ ᱵᱚᱱ ᱮᱢ ᱫᱟᱲᱮᱭᱟᱠᱚᱣᱟ᱾ ᱟᱨ ᱩᱱᱠᱩ ᱫᱟᱣ ᱠᱚ ᱧᱟᱢ ᱞᱮᱠᱷᱟᱱ ᱡᱩᱫᱤ ᱯᱟᱵᱽᱞᱤᱠ ᱠᱚ ᱠᱩᱥᱤᱭᱟᱫᱟ, ᱩᱱᱠᱩ ᱦᱚᱸ ᱢᱚᱱᱮ ᱨᱮ ᱢᱤᱫᱴᱟᱝ ᱫᱤᱞ ᱫᱟᱲᱮ ᱠᱚ ᱧᱟᱢᱟ, ᱩᱫᱽᱜᱟᱹᱣ ᱠᱚ ᱧᱟᱢᱟ᱾ ᱟᱫᱚ ᱚᱱᱟ ᱜᱮ ᱠᱟᱹᱡ ᱤᱭᱟᱹᱭ ᱛᱟᱵᱚᱱ ᱯᱮ, ᱟᱨᱚ ᱱᱚᱝᱠᱟᱱᱟᱜ ᱟᱠᱷᱲᱟ ᱠᱚ ᱡᱟᱦᱟᱸ ᱠᱚᱨᱮ ᱦᱩᱭᱩᱜ ᱢᱟ, ᱥᱟᱯᱲᱟᱣ ᱛᱟᱵᱚᱱ ᱯᱮ᱾ ᱠᱟᱨᱚᱱ ᱪᱷᱟᱯᱟ ᱠᱟᱛᱮ ᱫᱚ ᱡᱚᱛᱚ ᱦᱚᱲ ᱯᱚᱛᱚᱵ ᱟᱠᱟᱨ ᱛᱮᱫᱚ ᱵᱟᱠᱚ ᱫᱟᱲᱮᱭᱟᱜ ᱜᱮᱭᱟ᱾ ᱦᱮᱸ, ᱧᱮᱞᱮᱫ ᱜᱤᱭᱟᱹᱧ ᱛᱚ᱾ ᱟᱨ ᱪᱷᱟᱯᱟ ᱯᱟᱨᱥᱟᱞ ᱠᱟᱛᱮ ᱨᱮᱦᱚᱸ ᱚᱱᱟ ᱫᱚ ᱵᱟᱝ ᱠᱤᱨᱤᱧ ᱟᱹᱠᱷᱨᱤᱧᱚᱜ ᱠᱟᱱᱟ ᱚᱱᱠᱟ ᱫᱚ, ᱚᱱᱟ ᱦᱚᱸ ᱧᱮᱞ ᱦᱩᱭᱩᱜ ᱠᱟᱱᱟ᱾ ᱟᱫᱚ ᱱᱚᱣᱟ ᱟᱵᱚᱣᱟᱜ ᱡᱩᱫᱤ ᱚᱱᱠᱟᱱᱟᱜ ᱯᱚᱨᱤᱵᱮᱥ ᱵᱚᱱ ᱛᱮᱭᱟᱨ ᱫᱟᱲᱮᱭᱟᱜᱼᱟ, ᱮᱸᱰᱮᱠᱷᱟᱱ ᱥᱨᱳᱛᱟ ᱠᱚ ᱡᱮᱢᱚᱱ ᱥᱮᱨᱮᱧ ᱨᱮᱱ ᱢᱮᱱᱟᱜ ᱠᱚᱣᱟ, ᱟᱵᱚᱨᱮᱱ ᱨᱤᱰᱟᱨ ᱠᱚ ᱥᱮ ᱯᱟᱲᱦᱟᱣ ᱠᱚᱦᱚᱸ ᱵᱟᱹᱭ ᱵᱟᱹᱭ ᱛᱮᱠᱚ ᱛᱮᱭᱟᱨ ᱤᱫᱤᱜᱼᱟ᱾ ᱟᱨ ᱯᱟᱲᱦᱟᱣ ᱠᱚ, ᱚᱞᱚᱜ ᱠᱚ ᱡᱚᱛᱚ ᱦᱚᱲ ᱵᱷᱤᱛᱨᱤ ᱨᱮ ᱢᱤᱫᱴᱟᱝ ᱥᱟᱹᱜᱟᱹᱭ ᱛᱮᱭᱟᱨ ᱞᱮᱱᱠᱷᱟᱱ ᱥᱟᱶᱦᱮᱫ ᱨᱮᱱᱟᱜ ᱜᱮ ᱞᱟᱵᱷ ᱛᱟᱵᱚᱱ, ᱯᱟᱹᱨᱥᱤ ᱨᱮᱱᱟᱜ ᱞᱟᱵᱷ ᱠᱟᱱ ᱛᱟᱵᱚᱱᱟ᱾ ᱟᱪᱪᱷᱟ, ᱱᱤᱛᱚᱜ ᱫᱚ ᱚᱱᱚᱬᱦᱮ ᱜᱮ ᱯᱟᱲᱦᱟᱣ ᱠᱟᱛᱮ ᱟᱸᱡᱚᱢ ᱟᱵᱚᱱᱟᱭ ᱜᱚᱱᱮᱥ ᱢᱟᱨᱟᱱᱰᱤ, ᱥᱟᱜᱮᱱ ᱥᱟᱠᱟᱢ, ᱯᱩᱨᱩᱞᱤᱭᱟᱹ, ᱤᱧᱟᱹᱜ ᱠᱷᱚᱡᱽ᱾ ᱜᱚᱱᱮᱥ ᱢᱟᱨᱟᱱᱰᱤ ᱦᱮᱡ ᱟᱠᱟᱱ ᱛᱟᱵᱚᱱᱟ ᱛᱚ? ᱜᱚᱱᱮᱥ ᱢᱟᱨᱟᱱᱰᱤ, ᱥᱟᱜᱮᱱ ᱥᱟᱠᱟᱢ, ᱯᱩᱨᱩᱞᱤᱭᱟᱹ᱾ ᱚᱱᱚᱬᱦᱮ ᱨᱮᱱᱟᱜ ᱧᱩᱛᱩᱢ ᱦᱩᱭᱩᱜ ᱠᱟᱱᱟ ᱤᱧᱟᱹᱜ ᱠᱷᱚᱡᱽ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱡᱟᱦᱟᱸᱭ ᱯᱟᱨᱥᱮᱛ ᱞᱮᱠᱟᱛᱮ ᱢᱮᱱᱟᱭ ᱛᱟᱵᱚᱱᱟ, ᱟᱵᱚᱱ ᱯᱩᱨᱩᱫᱷᱩᱞ ᱚᱱᱚᱞᱤᱭᱟᱹ ᱢᱟᱱᱚᱛᱟᱱ ᱯᱨᱚᱵᱷᱩᱞᱟᱞ ᱴᱩᱰᱩ, ᱩᱱᱤ ᱤᱧᱟᱹᱜ ᱢᱟᱱᱚᱛ ᱡᱚᱦᱟᱨ ᱵᱟᱲᱟᱭ ᱦᱚᱪᱚᱭᱮ ᱠᱟᱱᱟ᱾ ᱟᱨ ᱥᱟᱶᱛᱮ ᱱᱚᱣᱟ ᱯᱟᱲᱦᱟᱣ ᱟᱠᱷᱲᱟ ᱨᱮ ᱥᱮᱨᱮᱧ ᱵᱟᱰᱚᱦᱤ ᱥᱟᱶᱛᱮ ᱚᱱᱚᱬᱦᱤᱭᱟᱹ ᱠᱚ, ᱚᱱᱚᱞᱤᱭᱟᱹ ᱠᱚ ᱥᱮᱞᱮᱫ ᱟᱠᱟᱱ ᱛᱟᱵᱚᱱᱟ, ᱡᱚᱛᱚ ᱠᱚ ᱤᱧ ᱯᱟᱦᱴᱟ ᱠᱷᱚᱱ ᱜᱩᱱ ᱢᱟᱱᱟᱣ ᱢᱟᱱᱚᱛ ᱡᱚᱦᱟᱨ ᱤᱧ ᱪᱟᱞ ᱟᱯᱮ ᱠᱟᱱ ᱛᱟᱵᱚᱱᱟ᱾ ᱤᱧᱟᱹᱜ ᱚᱱᱚᱬᱦᱮ ᱨᱮᱭᱟᱜ ᱧᱩᱛᱩᱢ ᱫᱚ ᱠᱷᱚᱡᱽ᱾ ᱫᱮ ᱥᱟᱡᱟᱣ ᱥᱟᱯᱲᱟᱣ ᱠᱟᱹᱛᱤᱧ ᱢᱮ ᱤᱧᱟᱹᱜ ᱚᱞᱚᱜ ᱟᱥᱲᱟ ᱟᱨ ᱦᱟᱥᱯᱟᱛᱟᱞ᱾ ᱚᱱᱟᱜᱮ ᱤᱧᱟᱹᱜ ᱢᱚᱱᱫᱤᱨ ᱫᱚ᱾ ᱚᱸᱰᱮ ᱜᱮᱧ ᱧᱮᱞ ᱧᱟᱢ ᱛᱟᱦᱮᱸᱫ ᱡᱤᱭᱚᱱ ᱵᱟᱹᱛᱤ ᱨᱮᱭᱟᱜ ᱟᱸᱥ ᱯᱷᱚᱨᱥᱟ᱾ ᱡᱤᱣᱮᱫ ᱵᱚᱸᱜᱟᱣᱟᱜ ᱢᱩᱴᱷᱟᱹᱱ ᱤᱧ ᱥᱟᱢᱟᱝ ᱨᱮ ᱡᱷᱟᱞᱠᱟᱣ ᱜᱚᱫᱚᱜᱼᱟ᱾ ᱟᱹᱰᱤ ᱥᱚᱦᱟᱱ ᱜᱮ᱾ ᱡᱚᱛᱚᱱ ᱠᱟᱹᱛᱤᱧ ᱤᱧᱟᱹᱜ ᱢᱚᱱᱫᱤᱨ, ᱤᱧᱟᱹᱜ ᱚᱞᱚᱜ ᱟᱥᱲᱟ ᱟᱨ ᱦᱟᱥᱯᱟᱛᱟᱞ᱾ ᱵᱟᱹᱧ ᱠᱷᱚᱡ ᱟᱠᱟᱫᱟ ᱥᱚᱱᱟ ᱨᱩᱯᱟᱹᱛᱮ ᱥᱟᱡᱟᱣ ᱦᱟᱯᱲᱟᱜ ᱢᱚᱱᱫᱤᱨ, ᱚᱞᱚᱜ ᱦᱟᱥᱟ ᱟᱨ ᱦᱟᱥᱯᱟᱛᱟᱞ ᱜᱮ ᱤᱧᱟᱹᱜ ᱢᱚᱱᱫᱤᱨ ᱛᱤᱧ᱾ ᱡᱚᱛᱚ ᱡᱚᱦᱟᱨ ᱜᱮ᱾ ᱟᱫᱚ ᱩᱱᱤ ᱫᱚ ᱥᱟᱶᱛᱟ ᱨᱮ ᱢᱤᱫᱴᱟᱝ ᱢᱮᱥᱮᱡᱽ ᱮᱢᱚᱜ ᱫᱚ ᱥᱟᱱᱟ ᱟᱠᱟᱫᱮᱭᱟ᱾ ᱱᱩᱠᱩ ᱡᱟᱦᱟᱸᱭ ᱠᱚ ᱚᱞᱚᱜ ᱜᱤᱫᱽᱨᱟᱹ ᱠᱚ ᱞᱟᱹᱜᱤᱫ ᱛᱮᱜᱮ ᱵᱤᱥᱮᱥ ᱠᱟᱭᱛᱮ ᱩᱱᱠᱩᱣᱟᱜ ᱡᱚᱥ ᱫᱚ ᱪᱮᱫ ᱠᱟᱱᱟ, ᱯᱟᱹᱴᱷᱩᱣᱟᱹ ᱜᱤᱫᱽᱨᱟᱹ ᱠᱚᱣᱟᱜ ᱡᱚᱥ ᱫᱚ ᱦᱩᱭ ᱫᱚᱨᱠᱟᱨ ᱛᱟᱦᱮᱸ ᱠᱟᱱᱟ ᱡᱟᱦᱟᱸ ᱠᱚ, ᱚᱱᱟᱜᱮ ᱞᱟᱹᱭ ᱥᱟᱱᱟ ᱟᱠᱟᱫᱮᱭᱟ᱾ ᱛᱚᱵᱮ ᱢᱚᱱᱫᱤᱨ ᱫᱚ ᱮᱠᱟᱞ ᱯᱩᱨᱟᱹ ᱵᱟᱝᱞᱟ ᱞᱮᱠᱟ ᱦᱩᱭᱩᱜ ᱠᱟᱱᱟ, ᱚᱱᱟ ᱫᱚ ᱢᱚᱱᱫᱤᱨ ᱛᱟᱵᱚᱱ ᱢᱮ᱾ ᱤᱧᱟᱹᱜ ᱱᱚᱣᱟ ᱫᱚ ᱥᱟᱡᱮᱥᱟᱱ ᱠᱟᱱᱟ᱾ ᱦᱟᱥᱯᱟᱛᱟᱞ ᱫᱚ ᱴᱷᱤᱠ ᱜᱮᱭᱟ, ᱚᱱᱟ ᱫᱚ ᱮᱠᱪᱩᱭᱮᱞᱤ ᱛᱚ ᱤᱝᱞᱤᱥ ᱴᱟᱨᱢ ᱠᱟᱱᱟ ᱦᱚᱥᱯᱤᱴᱟᱞ, ᱚᱱᱟᱜᱮ ᱵᱟᱝᱞᱟ ᱛᱮᱦᱚᱸ ᱠᱚ ᱦᱟᱥᱯᱟᱛᱟᱞ ᱠᱚ ᱞᱟᱹᱭᱫᱟ᱾ ᱟᱵᱚ ᱯᱟᱥᱮᱡ ᱚᱱᱟ ᱨᱮᱱᱟᱜ ᱫᱚ ᱱᱟᱣᱟ ᱤᱭᱟᱹ ᱫᱚ ᱵᱟᱵᱚᱱ ᱵᱮᱱᱟᱣ ᱠᱟᱫᱟ, ᱟᱹᱲᱟᱹ ᱠᱚᱫᱚ᱾ ᱦᱮᱸ, ᱦᱟᱥᱯᱟᱛᱟᱞ ᱫᱚ ᱴᱷᱤᱠ ᱜᱮᱭᱟ᱾ ᱛᱚ ᱚᱱᱮ ᱢᱚᱱᱫᱤᱨ ᱫᱚ ᱵᱟᱝ ᱞᱟᱹᱭ ᱠᱟᱛᱮ ᱢᱩᱫᱤᱨ ᱞᱟᱹᱭ ᱞᱮᱠᱷᱟᱱ ᱜᱮ ᱯᱟᱥᱮᱡ ᱵᱮᱥᱚᱜᱼᱟ᱾ ᱱᱚᱣᱟ ᱫᱚ ᱤᱧᱟᱹᱜ ᱞᱟᱹᱭ ᱛᱮᱱᱟᱜ ᱫᱚ᱾ ᱴᱷᱤᱠ ᱜᱮᱭᱟ, ᱚᱱᱚᱬᱦᱮ ᱯᱟᱲᱦᱟᱣ ᱯᱟᱥᱮᱡ ᱠᱚ ᱪᱮᱫᱚᱜ ᱠᱟᱱᱟ᱾ ᱞᱮᱠᱟᱧ ᱧᱮᱞ ᱫᱤᱧ᱾ ᱚᱱᱚᱬᱦᱮ ᱯᱟᱲᱦᱟᱣ ᱛᱮᱱ ᱠᱚᱣᱟᱜ ᱧᱩᱛᱩᱢ ᱫᱚ ᱟᱫᱚ ᱵᱟᱹᱱᱩᱜᱼᱟ᱾ ᱟᱪᱪᱷᱟ ᱜᱚᱢᱠᱮ, ᱱᱚᱰᱮ ᱠᱟᱹᱴᱤᱡ ᱤᱧ ᱞᱟᱹᱭ ᱞᱮᱛᱟᱵᱚᱱ ᱜᱮ, ᱟᱢᱟᱜ ᱠᱷᱚᱡᱽ ᱤᱭᱟᱹ ᱠᱟᱛᱮ ᱜᱮ, ᱢᱟᱱᱮ ᱱᱚᱰᱮ ᱢᱤᱫᱴᱮᱱ ᱮᱛᱚᱢ ᱦᱚᱴᱚ, ᱢᱟᱱᱮ ᱛᱟᱭᱚᱢ ᱛᱮ ᱥᱮᱴᱮᱨ ᱟᱠᱟᱱ ᱛᱟᱵᱚᱱᱟ ᱢᱤᱫᱴᱮᱱ ᱜᱚᱢᱠᱮ, ᱡᱟᱦᱟᱸ ᱫᱚ ᱦᱟᱱᱮ ᱚᱱᱚᱞ ᱯᱟᱲᱦᱟᱣ, ᱡᱟᱦᱟᱸ ᱫᱚ ᱥᱟᱶᱛᱟ ᱜᱚᱲᱦᱚᱱ ᱨᱮ ᱢᱤᱫ ᱠᱤᱛᱟᱹ ᱜᱟᱭᱟᱱ᱾ ᱟᱪᱪᱷᱟ, ᱟᱪᱪᱷᱟ, ᱟᱪᱪᱷᱟ᱾ ᱟᱵᱚᱭᱤᱡ ᱢᱟᱹᱱᱟᱱ ᱜᱚᱢᱠᱮ ᱥᱩᱱᱤᱞ ᱪᱚᱸᱫᱽᱨᱚ ᱦᱟᱸᱥᱫᱟᱭ ᱥᱮᱴᱮᱨ ᱠᱟᱱ ᱛᱟᱵᱚᱱᱟ, ᱩᱱᱤ ᱠᱟᱹᱴᱤᱡ ᱮᱢ ᱦᱚᱦᱚᱣᱟᱭ ᱛᱟᱵᱚᱱᱟ᱾ ᱟᱪᱪᱷᱟ᱾ ᱟᱪᱪᱷᱟ, ᱥᱩᱱᱤᱞ ᱪᱚᱸᱫᱽᱨᱚ ᱦᱟᱸᱥᱫᱟ, ᱯᱚᱥᱪᱤᱢ ᱵᱚᱨᱫᱷᱚᱢᱟᱱ, ᱱᱩᱭ ᱫᱚ ᱮᱱᱟᱝ ᱟᱭᱟᱜ ᱯᱟᱹᱨᱤ ᱡᱚᱠᱷᱚᱡ ᱫᱚ ᱵᱟᱭ ᱧᱟᱢ ᱟᱠᱟᱱᱟ, ᱱᱤᱛᱚᱜ ᱮ ᱧᱟᱢ ᱟᱠᱟᱱ ᱠᱷᱟᱹᱛᱤᱨ ᱛᱮ ᱩᱱᱤ ᱦᱚᱦᱚᱣᱟᱭ ᱠᱟᱱᱟ᱾ ᱚᱱᱚᱞ ᱯᱟᱲᱦᱟᱣ ᱞᱟᱹᱜᱤᱫ ᱥᱩᱱᱤᱞ ᱪᱚᱱᱫᱨᱚ ᱦᱟᱸᱥᱫᱟ, ᱯᱚᱥᱪᱤᱢ ᱵᱚᱨᱫᱷᱚᱢᱟᱱ, ᱥᱟᱶᱛᱟ ᱜᱚᱲᱦᱚᱱ ᱨᱮ ᱢᱤᱫ ᱠᱤᱛᱟᱹ ᱜᱟᱭᱟᱱ᱾ ᱥᱩᱱᱤᱞ ᱪᱚᱱᱫᱨᱚ, ᱯᱚᱥᱪᱤᱢ ᱵᱚᱨᱫᱷᱚᱢᱟᱱ᱾ ᱦᱮᱸ, ᱡᱚᱦᱟᱨ ᱜᱮ᱾ ᱱᱚᱣᱟ ᱯᱚᱯᱟᱲᱦᱟᱣ ᱟᱠᱷᱲᱟ ᱨᱮᱱ ᱢᱟᱱᱚᱛᱟᱱ ᱥᱚᱵᱷᱟᱯᱚᱛᱤ ᱜᱚᱢᱠᱮ, ᱯᱟᱨᱥᱮᱛ ᱜᱚᱢᱠᱮ, ᱥᱟᱶᱛᱮ ᱥᱟᱱᱟᱢ ᱠᱚ ᱥᱚᱢᱟᱡᱽ ᱥᱩᱥᱟᱹᱨᱤᱭᱟᱹ, ᱚᱱᱚᱞᱤᱭᱟᱹ, ᱚᱱᱚᱲᱦᱤᱭᱟᱹ, ᱟᱯᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱡᱚᱦᱟᱨ᱾ ᱟᱨ ᱵᱤᱞᱚᱢ ᱛᱤᱧ ᱥᱮᱴᱮᱨ ᱟᱠᱟᱱ ᱠᱷᱟᱹᱛᱤᱨ ᱠᱟᱹᱴᱤᱡ ᱤᱠᱟᱹᱧ ᱠᱷᱚᱡᱽ ᱠᱟᱱ ᱛᱟᱵᱚᱱᱟ᱾ ᱡᱟᱭᱦᱳᱠ, ᱟᱵᱚᱨᱮᱱ ᱯᱟᱨᱥᱮᱛ ᱜᱚᱢᱠᱮ ᱢᱤᱫᱴᱟᱝ ᱫᱟᱣᱮ ᱮᱢ ᱠᱟᱣᱫᱤᱧᱟ, ᱚᱱᱟ ᱦᱚᱛᱮᱡ ᱛᱮ ᱠᱷᱟᱴᱚ ᱢᱟᱪᱷᱟ ᱛᱤᱧ ᱯᱟᱲᱦᱟᱣ ᱟᱸᱡᱚᱢ ᱟᱵᱚᱱ ᱠᱟᱱᱟ᱾ ᱚᱱᱚᱞ, ᱥᱟᱶᱛᱟ ᱜᱚᱲᱦᱚᱱ ᱨᱮ ᱢᱤᱫ ᱠᱤᱛᱟᱹ ᱜᱟᱭᱟᱱ ᱨᱮᱭᱟᱜ ᱮᱱᱮᱢ᱾ ᱜᱟᱭᱟᱱ ᱫᱚ ᱥᱟᱶᱛᱟ ᱨᱮᱭᱟᱜ ᱯᱟᱹᱨᱥᱤ ᱥᱮ ᱜᱟᱭᱟᱱ ᱫᱚ ᱥᱟᱶᱛᱟ ᱨᱮᱭᱟᱜ ᱟᱹᱨᱥᱤ ᱠᱟᱱᱟ᱾ ᱡᱟᱦᱟᱸ ᱟᱹᱨᱥᱤ ᱨᱮ ᱥᱟᱶᱛᱟ ᱨᱮᱭᱟᱜ ᱨᱩᱯ ᱨᱚᱝ, ᱵᱩᱜᱤ ᱵᱟᱹᱲᱤᱡ, ᱥᱩᱠ ᱫᱩᱠ, ᱨᱟᱜ ᱞᱟᱸᱫᱟ, ᱵᱤᱱᱛᱤ ᱵᱟᱠᱷᱮᱲ, ᱠᱩᱫᱩᱢ ᱠᱟᱹᱦᱱᱤ, ᱞᱟᱭ ᱞᱟᱠᱪᱟᱨ, ᱟᱹᱨᱤᱪᱟᱹᱞᱤ, ᱫᱷᱚᱨᱚᱢ ᱠᱚᱨᱚᱢ, ᱱᱚᱝᱠᱟᱱ ᱟᱭᱢᱟ ᱞᱮᱠᱟᱱ ᱪᱤᱛᱟᱹᱨ ᱧᱮᱞᱚᱜᱚᱜᱼᱟ᱾ ᱛᱚᱵᱮ ᱯᱩᱛᱷᱤ ᱯᱚᱛᱚᱵ ᱨᱮ ᱯᱟᱲᱦᱟᱣ ᱠᱟᱛᱮ ᱡᱟᱦᱟᱸ ᱛᱤᱱᱟᱹᱜ ᱵᱩᱜᱤ ᱵᱟᱹᱲᱤᱡ ᱢᱚᱱᱮ ᱛᱟᱞᱟᱨᱮ ᱟᱹᱱᱟᱹᱭᱠᱟᱹᱣ ᱧᱟᱢᱚᱜᱼᱟ, ᱚᱱᱟ ᱠᱷᱚᱱ ᱫᱚ ᱢᱚᱧᱪᱚ ᱨᱮ ᱧᱮᱞ ᱞᱮᱠᱷᱟᱱ ᱟᱨᱦᱚᱸ ᱵᱮᱥᱤ ᱠᱟᱭᱛᱮ ᱢᱚᱱᱮ ᱵᱷᱤᱛᱨᱤ ᱨᱮ ᱦᱮᱲᱮᱢ ᱠᱟᱥᱟ ᱡᱮᱨᱮᱲ ᱛᱟᱦᱮᱱᱟ᱾ ᱢᱤᱫᱴᱮᱱ ᱜᱟᱭᱟᱱ ᱠᱷᱚᱱ ᱪᱚᱨᱤᱛ ᱜᱚᱲᱦᱚᱱ ᱟᱨ ᱡᱤᱭᱚᱱ ᱵᱤᱛᱟᱹᱣ ᱨᱮᱭᱟᱜ ᱦᱚᱨᱟ ᱦᱚᱸ ᱪᱤᱭᱟᱹ ᱧᱟᱢᱚᱜᱼᱟ᱾ ᱢᱟᱹᱱᱢᱤ ᱡᱤᱭᱚᱱ ᱨᱮ ᱦᱟᱨᱠᱮᱛ ᱟᱨ ᱫᱩᱠ ᱫᱚ ᱥᱟᱨᱟ ᱵᱮᱲᱟ ᱨᱮᱱ ᱜᱟᱛᱮ ᱠᱟᱱᱟᱭ᱾ ᱡᱤᱭᱚᱱ ᱵᱤᱛᱟᱹᱣ ᱞᱟᱹᱜᱤᱫ ᱠᱷᱟᱱ ᱜᱷᱟᱨᱚᱸᱡᱽ ᱥᱟᱶᱛᱮ ᱥᱟᱶᱛᱟ ᱨᱮᱭᱟᱜ ᱟᱱᱟᱴ ᱠᱚ ᱯᱩᱨᱩᱱ ᱞᱟᱹᱜᱤᱫ ᱟᱹᱛᱩ ᱰᱤᱦᱟᱹᱛ ᱠᱷᱚᱱ ᱥᱟᱦᱟᱨ ᱵᱟᱡᱟᱨ ᱦᱟᱹᱵᱤᱡ ᱛᱟᱦᱟᱢ ᱛᱩᱠᱩᱡ ᱵᱚᱱ ᱫᱟᱬᱟᱱᱟ᱾ ᱟᱯᱲᱮᱭᱟᱜ ᱜᱷᱟᱨᱚᱸᱡᱽ ᱩᱛᱱᱟᱹᱣ ᱞᱟᱹᱜᱤᱫ ᱠᱷᱟᱱ ᱩᱛᱱᱟᱹᱣ ᱟᱠᱟᱱ ᱦᱚᱲ ᱠᱚᱣᱟᱜ ᱥᱤᱠᱷᱱᱟᱹᱛ ᱰᱟᱦᱟᱨ ᱯᱤᱪᱷᱟᱹᱭ ᱦᱩᱭᱩᱜᱼᱟ᱾ ᱟᱯᱲᱮᱭᱟᱜ ᱥᱟᱶᱛᱟ ᱩᱛᱱᱟᱹᱣ ᱦᱩᱭᱩᱜ ᱠᱷᱟᱱ ᱮᱴᱟᱜ ᱠᱤᱥᱟᱹᱬ ᱡᱟᱹᱛᱤᱭᱟᱜ ᱩᱛᱱᱟᱹᱣ ᱰᱟᱦᱟᱨ ᱯᱤᱪᱷᱟᱹᱭ ᱦᱩᱭᱩᱜᱼᱟ᱾ ᱟᱨ ᱚᱱᱠᱟ ᱞᱮᱠᱟᱱ ᱠᱟᱹᱢᱤ ᱦᱚᱨᱟ ᱨᱮ ᱠᱩᱨᱩᱢᱩᱴᱩ ᱛᱟᱦᱮᱱ ᱦᱩᱭᱩᱜᱼᱟ᱾ ᱱᱚᱝᱠᱟᱱ ᱪᱤᱛᱟᱹᱨ ᱠᱚ ᱵᱟᱝ ᱯᱟᱯᱟᱲᱦᱟᱣ ᱠᱚ ᱩᱱᱠᱩ ᱴᱷᱮᱱ ᱫᱚ ᱜᱟᱭᱟᱱ ᱛᱟᱞᱟᱛᱮ ᱩᱫᱮᱞ ᱦᱚᱪᱚ ᱠᱟᱛᱮ ᱧᱮᱞ ᱦᱚᱪᱚ ᱞᱮᱠᱚ ᱠᱷᱟᱱ ᱟᱠᱚᱣᱟᱜ ᱟᱸᱫᱷᱟ ᱢᱩᱨᱩᱠ ᱢᱮᱫ ᱢᱟᱨᱥᱟᱞ ᱠᱟᱛᱮ ᱱᱟᱦᱟᱜ ᱥᱚᱥᱱᱚᱜ ᱥᱟᱶᱛᱟ ᱥᱟᱶ ᱥᱟᱢᱚᱡᱚᱥ ᱠᱟᱛᱮ ᱠᱚ ᱛᱟᱦᱮᱸ ᱫᱟᱲᱮᱭᱟᱜᱼᱟ᱾ ᱥᱮᱫᱟᱭ ᱨᱮᱭᱟᱜ ᱢᱟᱹᱭᱞᱟᱹ ᱚᱸᱡᱽᱨᱟ ᱠᱟᱞᱪᱟᱨ, ᱡᱮᱞᱮᱠᱟ ᱟᱸᱫᱷᱟ ᱯᱟᱹᱛᱭᱟᱹᱣ ᱨᱮ ᱚᱡᱷᱟ ᱡᱟᱱᱜᱩᱨᱩᱣᱟᱜ ᱮᱲᱮ ᱠᱟᱛᱷᱟ ᱛᱮ ᱱᱟᱯᱟᱭ ᱦᱚᱲ ᱰᱟᱹᱱ ᱠᱟᱛᱮ ᱫᱟᱞ ᱜᱚᱡ ᱵᱟᱝᱠᱷᱟᱱ ᱨᱟᱯᱟᱜ ᱜᱚᱡ, ᱜᱤᱫᱽᱨᱟᱹ ᱩᱢᱮᱨ ᱨᱮ ᱵᱟᱯᱞᱟ, ᱟᱜᱼᱥᱟᱨ ᱵᱟᱴᱳᱞ ᱟᱛᱮ ᱠᱚᱸᱜ ᱜᱩᱰᱩ ᱥᱮᱸᱫᱽᱨᱟ ᱟᱨ ᱵᱟᱦᱟ ᱥᱚᱨᱦᱟᱭ ᱨᱮ ᱴᱩᱠᱩᱡ ᱴᱩᱠᱩᱡ ᱦᱟᱺᱰᱤ ᱫᱚ ᱥᱟᱶᱛᱟ ᱛᱟᱞᱟ ᱠᱷᱚᱱ ᱮᱠᱟᱞ ᱪᱟᱯᱟᱫ ᱜᱤᱰᱤ ᱠᱟᱜ ᱦᱩᱭᱩᱜᱼᱟ᱾ ᱱᱚᱣᱟ ᱨᱮᱭᱟᱜ ᱵᱟᱹᱲᱤᱡ ᱚᱨᱡᱚ ᱩᱱᱠᱩ ᱵᱮᱼᱟᱹᱠᱤᱞᱟᱱ ᱦᱚᱲ ᱠᱚ ᱧᱮᱞ ᱞᱮᱠᱷᱟᱱ ᱢᱚᱱᱮᱨᱮ ᱪᱮᱸᱜᱷᱟᱣ ᱨᱮᱭᱟᱜ ᱵᱷᱟᱵᱽᱱᱟ ᱫᱟᱲᱮ ᱢᱚᱱᱮ ᱛᱟᱞᱟᱨᱮ ᱟᱹᱨᱩ ᱨᱩᱣᱟᱹᱲᱚᱜ ᱛᱟᱠᱚᱣᱟ᱾ ᱚᱞᱚᱜ ᱯᱟᱲᱦᱟᱜ ᱵᱟᱝ ᱵᱟᱰᱟᱭᱟᱱ ᱦᱚᱲ ᱫᱚ ᱚᱱᱠᱟ ᱞᱮᱠᱟᱱ ᱫᱟᱹᱭᱠᱟᱹ ᱢᱤᱫ ᱠᱤᱛᱟᱹ ᱜᱟᱭᱟᱱ ᱛᱟᱞᱟᱛᱮ ᱩᱫᱩᱜ ᱟᱠᱚ ᱠᱷᱟᱱ ᱢᱟᱨᱮ ᱢᱟᱹᱭᱞᱟᱹ ᱚᱸᱡᱽᱨᱟ ᱠᱟᱞᱪᱟᱨ ᱠᱷᱚᱱ ᱠᱚ ᱯᱟᱭᱨᱟ ᱨᱟᱠᱟᱵ ᱫᱟᱲᱮᱭᱟᱜᱼᱟ᱾ ᱮᱠᱷᱮᱱ ᱩᱱᱠᱩ ᱢᱚᱛᱚ ᱫᱚ ᱵᱟᱝ, ᱞᱟᱦᱟ ᱥᱤᱠᱷᱱᱟᱹᱛ ᱠᱚ, ᱡᱟᱦᱟᱸᱭ ᱠᱚᱫᱚ ᱱᱟᱦᱟᱜ ᱯᱷᱮᱥᱮᱱ ᱡᱩᱜᱽ ᱨᱮᱠᱚ ᱟᱫᱢᱟᱫᱟᱣ ᱟᱠᱟᱱᱟ, ᱡᱟᱦᱟᱸᱭ ᱠᱚᱣᱟᱜ ᱫᱚ ᱠᱟᱹᱣᱰᱤ ᱯᱟᱹᱛᱤ ᱛᱷᱟᱱᱮᱡ ᱢᱮᱱᱟᱜ ᱠᱚᱣᱟ, ᱪᱷᱟᱹᱛᱤᱠ ᱠᱟᱞᱪᱟᱨ ᱦᱚᱲ ᱠᱚᱣᱟᱜ ᱨᱮᱠᱚ ᱜᱤᱨᱟᱹᱵᱟᱥ ᱟᱠᱟᱱᱟ, ᱩᱱᱠᱩ ᱫᱚ ᱥᱟᱶᱛᱟ ᱨᱮᱭᱟᱜ, ᱫᱷᱚᱨᱚᱢ ᱨᱮᱭᱟᱜ ᱠᱟᱞᱪᱟᱨ ᱠᱚ ᱡᱩᱫᱟᱹ ᱜᱚᱫ ᱟᱠᱟᱫᱟ᱾ ᱡᱮᱞᱮᱠᱟ ᱡᱚᱦᱟᱨ ᱵᱮᱣᱦᱟᱨ ᱠᱚ ᱵᱚᱫᱚᱞ ᱜᱚᱫ ᱟᱠᱟᱱᱟ, ᱯᱮᱲᱟ ᱠᱚ ᱥᱮ ᱟᱭᱳ ᱵᱟᱵᱟ ᱠᱚ ᱰᱚᱵᱚᱜ ᱡᱚᱦᱟᱨ ᱵᱚᱫᱚᱞ ᱛᱮ ᱡᱟᱸᱜᱟ ᱫᱷᱩᱲᱤ ᱡᱚᱴᱮᱫ ᱨᱤᱛᱤ ᱠᱚ ᱧᱮᱞᱚᱜᱚᱜ ᱠᱟᱱᱟ᱾ ᱨᱚᱲ ᱠᱚᱦᱚᱸ ᱱᱟᱦᱟᱜ ᱯᱚᱝᱲᱟ ᱠᱚ ᱟᱯᱲᱮᱭᱟᱜ ᱯᱟᱹᱨᱥᱤ ᱛᱮ ᱨᱚᱲ ᱫᱚ ᱜᱟᱲᱢᱟᱫᱚᱜ ᱠᱟᱱ ᱛᱟᱠᱚᱣᱟ᱾ ᱟᱫᱚᱢ ᱟᱭᱳ ᱵᱟᱵᱟ ᱫᱚ ᱚᱱᱠᱟ ᱜᱮ ᱜᱤᱫᱽᱨᱟᱹ ᱠᱚᱠᱚ ᱦᱮᱣᱟᱭᱮᱫ ᱠᱚᱣᱟ᱾ ᱟᱯᱲᱮᱭᱟᱜ ᱯᱟᱹᱨᱥᱤ ᱛᱮ ᱵᱟᱝ ᱠᱚ ᱨᱚᱲ ᱫᱟᱲᱮᱭᱟᱜ ᱨᱮ ᱪᱮᱫ ᱞᱮᱠᱟᱱ ᱟᱱᱟᱴ ᱠᱚ ᱟᱠᱚᱣᱟᱜ ᱡᱤᱭᱚᱱ ᱨᱮ ᱥᱟᱶᱛᱮ ᱥᱟᱶᱛᱟ ᱨᱮ ᱵᱟᱹᱲᱤᱡ ᱚᱨᱥᱚᱝ ᱯᱟᱲᱟᱣ ᱫᱟᱲᱮᱭᱟᱜᱼᱟ, ᱚᱱᱠᱟᱱ ᱪᱤᱛᱟᱹᱨ ᱠᱚ ᱢᱤᱫ ᱠᱤᱛᱟᱹ ᱜᱟᱭᱟᱱ ᱛᱟᱞᱟᱛᱮ ᱢᱚᱧᱪᱚ ᱨᱮ ᱩᱫᱮᱞ ᱦᱚᱪᱚ ᱞᱮᱠᱷᱟᱱ ᱱᱩᱠᱩ ᱠᱚᱣᱟᱜ ᱥᱤᱠᱷᱱᱟᱹᱛ ᱟᱱᱟᱜ ᱢᱤᱫ ᱢᱟᱨᱟᱝ ᱱᱚᱡᱤᱨ ᱠᱚ ᱟᱭ ᱩᱢᱟᱹᱱ ᱫᱟᱲᱮᱭᱟᱜᱼᱟ᱾ ᱢᱤᱫᱴᱟᱝ ᱜᱤᱫᱽᱨᱟᱹ ᱦᱟᱨᱟ ᱛᱚᱨᱟ ᱠᱷᱚᱱ ᱨᱚᱲ ᱥᱟᱹᱜᱟᱹᱭ ᱟᱨ ᱩᱯᱨᱩᱢᱮ ᱪᱮᱢᱟᱜ ᱞᱟᱹᱜᱤᱫ ᱠᱷᱟᱱ ᱥᱟᱶᱛᱟ ᱨᱮᱱ ᱦᱚᱲ ᱠᱚ ᱥᱟᱶ ᱵᱷᱤᱲᱟᱹᱣ ᱛᱟᱦᱮᱱ ᱦᱩᱭᱩᱜ ᱛᱟᱭᱟ᱾ ᱢᱮᱱᱠᱷᱟᱱ ᱯᱷᱟᱨᱟᱠ ᱨᱮ ᱫᱚᱦᱚ ᱞᱮᱠᱷᱟᱱ ᱨᱚᱲ ᱢᱟᱛᱚᱭ ᱟᱫ ᱜᱮ, ᱚᱱᱟ ᱥᱟᱶᱛᱮ ᱟᱡ ᱦᱚᱸ ᱟᱫᱚᱜ ᱦᱚᱨ ᱨᱮ ᱢᱚᱦᱰᱟᱜᱼᱟ᱾ ᱚᱱᱟᱛᱮ ᱢᱤᱫ ᱠᱤᱛᱟᱹ ᱜᱟᱭᱟᱱ ᱨᱮᱱᱟᱜ ᱫᱟᱹᱭᱠᱟᱹ ᱠᱚ ᱠᱷᱟᱴᱚ ᱢᱟᱪᱷᱟᱛᱮ ᱱᱚᱣᱟ ᱟᱱᱟᱴ ᱠᱷᱚᱱ ᱱᱩᱠᱩ ᱜᱤᱫᱽᱨᱟᱹᱭ ᱚᱣᱟᱨ ᱨᱟᱠᱟᱵ ᱫᱟᱲᱮᱭᱟᱠᱚᱣᱟ᱾ ᱢᱤᱫᱴᱟᱝ ᱥᱟᱶᱛᱟ ᱩᱱ ᱨᱮᱜᱮ ᱟᱫᱚᱜᱼᱟ, ᱡᱚᱠᱷᱚᱱ ᱢᱤᱫᱴᱟᱝ ᱢᱟᱹᱱᱢᱤ ᱢᱤᱫᱴᱟᱝ ᱢᱟᱹᱱᱢᱤ ᱜᱳᱥᱴᱷᱤᱭᱟᱜ ᱡᱟᱹᱛᱤ, ᱫᱷᱚᱨᱚᱢ, ᱞᱟᱭᱼᱞᱟᱠᱪᱟᱨ, ᱟᱹᱨᱤᱪᱟᱹᱞᱤ, ᱨᱚᱲ, ᱢᱮᱱᱫᱚ ᱟᱭᱟᱜ ᱯᱟᱹᱨᱥᱤ ᱟᱫᱚᱜ ᱛᱟᱭᱟ᱾ ᱪᱮᱫᱟᱜ ᱥᱮ ᱱᱚᱣᱟ ᱠᱚ ᱥᱟᱱᱟᱢ ᱟᱛᱮ ᱜᱮ ᱥᱟᱶᱛᱟ ᱫᱚ ᱛᱚᱞ ᱛᱟᱦᱮᱱᱟ᱾ ᱟᱨ ᱱᱤᱛᱚᱜ ᱡᱮᱞᱮᱠᱟ ᱥᱟᱱᱛᱟᱲ ᱦᱚᱯᱚᱱ ᱵᱚᱱ ᱟᱫ ᱤᱫᱤᱭᱮᱫᱟ, ᱢᱤᱫ ᱫᱤᱱ ᱦᱤᱞᱳᱜ ᱫᱚ ᱯᱟᱞᱮᱱ ᱵᱚᱱ ᱦᱤᱲᱤᱧ ᱥᱟᱺᱜᱤᱧᱟ᱾ ᱚᱱᱟᱛᱮ ᱢᱤᱫ ᱠᱤᱛᱟᱹ ᱜᱟᱭᱟᱱ ᱛᱟᱞᱟᱛᱮ ᱱᱚᱣᱟ ᱠᱚ ᱡᱤᱣᱮᱫ ᱨᱩᱣᱟᱹᱲ ᱫᱚᱦᱚ ᱠᱟᱛᱮ ᱥᱟᱶᱛᱟ ᱵᱟᱧᱪᱟᱣ ᱫᱚᱦᱚ ᱞᱟᱹᱜᱤᱫ ᱱᱚᱣᱟ ᱟᱹᱨᱥᱤ ᱫᱚ ᱟᱹᱰᱤ ᱞᱟᱹᱠᱛᱤ ᱢᱮᱱᱟᱜᱼᱟ᱾ ᱡᱚᱦᱟᱨ ᱜᱮ᱾ ᱫᱚ ᱱᱤᱱᱟᱹᱜ ᱜᱟᱱ ᱜᱤᱧ ᱥᱟᱨᱦᱟᱣ ᱛᱟᱵᱚᱱᱟ᱾ ᱦᱮᱸ, ᱤᱧ ᱫᱚ ᱥᱩᱱᱤᱞ ᱪᱚᱱᱫᱨᱚ ᱦᱟᱸᱥᱫᱟ᱾ ᱚ, ᱥᱩᱱᱤᱞ ᱪᱚᱱᱫᱨᱚ ᱦᱟᱸᱥᱫᱟ, ᱯᱚᱥᱪᱤᱢ ᱢᱮᱫᱽᱱᱤᱯᱩᱨ᱾ ᱟᱪᱪᱷᱟ, ᱵᱟᱰᱟᱭᱟᱯᱮ ᱥᱮ ᱵᱟᱝ? ᱦᱳᱭ, ᱯᱟᱥᱮᱡ ᱯᱮ ᱵᱟᱰᱟᱭ ᱜᱮᱭᱟ᱾ ᱤᱧ ᱫᱚ ᱟᱥᱚᱞᱮ ᱜᱟᱭᱟᱱ ᱨᱮᱱ ᱜᱮ ᱦᱚᱲ ᱠᱟᱹᱱᱟᱹᱧ᱾ ᱟᱫᱚ ᱤᱧᱟᱹᱜ ᱚᱱᱚᱞ ᱚᱱᱚᱬᱦᱮ ᱠᱚ ᱢᱮᱱᱟᱜ ᱨᱮᱦᱚᱸ, ᱵᱟᱹᱲᱛᱤ ᱫᱚ ᱜᱟᱭᱟᱱ ᱜᱤᱧ ᱠᱩᱥᱤᱭᱟᱜᱼᱟ᱾ ᱚᱱᱟᱛᱮ ᱜᱟᱭᱟᱱ ᱤᱫᱤ ᱠᱟᱛᱮ ᱢᱤᱫ ᱵᱟᱨ ᱠᱟᱛᱷᱟ ᱞᱟᱹᱞᱟᱹᱭ ᱥᱟᱱᱟᱧ ᱠᱟᱱᱟ᱾ ᱡᱟᱦᱟᱸᱭ ᱠᱚᱜᱮ ᱠᱚ ᱟᱸᱡᱚᱢᱮᱫ ᱥᱮ ᱧᱮᱧᱮᱞ ᱠᱟᱱᱟ ᱠᱚ ᱥᱮ ᱵᱟᱠᱷᱨᱟ ᱯᱮ ᱦᱟᱛᱟᱣ ᱠᱟᱫᱟ, ᱜᱟᱭᱟᱱ ᱫᱚ ᱢᱤᱫᱴᱟᱝ ᱱᱚᱝᱠᱟᱱ ᱡᱤᱱᱤᱥ ᱠᱟᱱᱟ, ᱡᱟᱦᱟᱸ ᱫᱚ ᱢᱟᱱᱮ ᱞᱚᱞᱚ ᱞᱚᱞᱚ ᱡᱟᱦᱟᱱ ᱡᱚᱢᱟᱜ ᱮᱢ ᱧᱟᱢ ᱞᱮᱠᱷᱟᱱ ᱪᱮᱫ ᱞᱮᱠᱟ ᱴᱟᱴᱠᱟ᱾ ᱥᱮᱨᱮᱧ ᱟᱨ ᱚᱱᱚᱬᱦᱮ ᱫᱚ ᱟᱸᱡᱚᱢ ᱡᱚᱝ ᱞᱮᱠᱟᱱᱟᱜ, ᱟᱨ ᱜᱟᱭᱟᱱ ᱠᱚ ᱫᱚ ᱦᱩᱭᱩᱜ ᱠᱟᱱᱟ ᱧᱮᱞ ᱡᱚᱝ ᱥᱟᱶᱛᱮ ᱟᱸᱡᱚᱢ ᱛᱮᱱᱟᱜ᱾ ᱟᱨ ᱱᱚᱣᱟ ᱫᱚ ᱢᱤᱫᱴᱟᱝ ᱡᱟᱦᱟᱸ ᱚᱡᱮᱛᱮ ᱤᱧ ᱜᱟᱭᱟᱱ ᱜᱮ ᱵᱟᱹᱲᱛᱤᱧ ᱠᱩᱥᱤᱭᱟᱜ ᱛᱟᱦᱮᱸᱫ, ᱱᱚᱣᱟ ᱫᱚ ᱡᱟᱦᱟᱸ ᱞᱮᱠᱟᱱ ᱦᱚᱲ ᱜᱮ ᱢᱮᱫ ᱛᱮ ᱧᱮᱞ ᱠᱟᱛᱮ, ᱞᱩᱛᱩᱨ ᱛᱮ ᱟᱸᱡᱚᱢ ᱠᱟᱛᱮ, ᱚᱱᱟ ᱨᱮᱱᱟᱜ ᱤᱯᱷᱮᱠᱴ ᱰᱟᱭᱨᱮᱠᱴ ᱮ ᱧᱟᱢᱟ, ᱡᱟᱦᱟᱸ ᱫᱚ ᱚᱱᱚᱬᱦᱮ ᱫᱚ ᱟᱸᱡᱚᱢᱟᱭ, ᱧᱮᱞ ᱫᱚ ᱵᱟᱭ ᱧᱮᱧᱮᱞᱟ, ᱟᱸᱡᱚᱢᱟᱭ᱾ ᱥᱮᱨᱮᱧ ᱦᱚᱸ ᱚᱱᱠᱟ ᱜᱮ᱾ ᱢᱮᱱᱠᱷᱟᱱ ᱜᱟᱭᱟᱱ ᱫᱚ ᱢᱩᱨᱩᱠ ᱛᱟᱢ ᱟᱨ ᱡᱟᱦᱟᱸ ᱞᱮᱠᱟᱱ ᱦᱚᱲ ᱜᱮ ᱛᱟᱢ, ᱢᱮᱫ ᱥᱟᱢᱟᱝ ᱨᱮ ᱡᱩᱫᱤ ᱟᱹᱨᱥᱤ ᱞᱮᱠᱟᱢ ᱩᱫᱩᱜ ᱟᱭᱟ, ᱚᱱᱟ ᱨᱮᱱᱟᱜ ᱤᱯᱷᱮᱠᱴ ᱫᱚ ᱟᱹᱰᱤ ᱵᱟᱹᱲᱛᱤ᱾ ᱚᱱᱟ ᱠᱷᱟᱹᱛᱤᱨ ᱛᱮ ᱤᱧ ᱫᱚ ᱜᱟᱭᱟᱱ ᱜᱮ ᱵᱟᱹᱲᱛᱤᱧ ᱠᱩᱥᱤᱭᱟᱜ ᱛᱟᱦᱮᱸᱫ᱾ ᱚᱱᱟ ᱢᱮᱱᱛᱮ ᱡᱮ ᱚᱱᱚᱞ, ᱚᱱᱚᱬᱦᱮ, ᱠᱟᱹᱦᱱᱤ, ᱜᱟᱢ ᱠᱟᱹᱦᱱᱤ ᱱᱚᱝᱠᱟᱱᱟᱜ ᱵᱟᱹᱧ ᱜᱟᱱ ᱜᱮᱭᱟ ᱚᱞ, ᱚᱱᱟ ᱫᱚ ᱵᱟᱝ᱾ ᱚᱞ ᱫᱩᱧ ᱚᱞ ᱜᱮᱭᱟ ᱢᱤᱫ ᱵᱟᱨᱭᱟ, ᱚᱱᱠᱟ ᱡᱟᱦᱟᱸ ᱯᱚᱛᱨᱤᱠᱟ ᱠᱚᱨᱮ ᱡᱩᱫᱤ ᱠᱚ ᱠᱚᱭᱤᱧᱟ, ᱚᱞ ᱫᱩᱧ ᱚᱞ ᱜᱮᱭᱟ᱾ ᱟᱨ ᱚᱱᱚᱬᱦᱮ ᱧᱩᱛᱩᱢ ᱛᱮ ᱢᱤᱫᱴᱟᱝ ᱯᱚᱛᱚᱵ ᱦᱚᱧ ᱚᱞ ᱞᱮᱫ ᱜᱮᱭᱟ᱾ ᱛᱚᱵᱮ ᱚᱱᱚᱬᱦᱮ ᱪᱮᱛᱟᱱ ᱨᱮᱫᱚ ᱤᱧᱟᱹᱜ ᱦᱚᱸ ᱢᱤᱫᱴᱟᱝ ᱢᱚᱱᱮ ᱨᱮᱜᱮ ᱠᱩᱠᱞᱤ ᱢᱮᱱᱟᱜᱼᱟ, ᱦᱮᱪᱚᱝ ᱜᱟᱱᱚᱜ ᱠᱟᱱ ᱪᱚᱝ ᱵᱟᱝ ᱪᱚᱝ᱾ ᱛᱚᱵᱮ ᱜᱟᱭᱟᱱ ᱪᱮᱛᱟᱱ ᱨᱮᱫᱚ ᱤᱧ ᱫᱚ ᱮᱠᱫᱚᱢ ᱨᱚᱠᱟ ᱥᱚᱠᱟ ᱚᱸᱰᱮ ᱠᱷᱚᱱ ᱜᱮ ᱚᱱᱟ ᱨᱮᱱᱟᱜ ᱤᱭᱟᱹ ᱫᱩᱧ ᱧᱟᱢᱟ᱾ ᱢᱟᱱᱮ ᱦᱚᱲᱟᱜ ᱠᱩᱥᱤ ᱵᱟᱝ ᱠᱩᱥᱤ ᱛᱩᱞᱟᱹᱡᱚᱠᱷᱟ, ᱱᱚᱣᱟ ᱠᱚᱫᱚ ᱥᱚᱸᱜᱮ ᱥᱚᱸᱜᱮ ᱛᱮᱜᱤᱧ ᱧᱟᱢᱟ᱾ ᱚᱱᱟ ᱛᱮᱜᱮ ᱚᱱᱟ ᱫᱚ ᱵᱟᱹᱲᱛᱤᱧ ᱠᱩᱥᱤᱭᱟᱜ ᱛᱟᱦᱮᱸᱫ᱾ ᱟᱫᱚ ᱢᱤᱫ ᱠᱤᱛᱟᱹ ᱜᱟᱭᱟᱱ ᱫᱚ ᱱᱚᱝᱠᱟᱱᱟᱜ ᱠᱟᱱᱟ, ᱡᱟᱦᱟᱸ ᱫᱚ ᱰᱤᱴᱮᱞᱥ ᱩᱫᱩᱜ ᱨᱮᱱᱟᱜ ᱪᱟᱱᱥ ᱫᱚ ᱠᱚᱢ ᱜᱮᱭᱟ, ᱫᱟᱣ ᱫᱚ ᱵᱟᱝ ᱧᱟᱢᱚᱜᱼᱟ, ᱚᱠᱛᱚ ᱠᱚ ᱵᱟᱝ ᱧᱟᱢᱚᱜᱼᱟ᱾ ᱟᱫᱚ ᱢᱤᱫᱴᱟᱝ ᱞᱟᱹᱴᱩ ᱜᱟᱭᱟᱱ ᱨᱮᱱᱟᱜ ᱡᱩᱫᱤ ᱟᱢ ᱡᱤᱥᱴᱟᱢ, ᱡᱮᱢᱚᱱ ᱟᱵᱚ ᱯᱟᱲᱦᱟᱣ ᱠᱚᱨᱮ ᱵᱚᱱ ᱧᱮᱞ ᱠᱟᱫᱟ, ᱦᱮᱸ, ᱢᱤᱫᱴᱟᱝ ᱥᱴᱳᱨᱤ ᱨᱮᱱᱟᱜ ᱢᱤᱫᱴᱟᱝ ᱡᱩᱫᱤ ᱤᱭᱟᱹᱭᱟᱵᱚᱱ, ᱠᱷᱟᱴᱚᱭᱟᱵᱚᱱ, ᱯᱨᱮᱥᱤᱭᱟᱵᱚᱱ, ᱚᱱᱮ ᱚᱱᱠᱟ ᱢᱤᱫ ᱠᱤᱛᱟᱹ ᱜᱟᱭᱟᱱ ᱫᱚ, ᱚᱱᱟ ᱫᱚ ᱢᱤᱫᱴᱟᱝ ᱚᱠᱛᱚ ᱛᱟᱦᱮᱱᱟ ᱡᱮ ᱱᱮᱜᱼᱮ ᱱᱤᱭᱟᱹ ᱴᱟᱭᱤᱢ ᱵᱷᱤᱛᱨᱤ ᱛᱮ ᱟᱢ ᱜᱟᱭᱟᱱ ᱛᱮᱭᱟᱨ ᱦᱩᱭᱩᱜ ᱛᱟᱢᱟ᱾ ᱟᱫᱚ ᱚᱱᱟ ᱨᱮᱫᱚ ᱛᱤᱱᱟᱹᱜ ᱜᱟᱱ ᱰᱤᱴᱮᱞᱥ ᱮᱢ ᱩᱫᱩᱜ ᱫᱟᱲᱮᱭᱟᱜᱼᱟ, ᱚᱱᱟ ᱥᱩᱡᱳᱜᱽ ᱫᱚ ᱠᱚᱢ ᱜᱮᱭᱟ᱾ ᱟᱫᱚ ᱮᱸᱰᱮᱠᱷᱟᱱ ᱱᱚᱝᱠᱟ ᱜᱮ ᱟᱢ ᱥᱟᱡᱟᱣ ᱦᱩᱭᱩᱜ ᱛᱟᱢᱟ, ᱡᱟᱛᱮ ᱤᱱᱟᱹ ᱢᱤᱫ ᱠᱤᱛᱟᱹ ᱜᱟᱭᱟᱱ ᱵᱷᱤᱛᱨᱤ ᱛᱮᱜᱮ ᱟᱢᱟᱜ ᱵᱚᱠᱛᱚᱵᱵᱚ ᱡᱟᱦᱟᱸ, ᱟᱢᱟᱜ ᱯᱟᱵᱽᱞᱤᱠ ᱴᱷᱮᱱ ᱡᱟᱦᱟᱸ ᱩᱫᱩᱜ ᱛᱮᱱᱟᱜ, ᱞᱟᱹᱭ ᱛᱮᱱᱟᱜ, ᱚᱱᱟ ᱡᱟᱛᱮ ᱞᱟᱹᱭ ᱫᱟᱲᱮᱭᱟᱜ ᱢᱟᱢ᱾ ᱱᱚᱜᱼᱚᱭ ᱱᱚᱰᱮ ᱜᱮ ᱠᱟᱹᱴᱤᱡ ᱫᱚ ᱯᱨᱚᱵᱞᱮᱢ ᱫᱚ ᱦᱩᱭᱩᱜ ᱜᱮᱭᱟ᱾ ᱰᱷᱮᱨ ᱠᱟᱛᱷᱟ ᱫᱚ ᱚᱸᱰᱮ ᱫᱚ ᱞᱟᱹᱭ ᱨᱮᱱᱟᱜ ᱥᱩᱡᱳᱜᱽ ᱛᱚ ᱟᱨ ᱵᱟᱢ ᱧᱟᱢᱟ, ᱰᱷᱮᱨ ᱡᱤᱱᱤᱥ ᱩᱫᱩᱜ ᱨᱮᱱᱟᱜ ᱦᱚᱸ ᱥᱩᱡᱳᱜᱽ ᱫᱚ ᱵᱟᱢ ᱧᱟᱢᱟ᱾ ᱛᱟᱦᱚᱞᱮ ᱠᱷᱟᱱ ᱫᱚ ᱴᱷᱤᱠ ᱚᱱᱠᱟᱱᱟᱜ ᱮᱠᱟᱞ ᱡᱟᱦᱟᱸ ᱠᱚ ᱢᱮᱛᱟᱜᱼᱟ ᱠᱩᱴᱤ ᱠᱩᱴᱤᱭᱟᱜ ᱚᱱᱟᱨᱮ ᱤᱭᱟᱹ ᱦᱩᱭᱩᱜ ᱛᱟᱢᱟ, ᱡᱟᱝ ᱠᱚ, ᱦᱮᱸ, ᱮᱴᱟᱜ ᱤᱭᱟᱹ ᱠᱚ, ᱵᱚᱦᱚᱜ ᱠᱚ, ᱦᱮᱸ, ᱢᱟᱱᱮ ᱠᱟᱴᱟ ᱥᱟᱭᱤᱰ ᱠᱚ, ᱱᱚᱣᱟ ᱠᱚᱫᱚ ᱟᱫᱚ ᱯᱷᱟᱹᱠᱲᱟᱹᱜ ᱠᱚ ᱩᱱᱟᱹᱜ ᱫᱚ ᱩᱫᱩᱜ ᱤᱭᱟᱹ ᱨᱮᱱᱟᱜ ᱥᱩᱡᱳᱜᱽ ᱫᱚ ᱵᱟᱹᱱᱩᱜᱼᱟ᱾ ᱟᱫᱚ ᱜᱟᱭᱟᱱ ᱫᱚ ᱚᱱᱟᱛᱤᱧ ᱞᱟᱹᱭᱫᱟ, ᱟᱹᱰᱤ ᱤᱯᱷᱮᱠᱴᱤᱵᱷ ᱡᱤᱱᱤᱥ ᱠᱟᱱᱟ, ᱟᱵᱚᱣᱟᱜ ᱥᱟᱶᱦᱮᱫ ᱨᱮᱱᱟᱜ ᱟᱹᱰᱤ ᱢᱟᱨᱟᱝ ᱢᱤᱫᱴᱟᱝ ᱦᱟᱹᱴᱤᱧ ᱠᱟᱱᱟ ᱜᱟᱭᱟᱱ᱾ ᱯᱟᱹᱦᱤᱞ ᱫᱚ ᱜᱩᱨᱩ ᱜᱚᱢᱠᱮᱭᱟᱜ ᱢᱚᱪᱟ ᱨᱮᱜᱤᱧ ᱟᱸᱡᱚᱢ ᱠᱟᱫᱟ, ᱜᱟᱭᱟᱱ ᱥᱤᱨᱡᱚᱱ ᱫᱚ ᱟᱭᱟᱜ ᱢᱚᱪᱟ ᱠᱷᱚᱱ ᱜᱮ ᱱᱚᱝᱠᱟ ᱜᱟᱞᱢᱟᱨᱟᱣ ᱠᱟᱛᱮ ᱤᱧ ᱟᱸᱡᱚᱢ ᱟᱠᱟᱫᱟ, ᱡᱮ ᱠᱩᱞᱤ ᱞᱮᱫᱮᱭᱟᱹᱧ, "ᱜᱚᱢᱠᱮ, ᱟᱵᱚᱣᱟᱜ ᱜᱟᱭᱟᱱ ᱫᱚ ᱚᱠᱟ ᱠᱷᱚᱱ ᱥᱤᱨᱡᱚᱱ ᱮᱱᱟ?" ᱟᱫᱚ ᱩᱱᱨᱮ ᱞᱟᱹᱭ ᱞᱮᱫᱟᱭ, ᱥᱮᱸᱫᱽᱨᱟ ᱵᱤᱨ ᱨᱮ ᱚᱱᱮ ᱡᱮ ᱥᱤᱝᱨᱟᱹᱭ ᱟᱠᱚ ᱟᱵᱚᱨᱮᱱ, ᱥᱤᱝᱨᱟᱹᱭ ᱢᱮᱱᱟᱜ ᱠᱚ, ᱩᱱᱠᱩ ᱡᱮ ᱚᱱᱮ ᱠᱩᱲᱤ ᱟᱨ ᱠᱚᱲᱟ ᱥᱟᱡᱟᱣ ᱠᱟᱛᱮᱫ ᱚᱸᱰᱮ ᱥᱮ ᱛᱟᱞᱟᱛᱮ ᱢᱤᱫᱴᱟᱝ ᱨᱮᱯᱮᱡ ᱫᱚᱠᱚ, ᱦᱟᱱᱟ ᱱᱟᱣᱟ ᱠᱚ ᱚᱠᱛᱟᱭ ᱫᱚ, ᱚᱱᱮ ᱚᱱᱟ ᱠᱷᱚᱱ ᱜᱮ ᱜᱟᱭᱟᱱ ᱫᱚ ᱥᱤᱨᱡᱟᱹᱣ ᱞᱮᱱᱟ᱾ ᱱᱚᱣᱟ ᱫᱚ ᱜᱩᱨᱩ ᱜᱚᱢᱠᱮᱭᱟᱜ ᱠᱟᱛᱷᱟ ᱠᱟᱱᱟ᱾ ᱱᱤᱛ ᱯᱟᱭᱟᱨᱮ ᱜᱩᱨᱩ ᱜᱚᱢᱠᱮ ᱧᱩᱛᱩᱢ ᱠᱟᱱᱟ, ᱠᱟᱨᱚᱱ ᱛᱤᱱ ᱦᱚᱲ ᱡᱮᱣᱮᱫ ᱨᱮᱯᱮ ᱧᱟᱢ ᱟᱠᱟᱫᱮᱭᱟ ᱚᱦᱚᱧ ᱞᱟᱹᱭ ᱠᱮᱭᱟ᱾ ᱤᱧ ᱫᱚ ᱠᱟᱹᱴᱤᱡ ᱨᱮᱦᱚᱸᱧ ᱧᱟᱢ ᱞᱮᱫᱮᱭᱟᱹᱧ, ᱠᱩᱞᱤ ᱦᱚᱧ ᱠᱩᱞᱤ ᱵᱟᱲᱟ ᱟᱠᱟᱫᱮᱭᱟ, ᱜᱟᱞᱢᱟᱨᱟᱣ ᱦᱚᱸ ᱜᱟᱞᱢᱟᱨᱟᱣ ᱵᱟᱲᱟ ᱦᱩᱭ ᱟᱠᱟᱱᱟ᱾ ᱟᱨ ᱯᱳᱭᱞᱳ ᱤᱧᱟᱹᱜ ᱜᱟᱭᱟᱱ ᱡᱟᱦᱟᱸ ᱵᱤᱨᱥᱟᱹ, ᱚᱱᱟ ᱫᱚ ᱜᱩᱨᱩ ᱜᱚᱢᱠᱮᱭᱟᱜ ᱛᱤ ᱨᱮᱦᱚᱧ ᱮᱢ ᱪᱟᱞ ᱫᱟᱲᱮᱭᱟᱜ ᱛᱟᱦᱮᱸᱫ᱾ ᱱᱚᱣᱟ ᱜᱮ ᱜᱚᱨᱚᱵᱤᱧ ᱵᱩᱡᱷᱟᱹᱣᱟ᱾ ᱟᱫᱚ ᱱᱮᱛᱟᱨ ᱫᱚ ᱡᱟᱹᱱᱤᱡ ᱤᱧ ᱡᱩᱣᱟᱹᱨᱤ ᱠᱚᱫᱚ ᱠᱚᱢ ᱜᱮᱭᱟ ᱠᱚ, ᱡᱮᱣᱮᱫ ᱚᱵᱚᱥᱛᱷᱟ ᱨᱮ ᱜᱩᱨᱩ ᱜᱚᱢᱠᱮ ᱠᱚ ᱧᱟᱢ ᱟᱠᱟᱫᱮᱭᱟ, ᱱᱚᱝᱠᱟᱱ ᱠᱚᱫᱚ ᱡᱟᱹᱱᱤᱡ ᱱᱤᱦᱟᱹᱛ ᱜᱮᱠᱚ ᱞᱮᱠᱷᱟ ᱥᱩᱢᱩᱝ ᱠᱟᱱᱟ᱾ ᱟᱫᱚ ᱡᱟᱭᱦᱳᱠ, ᱚᱱᱟᱜᱮ ᱞᱟᱹᱭ ᱛᱮᱱᱟᱜ ᱫᱚ, ᱜᱟᱭᱟᱱ ᱟᱨ ᱜᱟᱭᱟᱱ ᱠᱷᱚᱱ ᱜᱮ ᱱᱤᱛᱚᱜ ᱮᱞᱵᱟᱢ ᱠᱚ ᱡᱟᱦᱟᱸ ᱠᱚ ᱩᱫᱩᱜ ᱮᱫ ᱛᱟᱵᱚᱱᱟ, ᱚᱱᱟ ᱫᱚ ᱠᱷᱟᱹᱞᱤ ᱨᱟᱹᱥᱠᱟᱹ ᱡᱚᱝ ᱥᱩᱢᱩᱝ ᱨᱮᱜᱮ ᱛᱟᱦᱮᱱ ᱠᱟᱱᱟ᱾ ᱤᱧ ᱫᱩᱧ ᱞᱟᱹᱭᱫᱟ ᱨᱟᱹᱥᱠᱟᱹ ᱡᱚᱝ ᱫᱚ ᱵᱟᱝ, ᱚᱱᱟ ᱛᱟᱞᱟᱛᱮ ᱢᱤᱫᱴᱟᱝ ᱥᱚᱢᱟᱡᱽ ᱨᱮ ᱥᱮ ᱡᱟᱹᱛᱤ ᱴᱷᱮᱱ ᱥᱴᱨᱚᱝ ᱢᱮᱥᱮᱡᱽ ᱮᱢ ᱜᱟᱱᱚᱜᱼᱟ᱾ ᱟᱨ ᱜᱟᱭᱟᱱ ᱪᱮᱛᱟᱱ ᱨᱮ ᱡᱟᱦᱟᱸᱭ ᱞᱟᱹᱭ ᱠᱮᱫ ᱛᱟᱵᱚᱱᱟ, ᱱᱤᱛᱚᱜ ᱥᱟᱶᱛᱟ, ᱞᱟᱠᱪᱟᱨ, ᱫᱷᱚᱨᱚᱢ, ᱠᱚᱨᱚᱢ, ᱱᱚᱣᱟ ᱠᱚᱨᱮᱱᱟᱜ ᱠᱟᱛᱷᱟ ᱜᱮ ᱞᱟᱹᱭ ᱠᱮᱫᱟᱭ᱾ ᱢᱮᱱᱠᱷᱟᱱ ᱡᱟᱹᱡᱤᱞᱢᱟᱱ ᱡᱟᱦᱟᱸ ᱪᱤᱛᱟᱹᱨ, ᱨᱟᱡᱽᱟᱹᱨᱤ, ᱜᱟᱭᱟᱱ ᱛᱟᱞᱟᱛᱮ ᱨᱟᱡᱽᱟᱹᱨᱤ ᱠᱟᱛᱷᱟ ᱦᱚᱸ ᱠᱤᱱᱛᱩ ᱞᱟᱹᱭ ᱜᱟᱱᱚᱜᱼᱟ᱾ ᱟᱫᱚ ᱚᱱᱟ ᱫᱚ ᱥᱞᱳᱜᱟᱱ ᱫᱷᱚᱨᱢᱤ ᱟᱞᱚ ᱦᱩᱭᱩᱜ ᱢᱟ, ᱡᱮ ᱟᱢ ᱢᱤᱫᱴᱟᱝ ᱯᱟᱨᱴᱤᱭᱟᱜ ᱟᱢ ᱜᱩᱱᱚᱜᱟᱱᱮᱢ ᱜᱟᱦᱟᱣ ᱮᱫᱟ, ᱚᱱᱠᱟ ᱫᱚ ᱵᱟᱝ᱾ ᱨᱟᱡᱽᱱᱤᱛᱤ ᱪᱮᱫ ᱠᱟᱱᱟ, ᱨᱟᱡᱽᱱᱤᱛᱤ ᱠᱷᱟᱹᱛᱤᱨ ᱛᱮ ᱪᱮᱫ ᱞᱟᱵᱷ ᱞᱚᱠᱥᱟᱱ ᱦᱩᱭᱩᱜ ᱠᱟᱱᱟ, ᱱᱚᱜᱼᱚᱭ ᱱᱚᱣᱟ ᱠᱚᱫᱚ ᱟᱢ ᱜᱟᱭᱟᱱ ᱨᱮᱢ ᱟᱹᱜᱩ ᱫᱟᱲᱮᱭᱟᱜᱼᱟ, ᱚᱱᱟ ᱥᱩᱡᱳᱜᱽ ᱫᱚ ᱢᱮᱱᱟᱜᱼᱟ᱾ ᱟᱫᱚ ᱤᱧ ᱫᱚ ᱚᱱᱮ ᱚᱱᱠᱟᱱᱤᱧ ᱚᱞ ᱠᱷᱟᱹᱛᱤᱨ ᱛᱮᱜᱮ ᱠᱤᱱᱛᱩ ᱤᱧ ᱫᱚᱠᱚ ᱮᱴᱟᱜ ᱢᱮᱫ ᱛᱮᱜᱮ ᱠᱚ ᱧᱮᱞᱤᱧ ᱛᱟᱦᱮᱸᱫ᱾ ᱤᱧ ᱫᱚ ᱮᱠᱟᱞ ᱵᱟᱥᱛᱚᱵ ᱪᱮᱛᱟᱱ ᱨᱮ ᱡᱟᱦᱟᱱᱟᱜ ᱜᱤᱧ ᱚᱞ ᱛᱟᱦᱮᱸᱫ, ᱦᱩᱞ ᱪᱮᱛᱟᱱ ᱨᱮ, ᱱᱟᱜᱟᱢ ᱪᱮᱛᱟᱱ ᱨᱮ, ᱞᱟᱹᱲᱦᱟᱹᱭ ᱪᱮᱛᱟᱱ ᱨᱮ, ᱱᱚᱜᱼᱚᱭ ᱱᱚᱝᱠᱟᱱᱟᱜ ᱤᱧ ᱚᱞ ᱠᱷᱟᱹᱛᱤᱨ ᱛᱮᱜᱮ ᱤᱧ ᱫᱚ ᱠᱟᱹᱴᱤᱡ ᱥᱟᱥᱚᱱᱤᱭᱟᱹ ᱠᱚ ᱥᱮ ᱮᱴᱟᱜ ᱥᱚᱢᱟᱡᱽ ᱨᱮᱱ ᱦᱚᱲ ᱠᱚ ᱵᱷᱤᱱᱟᱹ ᱢᱮᱫ ᱛᱮᱜᱮ ᱠᱚ ᱠᱚᱭᱚᱜ ᱟᱹᱧ ᱛᱟᱦᱮᱸᱫ ᱴᱮᱨᱟ ᱛᱮ᱾ ᱦᱮᱸ, ᱥᱚᱡᱷᱮ ᱥᱚᱡᱷᱮ ᱫᱚ ᱵᱟᱠᱚ ᱠᱚᱭᱚᱜ ᱫᱟᱲᱮᱭᱟᱹᱧᱟ, ᱴᱮᱨᱟ ᱛᱮᱠᱚ ᱠᱚᱭᱚᱜᱼᱟ᱾ ᱟᱨ ᱤᱧ ᱫᱚ ᱜᱟᱭᱟᱱ ᱫᱚ ᱛᱤᱥ ᱨᱮᱦᱚᱸ ᱠᱚᱢᱟᱨᱥᱤᱭᱟᱞ ᱫᱤᱥᱟᱹ ᱠᱟᱛᱮᱫ, ᱵᱮᱵᱽᱥᱟ ᱫᱤᱥᱟᱹ ᱠᱟᱛᱮᱫ ᱫᱚ ᱵᱟᱹᱧ ᱚᱞ ᱟᱠᱟᱫᱟ᱾ ᱟᱹᱰᱤ ᱯᱟᱹᱦᱤᱞ ᱠᱷᱚᱱ ᱜᱮ ᱤᱧ ᱫᱚ ᱜᱟᱭᱟᱱᱤᱧ ᱚᱞ ᱟᱠᱟᱫᱟ᱾ ᱤᱧ ᱡᱩᱣᱟᱹᱨᱤ ᱫᱚ ᱱᱩᱭ ᱡᱚᱫᱩᱱᱟᱛᱷ ᱵᱟᱹᱵᱩᱭ ᱛᱟᱦᱮᱸ ᱠᱟᱱ, ᱟᱨ ᱠᱚᱫᱚ ᱛᱟᱭᱚᱢ ᱫᱟᱨᱟᱢ ᱠᱚ ᱮᱦᱚᱵ ᱟᱠᱟᱫᱟ᱾ ᱡᱚᱫᱩᱱᱟᱛᱷ ᱴᱩᱰᱩ ᱫᱚ ᱟᱞᱮ ᱡᱩᱣᱟᱹᱨᱤ ᱠᱟᱱᱟᱭ᱾ ᱟᱨ ᱡᱟᱭᱦᱳᱠ, ᱜᱟᱭᱟᱱ ᱪᱮᱛᱟᱱ ᱨᱮᱜᱮ ᱵᱟᱹᱲᱛᱤ ᱪᱮᱫ ᱪᱚ ᱜᱩᱨᱩᱛᱛᱚᱧ ᱮᱢ ᱟᱫᱟ᱾ ᱤᱧ ᱫᱩᱧ ᱞᱟᱹᱭᱫᱟ, ᱥᱮᱨᱮᱧ, ᱚᱱᱚᱬᱦᱮ, ᱱᱚᱣᱟ ᱡᱮᱢᱚᱱ ᱯᱟᱥᱟᱯᱟᱥᱤ ᱢᱮᱱᱟᱜᱼᱟ, ᱟᱨ ᱟᱵᱚᱣᱟᱜ ᱠᱟᱹᱦᱱᱤ, ᱜᱟᱢ ᱠᱟᱹᱦᱱᱤ, ᱠᱩᱫᱩᱢ, ᱱᱚᱣᱟ ᱠᱚ ᱡᱮᱢᱚᱱ ᱢᱮᱱᱟᱜ ᱛᱟᱵᱚᱱᱟ, ᱜᱟᱭᱟᱱ ᱦᱚᱸ ᱟᱹᱰᱤ ᱢᱟᱨᱟᱝ ᱢᱤᱫᱴᱟᱝ ᱰᱟᱹᱨ ᱠᱟᱱᱟ, ᱦᱤᱸᱥ ᱠᱟᱱᱟ ᱥᱟᱶᱦᱮᱫ ᱨᱮᱱᱟᱜ᱾ ᱜᱟᱭᱟᱱ ᱫᱚ ᱦᱚᱲ ᱫᱚ ᱯᱟᱲᱦᱟᱣ ᱫᱚ ᱵᱟᱝ, ᱧᱮᱞ, ᱟᱸᱡᱚᱢ, ᱩᱫᱩᱜ, ᱱᱚᱣᱟ ᱠᱚᱜᱮ ᱱᱚᱣᱟ ᱨᱮᱱᱟᱜ ᱠᱟᱹᱢᱤ ᱠᱟᱱᱟ᱾ ᱯᱟᱲᱦᱟᱣ ᱫᱚ ᱚᱱᱮ ᱥᱤᱞᱮᱵᱟᱥ ᱠᱚᱨᱮ ᱡᱟᱦᱟᱸ ᱠᱚ ᱦᱤᱡᱩᱜ ᱠᱟᱱ, ᱚᱱᱟ ᱫᱚ ᱦᱚᱭᱛᱳ ᱥᱟᱶᱛᱟ ᱨᱮ ᱚᱱᱠᱟ ᱥᱴᱨᱚᱝ ᱡᱟᱦᱟᱱᱟᱜ ᱢᱮᱥᱮᱡᱽ ᱢᱮᱱᱟᱜᱼᱟ, ᱟᱨ ᱵᱟᱠᱷᱟᱡ ᱱᱟᱜᱟᱢ ᱨᱮᱱᱟᱜ ᱠᱟᱛᱷᱟ ᱢᱮᱱᱟᱜᱼᱟ, ᱱᱚᱣᱟ ᱠᱚ ᱞᱟᱹᱜᱤᱫ ᱛᱮ ᱦᱚᱭᱛᱳ ᱥᱤᱞᱮᱵᱟᱥ ᱨᱮᱫᱚ ᱚᱱᱠᱟᱱᱟᱜ ᱠᱚ ᱛᱟᱦᱮᱱᱟ᱾ ᱢᱮᱱᱠᱷᱟᱱ ᱩᱫᱩᱜ ᱞᱟᱹᱜᱤᱫ ᱫᱚ ᱟᱹᱰᱤ ᱞᱮᱠᱟᱱᱟᱜ ᱜᱟᱭᱟᱱ ᱠᱚᱠᱚ ᱚᱞ ᱵᱟᱲᱟ ᱟᱠᱟᱫ ᱜᱮᱭᱟ᱾ ᱟᱫᱚ ᱤᱧ ᱫᱚ ᱚᱞ ᱟᱨ ᱩᱫᱩᱜ ᱢᱤᱫ ᱛᱮᱞᱮ ᱠᱟᱹᱢᱤ ᱛᱟᱦᱮᱸᱫ᱾ ᱤᱧ ᱚᱞ ᱜᱤᱰᱤ ᱠᱤᱫᱟᱹᱧ ᱟᱨ ᱡᱟᱦᱟᱸᱭ ᱠᱚ ᱩᱫᱩᱜᱟ, ᱚᱱᱠᱟ ᱫᱚ ᱵᱟᱝ, ᱟᱞᱮ ᱫᱚ ᱟᱞᱮ ᱛᱮᱜᱮ ᱚᱞ ᱦᱚᱸ ᱦᱩᱭᱩᱜ ᱛᱟᱦᱮᱸᱫ, ᱩᱫᱩᱜ ᱦᱚᱸ ᱦᱩᱭᱩᱜ ᱛᱟᱦᱮᱸᱫ᱾ ᱚᱱᱟᱛᱮ ᱚᱱᱟ ᱨᱮᱱᱟᱜ ᱤᱯᱷᱮᱠᱴ ᱫᱚ ᱥᱚᱡᱷᱮ ᱥᱚᱡᱷᱮ ᱜᱮ ᱧᱟᱢᱚᱜ ᱛᱟᱦᱮᱸᱫ᱾ ᱦᱮᱸ, ᱱᱤᱭᱟᱹ ᱤᱧᱟᱹᱜ ᱚᱵᱷᱤᱜᱽᱜᱚᱛᱟ ᱫᱚ᱾ ᱟᱪᱪᱷᱟ, ᱢᱟ ᱟᱫᱚ ᱯᱟᱥᱮᱡ ᱟᱠᱷᱲᱟ ᱠᱟᱹᱢᱤ ᱫᱚ ᱢᱩᱪᱟᱹᱫ ᱟᱠᱟᱱ ᱛᱟᱵᱚᱱᱟ᱾ ᱱᱤᱛᱚᱜ ᱫᱚ ᱥᱮᱨᱮᱧ ᱨᱮ ᱡᱟᱦᱟᱸᱭᱟᱜ ᱧᱩᱛᱩᱢ ᱤᱧ ᱧᱮᱞ ᱮᱫᱟᱹᱧ, ᱥᱮᱴᱮᱨ ᱠᱟᱱ ᱛᱟᱵᱚᱱᱟᱭ ᱥᱮ ᱵᱟᱝᱟ? ᱥᱩᱨᱩᱡᱽᱢᱩᱱᱤ, ᱴᱟᱭᱴᱮᱞ ᱫᱚ ᱵᱟᱹᱧ ᱧᱮᱞ ᱮᱫᱟ, ᱥᱩᱨᱩᱡᱽᱢᱩᱱᱤ ᱵᱟᱝ ᱫᱚ ᱢᱩᱨᱢᱩ ᱠᱟᱱᱟᱭ ᱥᱮ? ᱡᱷᱟᱲᱜᱨᱟᱢ᱾ ᱦᱮᱸ᱾ ᱦᱮᱸ ᱜᱚᱢᱠᱮ, ᱥᱩᱨᱩᱡᱽᱢᱩᱱᱤ ᱢᱩᱨᱢᱩ᱾ ᱦᱚᱸ, ᱥᱩᱨᱩᱡᱽᱢᱩᱱᱤ ᱢᱩᱨᱢᱩ, ᱡᱷᱟᱲᱜᱨᱟᱢ᱾ ᱥᱮᱨᱮᱧ ᱨᱮ ᱢᱮᱱᱟᱭ ᱛᱟᱵᱚᱱᱟ ᱞᱤᱥᱴ ᱨᱮ, ᱟᱫᱚ ᱥᱮᱴᱮᱨ ᱟᱠᱟᱱᱟᱭ? ᱦᱮᱸ ᱜᱚᱢᱠᱮ, ᱥᱮᱴᱮᱨ ᱟᱠᱟᱱᱟᱹᱧ᱾ ᱟᱪᱪᱷᱟ, ᱟᱪᱪᱷᱟ᱾ ᱢᱟ ᱛᱟᱦᱞᱮ ᱱᱤᱛᱚᱜ ᱫᱚ ᱢᱩᱪᱟᱹᱫ ᱟᱹᱜᱩᱭ ᱫᱟᱵᱚᱱ, ᱥᱮᱨᱮᱧ ᱟᱵᱚᱱ ᱢᱮ᱾ ᱟᱪᱪᱷᱟ, ᱡᱚᱦᱟᱨ ᱜᱮ᱾ ᱛᱮᱦᱮᱧ ᱫᱚ ᱱᱚᱣᱟ ᱟᱠᱷᱲᱟ ᱨᱮᱫᱚ ᱤᱧ ᱫᱚ ᱯᱟᱹᱭᱞᱟᱹ ᱜᱮ᱾ ᱟᱫᱚ ᱛᱮᱦᱮᱧ ᱡᱟᱦᱟᱸ ᱥᱮᱨᱮᱧᱤᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱥᱮᱨᱮᱧ ᱛᱮᱜᱤᱧ ᱮᱦᱚᱵᱟ᱾ ᱟᱨ ᱱᱚᱣᱟ ᱫᱚ ᱢᱩᱪᱟᱹᱫ ᱥᱮᱨᱮᱧ ᱠᱟᱱ ᱛᱤᱧᱟ, ᱮᱱᱦᱚᱸ ᱜᱩᱨᱩ ᱜᱚᱢᱠᱮᱭᱟᱜ ᱞᱟᱠᱪᱟᱨ ᱥᱮᱨᱮᱧ ᱯᱩᱛᱷᱤ ᱠᱷᱚᱱ ᱢᱤᱫᱴᱮᱱ ᱥᱮᱨᱮᱧ ᱤᱧ ᱥᱮᱨᱮᱧ ᱮᱫᱟ, ᱞᱟᱜᱽᱲᱮ ᱨᱟᱦᱟᱛᱮ᱾ ᱡᱚᱦᱟᱨ᱾ ᱥᱩᱨᱚᱡᱽᱢᱩᱱᱤ ᱢᱩᱨᱢᱩ, ᱟᱸᱡᱚᱢ ᱠᱮᱫ ᱛᱟᱢᱟᱞᱮ ᱟᱢᱟᱜ ᱥᱮᱨᱮᱧ, ᱜᱩᱨᱩ ᱜᱚᱢᱠᱮᱭᱟᱜ ᱥᱮᱨᱮᱧ᱾ ᱟᱫᱚ ᱠᱩᱲᱤ ᱜᱤᱫᱽᱨᱟᱹ ᱯᱟᱥᱮᱡ ᱟᱢ ᱛᱮᱜᱮᱢ ᱵᱟᱱᱟᱢᱮᱫ ᱛᱟᱦᱮᱸᱫ, ᱚᱱᱠᱟ ᱜᱤᱧ ᱵᱩᱡᱷᱟᱹᱣ ᱠᱤᱫᱟᱹᱧ᱾ ᱟᱫᱚ ᱠᱩᱲᱤ ᱜᱤᱫᱽᱨᱟᱹ ᱵᱟᱱᱟᱢ ᱠᱚᱫᱚ ᱠᱚᱢ ᱜᱮᱠᱚ ᱧᱟᱢᱚᱜᱼᱟ, ᱢᱮᱫ ᱛᱮ ᱩᱱᱟᱹᱜ ᱫᱚ ᱵᱟᱠᱚ ᱧᱟᱢᱚᱜ ᱜᱮᱭᱟ᱾ ᱮᱱᱦᱚᱸ ᱠᱩᱲᱤ ᱜᱤᱫᱽᱨᱟᱹ ᱟᱢᱛᱮ ᱵᱟᱱᱟᱢ ᱟᱛᱮᱢ ᱥᱮᱨᱮᱧ ᱮᱫᱟ, ᱟᱹᱰᱤ ᱟᱹᱰᱤ ᱥᱟᱨᱦᱟᱣ᱾ ᱟᱨ ᱱᱚᱣᱟ ᱵᱤᱥᱮᱥ ᱠᱟᱛᱮ ᱢᱤᱫ ᱛᱟᱨ ᱵᱟᱱᱟᱢ ᱨᱮᱫᱚ ᱟᱬᱜᱚ ᱨᱟᱠᱟᱵ, ᱱᱚᱜᱼᱚᱭ ᱱᱚᱣᱟ ᱨᱟᱦᱟ ᱠᱚᱫᱚ ᱢᱟᱱᱮ ᱛᱤᱨᱮ ᱠᱟᱨᱫᱷᱟᱹᱱᱤ ᱫᱚ ᱨᱟᱠᱟᱵ ᱨᱮ᱾ ᱟᱨ ᱵᱟᱨ ᱯᱮ ᱜᱚᱴᱟᱝ ᱛᱟᱞᱟᱛᱮ ᱡᱟᱦᱟᱸ ᱵᱟᱱᱟᱢ, ᱚᱱᱟ ᱫᱚ ᱠᱚᱴᱟᱵ ᱨᱮᱜᱮ ᱴᱷᱤᱠ ᱦᱩᱭᱩᱜ ᱛᱟᱢᱟ᱾ ᱟᱫᱚ ᱡᱟᱭᱦᱳᱠ, ᱱᱚᱣᱟ ᱰᱟᱦᱟᱨ ᱡᱚᱠᱷᱚᱱᱮᱢ ᱠᱩᱥᱤ ᱟᱠᱟᱫ ᱛᱟᱵᱚᱱᱟ, ᱟᱬᱜᱚ ᱠᱟᱱᱟᱢ, ᱟᱨᱚ ᱪᱤᱠᱟᱹᱛᱮ ᱞᱟᱥᱮᱨᱚᱜ, ᱟᱨᱚ ᱪᱤᱠᱟᱹᱛᱮ, ᱢᱟᱱᱮ, ᱟᱨᱚ ᱪᱤᱠᱟᱹᱛᱮ ᱵᱷᱟᱜᱮ ᱱᱟᱯᱟᱭᱚᱜ, ᱦᱮᱸ, ᱚᱱᱟ ᱦᱚᱸ ᱯᱨᱮᱠᱴᱤᱥ ᱨᱮᱱᱟᱜ ᱵᱮᱯᱟᱨ ᱠᱟᱱᱟ᱾ ᱚᱱᱟ ᱦᱚᱸ ᱪᱚᱨᱪᱟ ᱤᱫᱤ ᱛᱟᱵᱚᱱ ᱢᱮ᱾ ᱨᱟᱦᱟ ᱠᱚ, ᱠᱚᱰᱨᱟᱣ ᱠᱚ, ᱠᱚᱴᱟᱵ ᱠᱚᱨᱮ, ᱤᱭᱟᱹ ᱠᱚᱨᱮ, ᱱᱚᱣᱟ ᱜᱮ ᱵᱟᱱᱟᱢ ᱨᱮᱱᱟᱜ ᱫᱚ ᱡᱟᱦᱟᱸ ᱠᱚ ᱢᱮᱛᱟᱜᱼᱟ ᱢᱟᱫᱷᱩᱨᱡᱚ᱾ ᱦᱮᱸ, ᱮᱠᱮᱱ ᱵᱟᱱᱟᱢ ᱜᱮ ᱢᱤᱢᱤᱫ ᱦᱚᱲᱟᱜ ᱮᱢ ᱟᱸᱡᱚᱢ ᱞᱮᱠᱷᱟᱱ, ᱛᱟᱞᱟ ᱧᱤᱫᱟᱹ ᱠᱤᱝᱵᱟ ᱵᱷᱳᱨ ᱧᱤᱫᱟᱹ ᱛᱮ ᱵᱟᱱᱟᱢ ᱮᱫᱟᱭ, ᱵᱟᱝ ᱦᱚᱸ ᱡᱩᱫᱤ ᱥᱮᱨᱮᱧᱟᱭ, ᱟᱫᱚ ᱢᱚᱱᱮ ᱠᱚᱫᱚ ᱮᱴᱟᱜ ᱜᱚᱫᱚᱜᱼᱟ᱾ ᱟᱫᱚ ᱤᱧ ᱫᱩᱧ ᱞᱟᱹᱭᱫᱟ, ᱠᱩᱲᱤ ᱜᱤᱫᱽᱨᱟᱹ ᱦᱚᱸ ᱢᱟ ᱚᱱᱠᱟ ᱜᱮ ᱵᱟᱱᱟᱢ ᱠᱚ ᱜᱮᱫ ᱥᱟᱶᱛᱮ ᱡᱩᱫᱤ ᱚᱱᱠᱟ ᱥᱮᱨᱮᱧ, ᱡᱟᱦᱟᱸ ᱞᱮᱠᱟᱱ ᱦᱚᱲ ᱜᱮ ᱟᱢ ᱫᱚ ᱥᱮᱨᱮᱧ ᱵᱟᱱᱟᱢ ᱛᱮᱜᱮᱢ ᱢᱩᱦᱱᱤ ᱫᱟᱲᱮᱭᱟᱭᱟ᱾ ᱯᱟᱹᱦᱤᱞᱟᱜ ᱟᱹᱰᱤ ᱠᱟᱹᱦᱱᱤ ᱜᱮ ᱟᱸᱡᱚᱢ ᱟᱠᱟᱱᱟ ᱵᱟᱱᱟᱢ ᱛᱤᱨᱭᱳ ᱨᱮ᱾ ᱟᱸᱡᱚᱢ ᱟᱠᱟᱫ ᱜᱮᱭᱟ ᱯᱮ ᱥᱮ ᱵᱟᱝ? ᱢᱤᱫᱴᱟᱝ ᱢᱟᱹᱱᱢᱤ ᱥᱟᱨᱟ ᱡᱤᱵᱚᱱ ᱫᱚ ᱵᱟᱱᱟᱢ ᱨᱩᱥᱤᱠᱟ ᱛᱟᱦᱮᱸ ᱠᱟᱱᱟᱭ, ᱵᱟᱝᱠᱷᱟᱱ ᱛᱤᱨᱭᱳ ᱨᱩᱥᱤᱠᱟ ᱛᱟᱦᱮᱸ ᱠᱟᱱᱟᱭ᱾ ᱟᱫᱚ ᱚᱱᱟ ᱠᱚᱫᱚ ᱩᱱᱤ ᱫᱚ ᱵᱟᱹᱜᱤ ᱦᱚᱴᱚ ᱟᱫᱟᱭ, ᱫᱷᱟᱹᱨᱛᱤ ᱠᱷᱚᱱᱮ ᱪᱟᱞᱟᱣ ᱮᱱᱟ᱾ ᱢᱮᱱᱠᱷᱟᱱ ᱱᱚᱣᱟ ᱟᱸᱡᱚᱢ ᱠᱟᱱᱟ, ᱥᱟᱹᱨᱤ ᱮᱲᱮ ᱚᱦᱚᱧ ᱞᱟᱹᱭ ᱠᱮᱭᱟ, ᱟᱸᱡᱚᱢ ᱟᱠᱟᱱᱟ ᱡᱮ ᱩᱱᱤ ᱦᱚᱲᱟᱜ ᱡᱩᱫᱤ ᱵᱟᱱᱟᱢ ᱚᱲᱟᱜ ᱨᱮ ᱢᱮᱱᱟᱜ ᱜᱮᱭᱟ ᱥᱮ ᱛᱤᱨᱭᱳ ᱚᱲᱟᱜ ᱨᱮ ᱢᱮᱱᱟᱜ ᱜᱮᱭᱟ, ᱚᱠᱟ ᱚᱠᱟ ᱡᱚᱠᱷᱚᱡ ᱪᱚ ᱟᱡ ᱛᱮᱜᱮ ᱥᱟᱰᱮᱜᱼᱟ, ᱥᱟᱰᱮ ᱟᱸᱡᱚᱢᱟᱠᱚ᱾ ᱱᱚᱝᱠᱟ ᱜᱚᱞᱯᱚ ᱠᱟᱱᱟ ᱥᱮ ᱥᱟᱹᱨᱤ ᱠᱟᱱᱟ ᱚᱦᱚᱧ ᱞᱟᱹᱭ ᱠᱮᱭᱟ, ᱛᱚᱵᱮ ᱟᱸᱡᱚᱢ ᱟᱠᱟᱱᱟ᱾ ᱟᱫᱚ ᱚᱱᱟᱜᱤᱧ ᱞᱟᱹᱭᱫᱟ, ᱱᱚᱣᱟ ᱠᱚᱜᱮ ᱟᱵᱚᱣᱟᱜ ᱴᱨᱟᱰᱤᱥᱚᱱᱟᱞ ᱡᱟᱦᱟᱸ ᱤᱱᱥᱴᱨᱩᱢᱮᱱᱴ, ᱛᱤᱨᱭᱳ ᱵᱟᱱᱟᱢ, ᱱᱚᱣᱟ ᱠᱚᱫᱚ ᱥᱟᱹᱨᱤᱜᱮ ᱟᱫᱚᱜ ᱦᱚᱨ ᱨᱮ ᱢᱮᱱᱟᱜᱼᱟ᱾ ᱟᱹᱰᱤ ᱨᱮᱱᱟᱜ ᱠᱟᱛᱷᱟ, ᱟᱹᱰᱤ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱᱟ᱾ ᱱᱤᱛᱚᱜ ᱫᱚ ᱚᱱᱮ ᱡᱟᱦᱟᱸ ᱤᱭᱟᱹ ᱵᱚᱱ ᱧᱟᱢ ᱟᱠᱟᱫ, ᱦᱮᱸ, ᱚᱱᱟ ᱨᱮᱜᱮ ᱡᱚᱛᱚ ᱥᱟᱣᱩᱱᱰ ᱡᱚᱠᱷᱚᱱ ᱢᱮᱱᱟᱜᱼᱟ, ᱟᱫᱚ ᱠᱤᱱᱛᱩ ᱚᱨᱤᱡᱤᱱᱟᱞ ᱛᱤᱨᱭᱳ ᱵᱟᱱᱟᱢ ᱠᱚᱫᱚ ᱟᱫᱚ ᱠᱚᱢ ᱜᱮ ᱱᱮᱛᱟᱨ ᱫᱚᱢ ᱧᱮᱞ ᱧᱟᱢᱟ᱾ ᱛᱚ ᱱᱚᱣᱟ ᱫᱚ ᱠᱤᱱᱛᱩ ᱟᱵᱚ ᱯᱚᱠᱠᱷᱮ ᱫᱚ ᱟᱹᱰᱤ ᱵᱟᱹᱲᱤᱡ ᱜᱮᱭᱟ, ᱵᱚᱛᱚᱨᱟᱱᱟᱜ ᱠᱟᱱᱟ᱾ ᱟᱵᱚᱣᱟᱜ ᱡᱩᱫᱤ ᱴᱨᱮᱰᱤᱥᱚᱱᱟᱞ ᱟᱭᱰᱮᱱᱴᱤᱴᱤ ᱜᱮ ᱵᱟᱝ ᱛᱟᱦᱮᱸ ᱞᱮᱱᱟ, ᱟᱨ ᱪᱤᱠᱟᱹ ᱛᱮᱵᱚᱱ ᱩᱫᱩᱜᱟ? ᱟᱫᱚ ᱡᱟᱭᱦᱳᱠ, ᱟᱹᱰᱤ ᱱᱟᱯᱟᱭ᱾ ᱟᱹᱰᱤ ᱱᱟᱯᱟᱭᱤᱧ ᱟᱸᱡᱚᱢ ᱠᱮᱫ ᱛᱟᱢᱟ, ᱟᱨᱚᱧ ᱟᱸᱡᱚᱢ ᱞᱮᱫᱟ, ᱩᱱᱤ ᱦᱚᱸ ᱯᱟᱥᱮᱡ ᱟᱡ ᱛᱮᱜᱮ ᱵᱟᱱᱟᱢᱟᱭ, ᱧᱮᱞ ᱵᱟᱲᱟ ᱟᱠᱟᱫᱮᱭᱟᱹᱧ, ᱥᱤᱛᱟᱹᱨᱟᱱᱤ ᱦᱟᱸᱥᱫᱟ᱾ ᱟᱨ ᱱᱚᱣᱟ ᱞᱟᱦᱟᱨᱤᱧ ᱤᱛᱤ ᱢᱩᱨᱢᱩ᱾ ᱛᱚ ᱱᱚᱜᱼᱚᱭ ᱡᱮ ᱱᱩᱠᱩ ᱟᱵᱚᱨᱮᱱ ᱴᱨᱮᱰᱤᱥᱚᱱᱟᱞ ᱥᱤᱞᱯᱤ ᱠᱚ ᱱᱟᱦᱟᱜ ᱫᱚ ᱟᱫᱚ ᱵᱟᱠᱚ ᱛᱮᱭᱟᱨᱚᱜ ᱠᱟᱱᱟ᱾ ᱚᱱᱮᱧ ᱞᱟᱹᱭ ᱫᱚ ᱟᱹᱰᱤ ᱥᱚᱦᱚᱞ ᱛᱮ ᱡᱟᱦᱟᱸ ᱤᱭᱟᱹ ᱠᱚ ᱧᱟᱢ ᱮᱫᱟ, ᱦᱮᱸ, ᱠᱚᱴᱟᱵ ᱞᱮᱠᱷᱟᱱ ᱜᱮ ᱚᱱᱟ ᱫᱚ, ᱚᱱᱟ ᱥᱟᱣᱩᱱᱰ ᱦᱤᱡᱩᱜ ᱠᱟᱱᱟ, ᱚᱱᱟ ᱡᱮᱠᱚ ᱠᱩᱥᱤᱭᱟᱜ ᱠᱟᱱᱟ᱾ ᱟᱫᱚ ᱚᱱᱟᱛᱮ ᱟᱵᱚᱣᱟᱜ ᱫᱚ ᱠᱤᱱᱛᱩ ᱟᱵᱚᱣᱟᱜ ᱡᱟᱦᱟᱸ ᱟᱭᱰᱮᱱᱴᱤᱴᱤ, ᱪᱤᱱᱦᱟᱹᱯ, ᱚᱱᱟ ᱫᱚ ᱟᱫᱚᱜ ᱨᱮᱱᱟᱜ ᱵᱚᱛᱚᱨ ᱢᱮᱱᱟᱜᱼᱟ᱾ ᱟᱫᱚ ᱱᱟᱦᱟᱜ ᱨᱩᱥᱤᱠᱟ ᱠᱚᱦᱚᱸ ᱤᱧ ᱫᱩᱧ ᱞᱟᱹᱭᱟ, ᱚᱱᱮ ᱤᱱᱥᱴᱨᱩᱢᱮᱱᱴ ᱠᱚᱫᱚ ᱚᱱᱛᱚᱛᱚ ᱟᱞᱮ ᱠᱚᱢᱯᱤᱴᱤᱥᱚᱱ ᱠᱚᱞᱮ ᱫᱚᱦᱚ ᱵᱟᱲᱟᱭᱟ, ᱟᱢ ᱫᱚ ᱴᱨᱮᱰᱤᱥᱚᱱᱟᱞ ᱤᱱᱥᱴᱨᱩᱢᱮᱱᱴ ᱫᱚ ᱫᱚᱦᱚ ᱛᱮᱜᱮ ᱦᱩᱭᱩᱜ ᱛᱟᱢᱟ᱾ ᱮᱰᱤᱥᱚᱱᱟᱞ ᱞᱮᱠᱟᱛᱮ ᱟᱢ ᱢᱚᱰᱟᱨᱱ ᱤᱱᱥᱴᱨᱩᱢᱮᱱᱴ ᱮᱢ ᱦᱟᱛᱟᱣ ᱨᱮᱦᱚᱸ, ᱟᱞᱮ ᱞᱮ ᱧᱮᱞᱟ ᱟᱢᱟᱜ ᱴᱨᱮᱰᱤᱥᱚᱱᱟᱞ ᱤᱱᱥᱴᱨᱩᱢᱮᱱᱴ ᱢᱮᱱᱟᱜᱼᱟ ᱥᱮ ᱵᱟᱹᱱᱩᱜᱼᱟ᱾ ᱟᱨ ᱚᱱᱟ ᱫᱚ ᱠᱤᱱᱛᱩ ᱢᱮᱱ ᱟᱨ ᱡᱟᱦᱟᱸ ᱟᱵᱚ ᱮᱰᱤᱥᱚᱱᱟᱞ ᱞᱮᱠᱟᱛᱮᱵᱚᱱ ᱵᱮᱵᱚᱦᱟᱨ ᱮᱫᱟ, ᱚᱱᱟ ᱫᱚ ᱡᱮᱱᱚ ᱜᱚᱲᱚ ᱞᱮᱠᱟ ᱛᱟᱦᱮᱱ ᱢᱟ᱾ ᱤᱧᱟᱹᱜ ᱩᱭᱦᱟᱹᱨ ᱫᱚ ᱱᱚᱣᱟ ᱜᱮ᱾ ᱟᱨ ᱦᱚᱲᱟᱜ ᱩᱭᱦᱟᱹᱨ ᱚᱠᱟ ᱞᱮᱠᱟ ᱚᱦᱚᱧ ᱞᱟᱹᱭ ᱠᱮᱭᱟ᱾ ᱱᱮᱛᱟᱨ ᱢᱟ ᱥᱮᱨᱮᱧ ᱨᱮᱱᱟᱜ ᱫᱚᱢᱮ ᱵᱟᱡᱟᱨ ᱛᱮᱭᱟᱨ ᱟᱠᱟᱱᱟ᱾ ᱵᱚᱛᱚᱨ ᱫᱚ ᱟᱞᱮ ᱦᱟᱲᱟᱢ ᱠᱚᱫᱚᱞᱮ ᱵᱚᱛᱚᱨ ᱡᱚᱝ ᱠᱟᱱᱟ, ᱦᱮᱸ ᱪᱚᱝ ᱟᱵᱚᱣᱟᱜ ᱟᱥᱚᱞ ᱡᱤᱱᱤᱥ ᱫᱚ ᱛᱟᱦᱮᱱᱟ ᱥᱮ ᱵᱟᱝ᱾ ᱡᱮ ᱦᱟᱨ ᱛᱮ ᱱᱟᱣᱟ ᱱᱟᱣᱟ ᱡᱤᱱᱤᱥ ᱵᱚᱞᱚᱱ ᱠᱟᱱᱟ, ᱟᱫᱚ ᱟᱥᱚᱞ ᱡᱤᱱᱤᱥ ᱫᱚᱵᱚᱱ ᱫᱚᱦᱚ ᱫᱟᱲᱮᱭᱟᱜᱼᱟ ᱥᱮ ᱵᱟᱝ, ᱱᱚᱣᱟ ᱵᱚᱛᱚᱨ ᱫᱚ ᱟᱞᱮ ᱦᱟᱲᱟᱢ ᱠᱚᱫᱚᱞᱮ ᱵᱚᱛᱚᱨ ᱡᱚᱝ ᱜᱮᱭᱟ᱾ ᱟᱫᱚ ᱟᱯᱮ ᱠᱚᱲᱟ ᱦᱚᱲ ᱠᱚ ᱥᱮ ᱯᱮ ᱦᱟᱨᱟ ᱨᱟᱠᱟᱵ ᱠᱟᱱ, ᱚᱠᱟ ᱞᱮᱠᱟ ᱯᱮ ᱩᱭᱦᱟᱹᱨ, ᱚᱦᱚᱧ ᱞᱟᱹᱭ ᱠᱮᱭᱟ᱾ ᱢᱟ, ᱜᱟᱞᱢᱟᱨᱟᱣ ᱫᱚ ᱯᱟᱥᱮᱡ ᱢᱩᱪᱟᱹᱫ ᱮᱱ ᱛᱟᱵᱚᱱᱟ, ᱟᱠᱷᱲᱟ ᱦᱚᱸ ᱢᱩᱪᱟᱹᱫᱚᱜ ᱠᱟᱱ ᱛᱟᱵᱚᱱᱟ᱾ ᱱᱤᱛᱚᱜ ᱫᱚ ᱥᱟᱨᱦᱟᱣᱱᱟ ᱪᱟᱞ ᱟᱵᱚᱱᱟᱭ ᱞᱟᱦᱟ ᱨᱮᱜᱮ ᱞᱟᱹᱭ ᱞᱮᱱᱟ᱾ ᱟᱫᱚ ᱱᱤᱛᱚᱜ ᱟᱠᱷᱲᱟ ᱢᱩᱪᱟᱹᱫ ᱛᱮᱫᱚ ᱱᱤᱭᱟᱹ ᱥᱟᱨᱦᱟᱣᱱᱟ ᱜᱮ ᱪᱟᱞ ᱟᱵᱚᱱᱟᱭ ᱱᱤᱨᱚᱧᱡᱚᱱ ᱠᱤᱥᱠᱩ, ᱡᱷᱟᱲᱜᱨᱟᱢ᱾ ᱢᱟ ᱞᱟᱹᱭ ᱛᱟᱵᱚᱱ ᱯᱮ ᱜᱚᱢᱠᱮ ᱠᱚ, ᱡᱟᱦᱟᱱᱟᱜ ᱟᱠᱷᱲᱟ ᱨᱮ ᱛᱟᱦᱮᱸ ᱠᱟᱱᱟ ᱚᱛᱷᱚᱪᱚ ᱵᱟᱝ ᱦᱩᱭ ᱞᱮᱱᱟ, ᱚᱱᱠᱟ ᱯᱟᱪᱮᱫ ᱢᱮᱱᱟᱜ ᱜᱮ, ᱢᱟ ᱧᱮᱞ ᱯᱮ᱾ ᱛᱟᱦᱮᱸ ᱠᱟᱱᱟ ᱚᱛᱷᱚᱪᱚ ᱵᱚᱱ ᱮᱲᱟᱣ ᱦᱚᱴᱚ ᱠᱟᱫᱟ, ᱚᱱᱠᱟ ᱫᱚ ᱵᱟᱝ ᱦᱩᱭ ᱠᱟᱱᱟ ᱛᱚ? ᱮᱲᱟᱣ ᱫᱚ ᱮᱲᱟᱣ ᱜᱮ ᱜᱚᱢᱠᱮ, ᱢᱮᱱᱠᱷᱟᱱ ᱵᱟᱠᱚ ᱥᱮᱴᱮᱨ ᱟᱠᱟᱱᱟ᱾ ᱦᱮᱸ, ᱵᱟ ᱡᱟᱦᱟᱸᱭ ᱠᱚᱵᱚᱱ ᱮᱲᱟᱣ ᱦᱚᱴᱚ ᱠᱟᱜ ᱠᱚᱣᱟ, ᱟᱫᱚ ᱱᱚᱰᱮ ᱵᱟᱹᱧ ᱧᱟᱢᱮᱫ ᱠᱚ ᱛᱟᱵᱚᱱᱟ᱾ ᱟᱫᱚ ᱢᱩᱪᱟᱹᱫ ᱥᱮᱫ ᱥᱟᱨᱦᱟᱣ ᱞᱟᱦᱟᱜ ᱛᱟᱵᱚᱱ ᱢᱮ ᱱᱤᱨᱚᱧᱡᱚᱱ ᱜᱚᱢᱠᱮ, ᱱᱤᱨᱚᱧᱡᱚᱱ ᱠᱤᱥᱠᱩ ᱜᱚᱢᱠᱮ ᱴᱷᱮᱱ᱾ ᱦᱮᱸ, ᱴᱷᱤᱠ ᱜᱮᱭᱟ᱾ ᱦᱮᱸ, ᱦᱮᱸ, ᱴᱷᱤᱠ ᱜᱮᱭᱟ ᱛᱟᱦᱞᱮ ᱢᱟ᱾ ᱡᱚᱦᱟᱨ ᱜᱮ ᱥᱟᱱᱟᱢ ᱠᱚ᱾ ᱛᱮᱦᱮᱧ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱱᱟᱣᱟ ᱠᱟᱹᱢᱤ ᱦᱚᱨᱟᱭ ᱡᱟᱦᱟᱸ ᱚᱥᱨᱟᱣ ᱟᱠᱟᱫ ᱫᱚ, ᱱᱚᱣᱟ ᱫᱚ ᱟᱹᱰᱤ ᱥᱟᱹᱜᱩᱱ ᱟᱱᱟᱜ ᱠᱟᱱᱟ, ᱟᱹᱰᱤ ᱱᱟᱭ ᱟᱨ ᱱᱟᱯᱟᱭ ᱜᱮ᱾ ᱟᱨ ᱱᱚᱣᱟ ᱟᱠᱷᱲᱟ ᱨᱮ ᱟᱯᱮ ᱠᱚ ᱥᱟᱶ ᱥᱮ ᱱᱚᱝᱠᱟᱱ ᱢᱟᱨᱟᱝ ᱦᱚᱲ ᱥᱟᱶ ᱩᱯᱨᱩᱢ ᱥᱮ ᱨᱚᱲ ᱞᱟᱹᱜᱤᱫ ᱫᱟᱣ ᱡᱟᱦᱟᱸ ᱠᱚ ᱮᱢ ᱠᱟᱣᱫᱤᱧᱟ, ᱚᱱᱟ ᱞᱟᱹᱜᱤᱫ ᱛᱮ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮᱱ ᱡᱟᱦᱟᱸ ᱜᱟᱹᱞᱤᱢ ᱠᱚ, ᱥᱩᱛᱨᱮᱛ ᱯᱟᱨᱥᱮᱛ, ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱟᱹᱰᱤ ᱜᱩᱱᱢᱟᱱ ᱡᱚᱦᱟᱨ ᱤᱧ ᱪᱟᱞ ᱟᱠᱚ ᱠᱟᱱᱟ᱾ ᱟᱫᱚ ᱱᱤᱛᱚᱜ ᱫᱚ ᱦᱟᱸᱜ ᱠᱷᱟᱱ ᱥᱟᱨᱦᱟᱣᱱᱟ ᱟᱠᱷᱲᱟ ᱥᱮᱫ ᱜᱮ ᱵᱟᱹᱭ ᱵᱟᱹᱭ ᱛᱮᱵᱚᱱ ᱞᱟᱦᱟ ᱞᱮᱱ ᱜᱮ᱾ ᱮᱛᱚᱦᱚᱵ ᱨᱮ ᱚᱥᱤᱛ ᱵᱚᱨᱚᱱ ᱢᱟᱱᱰᱤ, ᱡᱟᱦᱟᱸ ᱯᱩᱨᱵᱚ ᱵᱚᱨᱫᱷᱚᱢᱟᱱ ᱠᱷᱚᱱ ᱦᱮᱡ ᱞᱮᱱ ᱛᱟᱵᱚᱱᱟ, ᱩᱱᱤᱭᱟᱜ ᱚᱱᱚᱬᱦᱮ ᱨᱮᱱᱟᱜ ᱧᱩᱛᱩᱢ ᱛᱮᱦᱮᱧᱟᱜ ᱦᱩᱞ᱾ ᱩᱱᱤᱭᱟᱜ ᱚᱱᱟ ᱚᱱᱚᱬᱦᱮ ᱨᱮ ᱱᱤᱛᱚᱜᱟᱜ ᱡᱟᱦᱟᱸ ᱚᱵᱚᱥᱛᱷᱟ ᱥᱮ ᱦᱟᱞᱚᱛ, ᱚᱱᱟ ᱤᱫᱤ ᱠᱟᱛᱮ ᱟᱹᱰᱤ ᱱᱟᱯᱟᱭ ᱜᱟᱵᱟᱱ ᱞᱮᱫᱟᱭ᱾ ᱛᱮᱦᱮᱧᱟᱜ ᱦᱩᱞ ᱱᱚᱣᱟ ᱚᱱᱚᱬᱦᱮ ᱛᱟᱞᱟᱛᱮ ᱱᱤᱛᱚᱜᱟᱜ ᱡᱟᱦᱟᱸ ᱟᱵᱚᱣᱟᱜ ᱢᱟᱱᱮ ᱵᱟᱥᱛᱚᱵ ᱪᱤᱛᱟᱹᱨ, ᱚᱱᱟ ᱟᱵᱚ ᱥᱟᱢᱟᱝ ᱨᱮ ᱡᱷᱟᱞᱠᱟᱣ ᱨᱟᱠᱟᱵ ᱟᱠᱟᱫᱟᱭ ᱟᱭᱟᱜ ᱠᱚᱞᱚᱢ ᱡᱷᱟᱨᱱᱟ ᱛᱮ᱾ ᱩᱱᱤ ᱜᱚᱢᱠᱮ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱣᱟ ᱠᱷᱚᱱ ᱟᱨᱚ ᱱᱟᱯᱟᱭ ᱚᱱᱚᱬᱦᱮ ᱠᱚ ᱟᱵᱚ ᱥᱟᱢᱟᱝ ᱨᱮ ᱥᱟᱢᱟᱝ ᱥᱚᱫᱚᱨ ᱞᱟᱹᱜᱤᱫ ᱱᱮᱦᱚᱨ ᱛᱟᱦᱮᱸᱭᱮᱱᱟ᱾ ᱚᱱᱟ ᱛᱟᱭᱚᱢ ᱡᱟᱦᱟᱸ ᱥᱮᱨᱮᱧ ᱨᱩᱥᱤᱠᱟ ᱢᱟᱱᱚᱛᱤᱭᱟᱹ ᱥᱤᱛᱟᱹᱨᱟᱱᱤ ᱦᱟᱸᱥᱫᱟ, ᱡᱟᱦᱟᱸ ᱫᱚ ᱯᱮᱲᱟ ᱨᱟᱹᱥᱠᱟᱹ ᱨᱩᱥᱤᱠᱟ ᱠᱟᱱᱟᱭ᱾ ᱮᱛᱚᱦᱚᱵ ᱱᱚᱣᱟ ᱥᱮᱨᱮᱧ ᱢᱟᱭ ᱟᱸᱡᱚᱢᱟᱜ ᱵᱚᱱ ᱜᱮ᱾ ᱚᱱᱟ ᱮᱛᱚᱦᱚᱵ ᱨᱮᱫᱚ ᱯᱚᱨᱚᱵᱽ ᱥᱮᱨᱮᱧ ᱟᱹᱰᱤ ᱱᱟᱯᱟᱭ ᱛᱮ ᱟᱸᱡᱚᱢᱟᱜ ᱵᱚᱱᱟᱭ᱾ ᱩᱱᱤᱭᱟᱜ ᱯᱚᱨᱚᱵᱽ ᱥᱮᱨᱮᱧ ᱨᱮᱱᱟᱜ ᱨᱟᱦᱟᱛᱮ ᱱᱚᱝᱠᱟ ᱜᱮ ᱢᱚᱱᱮ ᱦᱩᱭ ᱜᱚᱫ ᱞᱮᱱᱟ ᱡᱮ ᱩᱱᱤ ᱫᱚ ᱡᱟᱹᱱᱤᱡ ᱠᱷᱟᱱ ᱟᱵᱚ ᱫᱚ ᱱᱚᱣᱟ ᱟᱠᱷᱲᱟ ᱨᱮᱱ ᱥᱟᱱᱟᱢ ᱠᱚᱜᱮ ᱚᱱᱟ ᱯᱚᱨᱚᱵᱽ ᱨᱮᱱᱟᱜ ᱡᱟᱦᱟᱸ ᱥᱮᱨᱮᱧ ᱠᱚ ᱥᱮᱨᱮᱧ ᱫᱚ ᱚᱸᱰᱮ ᱜᱮ ᱤᱫᱤ ᱥᱮᱴᱮᱨ ᱜᱚᱫ ᱞᱮᱫ ᱵᱚᱱᱟ᱾ ᱚᱱᱟ ᱛᱟᱭᱚᱢ ᱞᱟᱜᱽᱬᱮ ᱨᱟᱦᱟᱛᱮ ᱡᱟᱦᱟᱸ ᱥᱮᱨᱮᱧ ᱠᱮᱫ ᱛᱟᱵᱚᱱᱟᱭ ᱵᱷᱟᱨᱚᱛ ᱫᱤᱥᱚᱢ ᱛᱟᱞᱟᱨᱮ, ᱛᱚ ᱱᱚᱰᱮ ᱦᱟᱸᱜ ᱠᱷᱟᱱ ᱯᱟᱨᱥᱮᱛ ᱜᱚᱢᱠᱮ ᱢᱤᱫ ᱵᱟᱨ ᱠᱟᱛᱷᱟᱭ ᱢᱮᱱ ᱠᱮᱫᱟᱭ᱾ ᱛᱚ ᱱᱚᱛᱮ ᱦᱚᱸ ᱟᱞᱮ ᱠᱚᱦᱚᱸ ᱞᱮ ᱟᱸᱡᱚᱢ ᱟᱠᱟᱫ ᱜᱮᱭᱟ᱾ ᱥᱤᱛᱟᱹᱨᱟᱱᱤ ᱦᱟᱸᱥᱫᱟ ᱡᱟᱦᱟᱸ ᱨᱟᱦᱟᱛᱮᱭ ᱥᱮᱨᱮᱧ ᱟᱠᱟᱫᱟᱭ, ᱱᱚᱣᱟ ᱮᱞᱟᱠᱟ ᱨᱮᱫᱚ ᱚᱱᱠᱟ ᱨᱟᱦᱟ ᱜᱮ ᱵᱮᱥᱤ ᱟᱸᱡᱚᱢ ᱟᱠᱟᱱᱟ᱾ ᱟᱨ ᱥᱤᱛᱟᱹᱨᱟᱱᱤ ᱦᱟᱸᱥᱫᱟ ᱫᱚ ᱟᱹᱰᱤ ᱱᱟᱯᱟᱭ ᱥᱮᱨᱮᱧ ᱨᱩᱥᱤᱠᱟ ᱠᱟᱱᱟᱭ ᱟᱨ ᱯᱟᱹᱨᱩᱠᱷᱤᱭᱟᱹ ᱦᱚᱸ᱾ ᱚᱱᱟᱛᱮ ᱩᱱᱤᱭᱟᱜ ᱨᱟᱦᱟ ᱟᱹᱰᱤ ᱢᱚᱡᱽ ᱜᱮ ᱨᱟᱣᱟᱣ ᱟᱠᱟᱱ ᱛᱟᱭᱟ᱾ ᱩᱱᱤ ᱥᱮᱨᱮᱧ ᱨᱩᱥᱤᱠᱟ ᱴᱷᱮᱱ ᱱᱮᱦᱚᱨ, ᱛᱟᱭᱚᱢ ᱫᱤᱱ ᱨᱮᱦᱚᱸ ᱟᱨᱚ ᱱᱚᱝᱠᱟ ᱜᱮ ᱱᱚᱣᱟ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮ ᱥᱮᱞᱮᱫ ᱠᱟᱛᱮ ᱟᱠᱷᱲᱟ ᱨᱮᱱᱟᱜ ᱢᱟᱹᱱ ᱥᱮ ᱡᱚᱥ ᱮ ᱥᱮᱯᱮᱧ ᱨᱟᱠᱟᱵᱟ, ᱱᱚᱣᱟ ᱟᱸᱥ ᱫᱚᱦᱚ ᱦᱩᱭᱩᱜ ᱠᱟᱱᱟ᱾ ᱟᱨ ᱱᱚᱝᱠᱟ ᱜᱮ ᱥᱮᱞᱮᱫ ᱤᱫᱤᱜ ᱛᱟᱵᱚᱱᱟᱭ᱾ ᱤᱱᱟᱹ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱟᱹᱰᱤ ᱧᱩᱢᱟᱱ ᱚᱱᱚᱬᱦᱤᱭᱟᱹ ᱫᱟᱥᱚᱨᱚᱛᱤ ᱢᱟᱹᱡᱷᱤ, ᱡᱟᱦᱟᱸᱭ ᱫᱚ ᱯᱨᱚᱛᱤᱵᱟᱫᱤ ᱚᱱᱚᱬᱦᱮ ᱚᱞ ᱟᱠᱟᱫᱟᱭ ᱵᱮᱥᱤᱨ ᱵᱷᱟᱜᱽ ᱜᱮ, ᱮᱵᱚᱝ ᱵᱟᱥᱛᱚᱵᱵᱟᱫᱤ᱾ ᱢᱩᱦᱤᱢ ᱚᱠᱛᱚ᱾ ᱥᱟᱹᱨᱤᱜᱮ ᱟᱵᱚᱣᱟᱜ ᱱᱤᱛᱚᱜᱟᱜ ᱡᱟᱦᱟᱸ ᱦᱟᱞᱚᱛ, ᱟᱵᱚᱣᱟᱜ ᱫᱚ ᱢᱩᱦᱤᱢ ᱚᱠᱛᱚ ᱜᱮ ᱥᱮᱴᱮᱨ ᱟᱠᱟᱱ ᱛᱟᱵᱚᱱᱟ᱾ ᱧᱮᱞ ᱮᱫᱟ ᱵᱚᱱ, ᱟᱸᱡᱚᱢ ᱮᱫᱟ ᱵᱚᱱ, ᱮᱱ ᱨᱮᱦᱚᱸ ᱪᱮᱫ ᱦᱚᱸ ᱵᱟᱵᱚᱱ ᱞᱟᱹᱭ ᱮᱫᱟ᱾ ᱟᱫᱚ ᱩᱱᱤ ᱜᱚᱢᱠᱮ ᱱᱚᱣᱟ ᱟᱭᱟᱜ ᱚᱱᱚᱬᱦᱮ ᱛᱟᱞᱟᱛᱮ ᱟᱹᱰᱤ ᱪᱮᱦᱨᱟ, ᱟᱹᱰᱤ ᱱᱟᱯᱟᱭ ᱟᱵᱚ ᱥᱟᱢᱟᱝ ᱨᱮ ᱡᱷᱟᱞᱠᱟᱣ ᱦᱚᱪᱚ ᱟᱠᱟᱫᱟ, ᱡᱟᱦᱟᱸ ᱫᱚ ᱛᱤ ᱠᱟᱹᱴᱩᱵ ᱩᱫᱩᱜ ᱠᱟᱛᱮ ᱢᱮᱛᱟ ᱵᱚᱱ ᱠᱟᱱᱟ᱾ ᱮᱱ ᱨᱮᱦᱚᱸ ᱡᱩᱫᱤ ᱵᱟᱵᱚᱱ ᱵᱩᱡᱟ, ᱛᱟᱦᱞᱮ ᱚᱱᱟ ᱫᱚ ᱟᱵᱚᱣᱟᱜ ᱜᱮ ᱢᱟᱱᱮ ᱟᱯᱥᱳᱥ ᱨᱮᱱᱟᱜ ᱠᱟᱛᱷᱟ᱾ ᱟᱫᱚ ᱩᱱᱤ ᱜᱚᱢᱠᱮ ᱱᱚᱝᱠᱟ ᱚᱞ ᱤᱫᱤᱭᱮᱫᱟᱭ, ᱟᱨᱚ ᱢᱮ ᱱᱚᱝᱠᱟᱱ ᱚᱱᱚᱬᱦᱮ ᱱᱚᱣᱟ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱨᱮ ᱡᱟᱣ ᱫᱤᱱ ᱜᱮ ᱥᱚᱫᱚᱨ ᱥᱟᱢᱟᱝ ᱛᱟᱵᱚᱱ ᱯᱮ, ᱱᱚᱣᱟ ᱜᱮ ᱟᱸᱥ ᱫᱚ ᱦᱩᱭᱩᱜ ᱠᱟᱱᱟ᱾ ᱚᱱᱟ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱢᱟᱱᱚᱛᱟᱱ ᱨᱚᱧᱡᱤᱛ ᱢᱩᱨᱢᱩ, ᱡᱟᱦᱟᱸ ᱫᱚ ᱯᱩᱨᱩᱞᱤᱭᱟᱹ ᱠᱷᱚᱱᱮ ᱥᱮᱴᱮᱨ ᱞᱮᱱᱟ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱫᱚᱥᱟ᱾ ᱟᱵᱚᱣᱟᱜ ᱫᱚᱥᱟ ᱚᱠᱟ ᱞᱮᱠᱟ ᱱᱤᱛ ᱛᱤᱸᱜᱩ ᱟᱠᱟᱱᱟ, ᱚᱱᱟᱜᱮ ᱢᱤᱫᱴᱟᱝ ᱦᱩᱰᱤᱧ ᱢᱟᱪᱷᱟ ᱪᱤᱛᱟᱹᱨ ᱛᱮ ᱱᱩᱠᱩ ᱥᱤᱢ ᱦᱚᱯᱚᱱ ᱥᱟᱝ ᱛᱩᱞᱩᱡ ᱠᱟᱛᱮ ᱱᱚᱝᱠᱟᱭ ᱫᱤᱥᱟᱹ ᱦᱚᱪᱚ ᱠᱮᱫ ᱵᱚᱱᱟ᱾ ᱟᱫᱚ ᱱᱚᱣᱟ ᱫᱚ ᱟᱹᱰᱤ ᱯᱟᱹᱨᱩᱠᱷᱤᱭᱟᱹ ᱠᱟᱹᱢᱤ ᱠᱟᱱᱟ᱾ ᱨᱚᱧᱡᱤᱛ ᱢᱩᱨᱢᱩ, ᱚᱞ ᱤᱫᱤ ᱛᱟᱵᱚᱱ ᱢᱮ᱾ ᱟᱨ ᱱᱚᱝᱠᱟ ᱜᱮ ᱱᱚᱣᱟ ᱥᱟᱶᱦᱮᱫ ᱟᱠᱷᱲᱟ ᱨᱮ ᱥᱮᱞᱮᱫᱚᱜ ᱢᱮ᱾ ᱟᱢ ᱴᱷᱮᱱ ᱟᱸᱥ ᱛᱟᱦᱮᱱ ᱠᱟᱱᱟ, ᱱᱚᱣᱟ ᱠᱷᱚᱱ ᱟᱨᱦᱚᱸ ᱟᱹᱰᱤ ᱱᱟᱯᱟᱭ ᱱᱟᱯᱟᱭ ᱚᱱᱚᱬᱦᱮ ᱰᱟᱹᱞᱤᱡ ᱥᱟᱡᱟᱣ ᱠᱟᱛᱮ ᱱᱚᱣᱟ ᱟᱠᱷᱲᱟ ᱨᱮᱢ ᱥᱮᱴᱮᱨᱚᱜ ᱛᱟᱵᱚᱱᱟ᱾ ᱚᱱᱟ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱢᱟᱱᱚᱛᱟᱱ ᱜᱳᱨᱟᱝᱜᱚ ᱢᱩᱨᱢᱩ, ᱡᱷᱟᱲᱜᱨᱟᱢ ᱠᱷᱚᱱ᱾ ᱦᱩᱞ ᱜᱮ ᱟᱹᱜᱩᱭᱟᱭ ᱟᱹᱭᱫᱟᱹᱨ᱾ ᱱᱚᱣᱟ ᱫᱚ ᱮᱠᱟᱞ ᱥᱟᱹᱨᱤ ᱠᱟᱛᱷᱟ ᱠᱟᱱᱟ᱾ ᱯᱟᱹᱦᱤᱞ ᱱᱟᱜᱟᱢ ᱨᱮᱵᱚᱱ ᱧᱮᱞ ᱟᱠᱟᱫᱟ ᱟᱨ ᱱᱤᱛ ᱦᱚᱸᱵᱚᱱ ᱧᱮᱞᱮᱫ ᱜᱮᱭᱟ᱾ ᱟᱵᱚᱣᱟᱜ ᱡᱟᱦᱟᱸ ᱟᱹᱭᱫᱟᱹᱨ ᱠᱚ ᱯᱟᱹᱦᱤᱞ ᱵᱟᱝ ᱛᱟᱦᱮᱸ ᱠᱟᱱᱟ, ᱚᱱᱟ ᱫᱚ ᱟᱹᱰᱤ ᱞᱟᱹᱲᱦᱟᱹᱭ ᱠᱟᱛᱮ ᱜᱮ ᱧᱟᱢ ᱟᱠᱟᱱᱟ᱾ ᱱᱚᱣᱟ ᱫᱚ ᱡᱷᱚᱛᱚ ᱜᱮ ᱡᱟᱹᱱᱤᱡ ᱠᱷᱟᱱ ᱵᱚᱱ ᱟᱸᱜᱚᱪ ᱧᱟᱢ ᱮᱫᱟ᱾ ᱟᱨ ᱱᱤᱛ ᱨᱮᱦᱚᱸ ᱟᱵᱚᱣᱟᱜ ᱡᱟᱦᱟᱸ ᱟᱹᱭᱫᱟᱹᱨ ᱵᱟᱹᱱᱩᱜ ᱛᱟᱵᱚᱱᱟ, ᱥᱮ ᱛᱟᱦᱮᱸ ᱠᱟᱛᱮ ᱨᱮᱦᱚᱸ ᱵᱟᱵᱚᱱ ᱧᱟᱢ ᱮᱫᱟ, ᱚᱱᱟ ᱞᱟᱹᱜᱤᱫ ᱦᱚᱸ ᱟᱵᱚ ᱦᱩᱞ ᱜᱮ ᱦᱩᱭᱩᱜ ᱠᱟᱱ ᱛᱟᱵᱚᱱᱟ, ᱥᱮ ᱱᱟᱱᱟ ᱦᱩᱱᱟᱹᱨ ᱵᱷᱟᱵᱽᱛᱮ ᱟᱵᱚ ᱚᱱᱟ ᱟᱹᱫᱟᱹᱭ ᱨᱮᱱᱟᱜ ᱢᱟᱱᱮ ᱨᱮᱦᱲᱟ ᱥᱮ ᱠᱩᱨᱩᱢᱩᱴᱩ ᱦᱩᱭᱩᱜ ᱠᱟᱱ ᱛᱟᱵᱚᱱᱟ᱾ ᱢᱟᱱᱚᱛᱟᱱ ᱜᱳᱨᱟᱝᱜᱚ ᱢᱩᱨᱢᱩ, ᱟᱢ ᱴᱷᱮᱱ ᱛᱟᱦᱮᱸᱭᱮᱱᱟ ᱟᱭᱢᱟ ᱟᱭᱢᱟ ᱥᱟᱨᱦᱟᱣ᱾ ᱛᱟᱭᱚᱢ ᱫᱤᱱ ᱨᱮᱦᱚᱸ ᱟᱨᱚ ᱱᱚᱝᱠᱟᱱᱟᱜ ᱚᱱᱚᱬᱦᱮ ᱰᱟᱹᱞᱤᱡ ᱥᱟᱡᱟᱣ ᱠᱟᱛᱮᱢ ᱦᱤᱡᱩᱜᱼᱟ ᱱᱚᱣᱟ ᱟᱠᱷᱲᱟ ᱨᱮ, ᱱᱚᱣᱟ ᱜᱮ ᱱᱮᱦᱚᱨ ᱛᱟᱦᱮᱸᱭᱮᱱᱟ᱾ ᱚᱱᱟ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱵᱤᱥᱣᱚᱡᱤᱛ ᱴᱩᱰᱩ, ᱵᱟᱸᱠᱩᱲᱟ ᱡᱮᱞᱟ ᱠᱷᱚᱱᱮ ᱦᱮᱡ ᱞᱮᱱᱟᱭ᱾ ᱩᱱᱤᱭᱟᱜ ᱚᱱᱚᱬᱦᱮ ᱨᱮᱱᱟᱜ ᱧᱩᱛᱩᱢ ᱫᱚ ᱛᱚᱯᱟᱜ ᱵᱟᱱᱟᱢ᱾ ᱱᱚᱣᱟ ᱛᱚᱯᱟᱜ ᱵᱟᱱᱟᱢ ᱚᱱᱚᱬᱦᱮ ᱛᱟᱞᱟᱛᱮ ᱠᱷᱟᱹᱞᱤ ᱵᱟᱱᱟᱢ ᱠᱟᱛᱷᱟ ᱫᱚ ᱵᱟᱝ ᱛᱚ, ᱟᱵᱚᱣᱟᱜ ᱱᱚᱣᱟ ᱯᱨᱚᱠᱨᱤᱛᱤ ᱥᱟᱝ, ᱟᱵᱚ ᱥᱟᱱᱟᱢ ᱠᱚ ᱥᱟᱝ ᱱᱚᱜᱼᱚᱭ ᱡᱮ ᱡᱚᱱᱚᱲᱟᱣ ᱡᱚᱯᱲᱟᱣ, ᱱᱚᱣᱟ ᱠᱚ ᱱᱤᱛᱚᱜ ᱛᱚᱯᱟᱜ ᱤᱫᱤᱜ ᱠᱟᱱᱟ ᱥᱮ ᱵᱤᱪᱷᱮᱫᱚᱜ ᱠᱟᱱᱟ᱾ ᱱᱚᱣᱟ ᱫᱚ ᱟᱹᱰᱤ ᱵᱟᱹᱲᱤᱡ ᱨᱮᱱᱟᱜ ᱱᱤᱥᱟᱹᱱ, ᱱᱚᱣᱟ ᱠᱚᱭ ᱫᱤᱥᱟᱹ ᱦᱚᱪᱚ ᱟᱠᱟᱫ ᱵᱚᱱᱟ᱾ ᱟᱫᱚ ᱱᱚᱣᱟ ᱠᱚ ᱠᱷᱚᱱ ᱟᱵᱚ ᱠᱟᱹᱴᱤᱡ ᱦᱩᱫᱤᱥ ᱵᱚᱱ ᱦᱟᱛᱟᱣ ᱢᱟ, ᱫᱤᱥᱟᱹ ᱵᱚᱱ ᱧᱟᱢ ᱢᱟ᱾ ᱱᱚᱣᱟ ᱜᱮ ᱞᱟᱹᱭ ᱛᱮᱱᱟᱜ᱾ ᱢᱟᱱᱚᱛᱟᱱ ᱵᱤᱥᱥᱚᱡᱤᱛ ᱴᱩᱰᱩ, ᱟᱹᱰᱤ ᱱᱟᱯᱟᱭ ᱚᱱᱚᱬᱦᱮᱢ ᱚᱞ ᱟᱠᱟᱫ ᱛᱟᱵᱚᱱᱟ᱾ ᱱᱚᱝᱠᱟ ᱜᱮ ᱚᱞ ᱤᱫᱤ ᱢᱮ᱾ ᱛᱟᱭᱚᱢ ᱫᱟᱨᱟᱢ ᱫᱤᱱ ᱨᱮᱦᱚᱸ ᱱᱚᱝᱠᱟ ᱠᱷᱚᱱ ᱟᱨᱚ ᱱᱟᱯᱟᱭ ᱱᱟᱯᱟᱭ ᱚᱱᱚᱬᱦᱮ ᱱᱚᱣᱟ ᱟᱠᱷᱲᱟ ᱨᱮ ᱥᱚᱫᱚᱨ ᱛᱟᱵᱚᱱ ᱢᱮ᱾ ᱟᱢ ᱴᱷᱮᱱ ᱱᱮᱦᱚᱨ ᱛᱟᱦᱮᱸᱭᱮᱱᱟ᱾ ᱚᱱᱟ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱚᱢᱚᱨ ᱢᱩᱨᱢᱩ, ᱡᱟᱦᱟᱸᱭ ᱫᱚ ᱯᱩᱨᱵᱚ ᱵᱚᱨᱫᱷᱚᱢᱟᱱ ᱠᱷᱚᱱᱮ ᱦᱮᱡ ᱞᱮᱱ ᱛᱟᱵᱚᱱᱟᱭ᱾ ᱚᱱᱚᱬᱦᱮ ᱨᱮᱱᱟᱜ ᱧᱩᱛᱩᱢ ᱯᱷᱩᱨᱜᱟᱹᱞ᱾ ᱱᱚᱣᱟ ᱯᱷᱩᱨᱜᱟᱹᱞ ᱫᱤᱥᱚᱢ ᱨᱮ ᱟᱵᱚ ᱱᱤᱛ ᱦᱚᱸ ᱠᱤ ᱥᱟᱹᱨᱤᱜᱮ ᱯᱷᱩᱨᱜᱟᱹᱞ ᱞᱮᱠᱟᱛᱮ ᱢᱮᱱᱟᱜ ᱵᱚᱱᱟ? ᱱᱚᱣᱟ ᱦᱚᱸ ᱢᱤᱫᱴᱟᱝ ᱟᱹᱰᱤ ᱢᱟᱨᱟᱝ ᱠᱩᱠᱞᱤ ᱠᱟᱱᱟ᱾ ᱯᱟᱹᱦᱤᱞ ᱯᱷᱩᱨᱜᱟᱹᱞ ᱞᱟᱹᱜᱤᱫ ᱛᱮ ᱟᱵᱚᱨᱮᱱ ᱦᱩᱞᱜᱟᱹᱨᱤᱭᱟᱹ ᱠᱚ ᱛᱤᱱᱟᱹᱜ ᱠᱚ ᱞᱟᱹᱲᱦᱟᱹᱭ ᱞᱮᱫᱟ, ᱟᱨ ᱚᱱᱟ ᱠᱟᱨᱛᱮ ᱟᱵᱚ ᱯᱷᱩᱨᱜᱟᱹᱞ ᱟᱠᱟᱱᱟ ᱢᱮᱱᱛᱮ ᱯᱷᱩᱨᱜᱟᱹᱞ ᱫᱤᱥᱚᱢ ᱨᱮ ᱱᱤᱛᱚᱜ ᱢᱮᱱᱟᱜ ᱵᱚᱱᱟ᱾ ᱮᱱ ᱨᱮᱦᱚᱸ ᱯᱷᱩᱨᱜᱟᱹᱞ ᱟᱠᱟᱱ ᱨᱮᱦᱚᱸ ᱟᱵᱚᱣᱟᱜ ᱱᱚᱣᱟ ᱫᱤᱥᱚᱢ ᱨᱮ ᱟᱵᱚᱣᱟᱜ ᱯᱷᱩᱨᱜᱟᱹᱞ ᱨᱮᱱᱟᱜ ᱟᱹᱭᱫᱟᱹᱨ ᱫᱚ ᱵᱟᱹᱱᱩᱜ ᱛᱟᱵᱚᱱᱟ ᱯᱟᱥᱮᱡ᱾ ᱚᱱᱟ ᱠᱟᱛᱷᱟ ᱜᱮ ᱩᱱᱤ ᱚᱢᱚᱨ ᱢᱩᱨᱢᱩ, ᱟᱭᱢᱟ ᱟᱭᱢᱟ ᱥᱟᱨᱦᱟᱣ ᱛᱟᱦᱮᱸᱭᱮᱱᱟ᱾ ᱟᱢ ᱦᱚᱸ ᱱᱚᱝᱠᱟ ᱜᱮ ᱟᱨᱦᱚᱸ ᱱᱟᱯᱟᱭ ᱚᱱᱚᱬᱦᱮ ᱥᱟᱢᱟᱝ ᱛᱟᱵᱚᱱ ᱢᱮ ᱟᱨ ᱱᱚᱣᱟ ᱟᱠᱷᱲᱟ ᱨᱮ ᱥᱮᱞᱮᱫ ᱞᱟᱹᱜᱤᱫ ᱱᱮᱦᱚᱨ ᱛᱟᱦᱮᱸᱭᱮᱱ᱾ ᱚᱱᱟ ᱛᱟᱭᱚᱢ ᱚᱱᱚᱬᱦᱮ ᱯᱟᱲᱦᱟᱣ ᱠᱮᱫ ᱛᱟᱵᱚᱱᱟᱭ ᱨᱚᱢᱮᱥ ᱵᱮᱥᱨᱟ, ᱵᱟᱸᱠᱩᱲᱟ ᱠᱷᱚᱱ ᱦᱮᱡ ᱞᱮᱱᱟᱭ᱾ ᱩᱱᱤᱭᱟᱜ ᱫᱚ ᱱᱮᱦᱚᱨ ᱵᱮᱣᱨᱟ᱾ ᱟᱫᱚ ᱟᱭᱟᱜ ᱡᱟᱦᱟᱸ ᱱᱮᱦᱚᱨ, ᱚᱱᱟ ᱜᱮ ᱵᱮᱣᱨᱟ ᱟᱠᱟᱨ ᱛᱮ ᱟᱵᱚ ᱥᱟᱢᱟᱝ ᱨᱮ ᱥᱚᱫᱚᱨ ᱠᱮᱫᱟᱭ᱾ ᱟᱫᱚ ᱩᱱᱤᱭᱟᱜ ᱱᱮᱦᱚᱨ ᱫᱚ ᱵᱚᱸᱜᱟ ᱵᱩᱨᱩ ᱴᱷᱮᱱ, ᱯᱨᱚᱠᱨᱤᱛᱤ ᱴᱷᱮᱱ, ᱟᱵᱚ ᱴᱷᱮᱱ, ᱥᱟᱱᱟᱢ ᱠᱚᱴᱷᱮᱱᱮ ᱱᱮᱦᱚᱨ ᱟᱠᱟᱫᱟᱭ ᱱᱟᱯᱟᱭ ᱛᱟᱦᱮᱱ ᱞᱟᱹᱜᱤᱫ, ᱵᱩᱜᱤ ᱛᱟᱦᱮᱱ ᱞᱟᱹᱜᱤᱫ, ᱵᱩᱜᱤᱭᱟᱜ ᱫᱚᱦᱚ, ᱵᱟᱹᱲᱤᱡᱟᱜ ᱥᱟᱦᱟ ᱜᱤᱰᱤ, ᱱᱚᱣᱟ ᱠᱟᱛᱷᱟ ᱜᱮ ᱟᱭᱟᱜ ᱚᱱᱚᱬᱦᱮ ᱛᱟᱞᱟᱛᱮ ᱞᱟᱹᱭ ᱥᱚᱫᱚᱨ ᱟᱠᱟᱫᱟᱭ᱾ ᱢᱟᱱᱚᱛᱟᱱ ᱨᱚᱢᱮᱥ ᱵᱮᱥᱨᱟ, ᱟᱭᱢᱟ ᱥᱟᱨᱦᱟᱣ ᱛᱟᱦᱮᱸᱭᱮᱱᱟ᱾ ᱛᱟᱭᱚᱢ ᱫᱤᱱ ᱨᱮᱦᱚᱸ ᱱᱚᱝᱠᱟ ᱜᱮ ᱟᱢ ᱥᱮᱞᱮᱫ ᱠᱟᱛᱮ ᱱᱚᱣᱟ ᱚᱱᱚᱬᱦᱮ ᱯᱟᱲᱦᱟᱣ ᱟᱠᱷᱲᱟ ᱨᱮᱱᱟᱜ ᱢᱟᱹᱱ ᱫᱚᱢ ᱥᱮᱯᱮᱧ ᱨᱟᱠᱟᱵ ᱛᱟᱵᱚᱱᱟ᱾ ᱚᱱᱟ ᱛᱟᱭᱚᱢ ᱟᱨᱚ ᱡᱟᱦᱟᱸᱭ ᱠᱚᱠᱚ ᱛᱟᱦᱮᱸ ᱠᱟᱱ ᱛᱟᱵᱚᱱᱟ ᱟᱵᱚᱨᱮᱱ ᱚᱱᱚᱬᱦᱮ ᱯᱟᱲᱦᱟᱣ ᱞᱟᱹᱜᱤᱫ ᱛᱮ, ᱠᱚᱭᱮᱠ ᱡᱚᱱ ᱫᱚ ᱵᱟᱠᱚ ᱥᱟᱢᱟᱝ ᱥᱮᱞᱮᱫ ᱫᱟᱲᱮ ᱟᱠᱟᱫ ᱛᱟᱵᱚᱱᱟ᱾ ᱛᱟᱭᱚᱢ ᱫᱤᱱ ᱨᱮ ᱩᱱᱠᱩ ᱦᱚᱸᱠᱚ ᱥᱮᱞᱮᱫᱚᱜᱼᱟ, ᱱᱚᱣᱟ ᱟᱸᱥ ᱫᱚᱦᱚᱜ ᱠᱟᱱᱟ᱾ ᱟᱨ ᱡᱟᱦᱟᱸᱭ ᱥᱮᱨᱮᱧ ᱨᱩᱥᱤᱠᱟ ᱥᱩᱨᱩᱡᱽᱢᱩᱱᱤ ᱢᱩᱨᱢᱩ, ᱱᱩᱭ ᱫᱚ ᱡᱟᱣ ᱫᱤᱱ ᱜᱮ, ᱱᱩᱭ ᱢᱟᱹᱭ ᱫᱚ ᱱᱚᱜᱼᱚ ᱱᱚᱝᱠᱟ ᱜᱮ ᱵᱟᱹᱭ ᱵᱟᱹᱭᱛᱮ ᱟᱹᱰᱤ ᱢᱟᱨᱟᱝ ᱥᱮᱨᱮᱧ ᱨᱩᱥᱤᱠᱟ ᱜᱮ ᱛᱮᱭᱟᱨ ᱜᱚᱫ ᱟᱠᱟᱱᱟᱭ᱾ ᱟᱹᱰᱤ ᱱᱟᱯᱟᱭ ᱜᱮ ᱥᱮᱨᱮᱧ ᱮᱫᱟᱭ, ᱨᱟᱦᱟ ᱦᱚᱸ ᱡᱮᱢᱚᱱ ᱛᱟᱭ, ᱵᱟᱱᱟᱢ ᱟᱛᱮ ᱥᱮᱨᱮᱧ ᱮᱫᱟᱭ᱾ ᱱᱚᱝᱠᱟ ᱜᱮ ᱞᱟᱦᱟ ᱤᱫᱤᱜ ᱛᱟᱭ ᱢᱟ, ᱱᱚᱣᱟ ᱜᱮ ᱟᱸᱥ ᱫᱚ ᱦᱩᱭᱩᱜ ᱠᱟᱱᱟ᱾ ᱫᱚ ᱱᱚᱣᱟ ᱟᱠᱷᱲᱟ ᱡᱟᱦᱟᱸᱭ ᱪᱟᱞᱟᱣ ᱠᱮᱫ ᱛᱟᱵᱚᱱᱟ, ᱢᱟᱱᱚᱛᱟᱱ ᱨᱚᱵᱤᱞᱟᱞ ᱴᱩᱰᱩ, ᱱᱩᱭ ᱤᱫᱤ ᱠᱟᱛᱮ ᱫᱚ ᱤᱧᱟᱹᱜ ᱞᱟᱹᱭ ᱨᱮᱱᱟᱜ ᱫᱚ, ᱡᱚᱠᱷᱟ ᱨᱮᱱᱟᱜ ᱫᱚ, ᱢᱟᱱᱮ, ᱚᱱᱠᱟᱱ ᱤᱭᱟᱹ ᱫᱚ ᱵᱟᱹᱱᱩᱜ ᱛᱤᱧᱟ, ᱦᱮᱸ, ᱦᱟᱛᱟᱝ ᱫᱚ᱾ ᱜᱚᱢᱠᱮ ᱫᱚ ᱡᱟ ᱤᱧ ᱵᱟᱲᱟᱭᱟ, ᱩᱱᱤ ᱫᱚ ᱟᱹᱰᱤ ᱡᱟᱹᱡᱤᱞᱢᱟᱱ ᱜᱚᱢᱠᱮ ᱠᱟᱱᱟᱭ᱾ ᱦᱮᱸ, ᱜᱟᱭᱱᱟᱦᱟᱨ ᱢᱟ ᱵᱚᱴᱷᱮ ᱜᱮ, ᱚᱱᱚᱞᱤᱭᱟᱹ ᱦᱚᱸ ᱠᱟᱱ ᱜᱮᱭᱟᱭ᱾ ᱢᱟᱱᱮ, ᱱᱩᱭᱟᱜ ᱢᱟᱱᱮ ᱛᱩᱞᱩᱡ ᱫᱚ ᱥᱮ ᱱᱩᱭ ᱤᱫᱤ ᱠᱟᱛᱮ ᱞᱟᱹᱭ ᱨᱮᱱᱟᱜ ᱫᱚ ᱤᱧᱟᱹᱜ ᱫᱚ ᱡᱟᱦᱟᱱᱟᱜ ᱫᱚ ᱵᱟᱹᱱᱩᱜᱼᱟ᱾ ᱫᱤᱥᱚᱢ ᱦᱚᱲ ᱱᱩᱭ ᱤᱫᱤ ᱠᱟᱛᱮ ᱫᱚ ᱟᱹᱰᱤ ᱜᱮᱠᱚ ᱵᱟᱲᱟᱭᱟ᱾ ᱟᱫᱚ ᱱᱚᱜᱼᱚᱭ ᱡᱮ ᱟᱭᱟᱜ ᱫᱟᱢᱟᱱ ᱚᱠᱛᱚ ᱱᱚᱣᱟ ᱨᱮ ᱵᱤᱛᱟᱹᱣ ᱠᱮᱫᱟᱭ, ᱥᱮ ᱟᱭᱟᱜ ᱡᱟᱦᱟᱸ ᱫᱟᱢᱟᱱ ᱠᱟᱛᱷᱟ ᱟᱵᱚ ᱥᱟᱢᱟᱝ ᱨᱮ ᱥᱚᱫᱚᱨ ᱠᱮᱫᱟᱭ, ᱱᱚᱣᱟ ᱞᱟᱹᱜᱤᱫ ᱛᱮ ᱢᱟᱱᱚᱛᱟᱱ ᱨᱚᱵᱤᱞᱟᱞ ᱴᱩᱰᱩ ᱜᱚᱢᱠᱮ ᱱᱚᱣᱟ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱯᱟᱦᱴᱟ ᱥᱮᱫ ᱠᱷᱚᱱ ᱟᱨ ᱤᱧ ᱯᱟᱦᱴᱟ ᱥᱮᱫ ᱠᱷᱚᱱ ᱟᱭᱢᱟ ᱟᱭᱢᱟ ᱜᱩᱱ ᱢᱟᱱ ᱥᱟᱨᱦᱟᱣ᱾ ᱟᱨ ᱡᱟᱦᱟᱸᱭ ᱠᱚ ᱱᱚᱣᱟ ᱟᱠᱷᱲᱟ ᱠᱚ ᱟᱸᱡᱚᱢ ᱠᱮᱫᱟ, ᱩᱱᱠᱩ ᱦᱚᱸ ᱟᱭᱢᱟ ᱟᱭᱢᱟ ᱥᱟᱨᱦᱟᱣ᱾ ᱥᱮᱞᱮᱫ ᱟᱠᱟᱱ ᱠᱚ ᱡᱟᱦᱟᱸᱭ ᱠᱚ, ᱩᱱᱠᱩ ᱢᱟ ᱥᱟᱨᱦᱟᱣ ᱜᱮ᱾ ᱛᱟᱭᱚᱢ ᱫᱤᱱ ᱨᱮᱦᱚᱸ ᱱᱚᱝᱠᱟ ᱜᱮ ᱥᱮᱞᱮᱫᱚᱜ ᱛᱟᱵᱚᱱ ᱯᱮ᱾ ᱟᱨ ᱱᱚᱣᱟ ᱵᱚᱨᱫᱷᱚᱢᱟᱱ ᱥᱟᱱᱛᱟᱲᱤ ᱥᱟᱶᱦᱮᱫ ᱯᱟᱲᱦᱟᱣ ᱟᱠᱷᱲᱟ ᱫᱤᱱ ᱠᱮ ᱫᱤᱱ ᱡᱮᱢᱚᱱ ᱠᱤᱥᱟᱹᱬ ᱤᱫᱤᱜ ᱢᱟ, ᱦᱟᱨᱟ ᱤᱫᱤᱜ ᱢᱟ, ᱱᱚᱣᱟ ᱜᱮ ᱠᱟᱹᱴᱤᱡ ᱠᱩᱨᱩᱢᱩᱴᱩ ᱛᱟᱦᱮᱱ ᱢᱟ᱾ ᱱᱤᱭᱟᱹ ᱟᱸᱥ ᱫᱚᱦᱚ ᱠᱟᱛᱮ ᱜᱮ ᱥᱟᱱᱟᱢ ᱠᱚ ᱟᱨᱚ ᱫᱚᱦᱲᱟ ᱛᱮ ᱢᱟᱱᱚᱛ ᱡᱚᱦᱟᱨ ᱵᱟᱲᱟᱭ ᱦᱚᱪᱚ ᱠᱟᱛᱮ ᱤᱧᱟᱹᱜ ᱥᱟᱨᱦᱟᱣᱱᱟ ᱠᱟᱛᱷᱟ ᱫᱚ ᱱᱚᱰᱮ ᱜᱤᱧ ᱢᱩᱪᱟᱹᱫ ᱮᱫᱟ᱾ ᱟᱨ ᱱᱩᱠᱩ ᱡᱟᱦᱟᱸ ᱠᱩᱢᱩᱴ ᱠᱚ, ᱱᱩᱠᱩ ᱴᱷᱮᱱ ᱦᱚᱸ ᱛᱟᱦᱮᱸᱭᱮᱱ ᱛᱤᱧᱟ ᱟᱭᱢᱟ ᱟᱭᱢᱟ ᱥᱟᱨᱦᱟᱣ᱾ ᱟᱹᱰᱤ ᱱᱟᱯᱟᱭ, ᱱᱚᱝᱠᱟ ᱜᱮ ᱠᱩᱨᱩᱢᱩᱴᱩ ᱤᱫᱤ ᱛᱟᱵᱚᱱ ᱯᱮ ᱟᱨ ᱵᱚᱱ ᱞᱟᱦᱟ ᱤᱫᱤᱭᱟ᱾ ᱡᱚᱦᱟᱨ᱾ ᱟᱫᱚ ᱢᱩᱪᱟᱹᱫ ᱛᱟᱵᱚᱱᱟ᱾ ᱟᱪᱪᱷᱟ᱾ ᱦᱮᱸ ᱜᱚᱢᱠᱮ, ᱛᱟᱭᱚᱢ ᱛᱮ ᱢᱤᱫ ᱵᱟᱨ ᱠᱚ ᱟᱸᱡᱚᱢ ᱞᱮᱠᱟ ᱛᱮᱦᱚᱸ ᱟᱨ ᱥᱮ ᱱᱚᱝᱠᱟ ᱠᱚ ᱵᱚᱞᱚᱭ ᱟᱠᱟᱱ ᱜᱮᱭᱟ᱾ ᱩᱱᱠᱩ ᱠᱚ ᱡᱩᱫᱤ ᱡᱟᱦᱟᱱᱟᱜ ᱟᱠᱚᱣᱟᱜ ᱢᱤᱫᱴᱟᱝ ᱥᱟᱸᱫᱮᱥ ᱠᱚ ᱛᱟᱦᱮᱸ ᱞᱮᱱᱠᱷᱟᱱ ᱠᱟᱹᱴᱤᱡ ᱡᱩᱫᱤᱢ ᱢᱮᱱ ᱦᱚᱪᱚ ᱠᱮᱠᱚᱣᱟ, ᱟᱹᱰᱤ ᱱᱟᱯᱟᱭ ᱠᱚᱜᱼᱟ ᱯᱟᱞᱮᱱ᱾ ᱢᱤᱫ ᱵᱟᱨ ᱛᱟᱭᱚᱢ ᱛᱮᱠᱚ ᱵᱚᱞᱚ ᱟᱠᱟᱱ ᱜᱮᱭᱟ᱾ ᱢᱤᱫᱴᱟᱝ ᱫᱟᱹᱭ ᱱᱤᱛ ᱜᱮ ᱵᱚᱞᱚᱭᱮᱱᱟ, ᱥᱩᱪᱤᱛᱨᱟ ᱦᱟᱸᱥᱫᱟ᱾ ᱩᱱᱤ ᱴᱷᱮᱱ ᱠᱷᱚᱱᱟᱜ ᱠᱟᱹᱴᱤᱡ ᱮᱢ ᱪᱟᱞᱟᱣ ᱞᱮᱱᱠᱷᱟᱱ ᱜᱚᱢᱠᱮ,